ᱥᱟᱱᱟᱢ ᱠᱚ ᱥᱟᱵᱟᱫ ᱡᱚᱦᱟᱨ᱾ ᱟᱯᱮ ᱥᱟᱱᱟᱢ ᱠᱚ ᱱᱚᱣᱟ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱯᱮ ᱠᱟᱱᱟ᱾ ᱱᱤᱛᱚᱜ ᱱᱚᱣᱟ ᱥᱟᱵᱟᱫ ᱥᱠᱩᱞ ᱮᱦᱚᱵ ᱞᱟᱦᱟᱨᱮ ᱢᱤᱫᱴᱮᱱ ᱵᱚᱱ ᱥᱮᱨᱮᱧᱟ᱾ ᱥᱟᱵᱟᱫ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱵᱚᱱ ᱠᱚᱭᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ᱾ ᱛᱤᱦᱤᱧᱟᱜ ᱥᱟᱵᱟᱫ ᱫᱤᱱ ᱨᱮ ᱟᱢᱟᱜ ᱠᱟᱛᱷᱟ ᱠᱚᱞᱮ ᱪᱮᱫ ᱨᱮ ᱯᱨᱚᱵᱷᱩ, ᱟᱢᱜᱮ ᱜᱚᱲᱚᱣᱟᱞᱮ ᱢᱮ ᱟᱨ ᱵᱷᱚᱨ ᱟᱞᱮ ᱢᱮ᱾ ᱱᱤᱛᱚᱜ ᱟᱢ ᱞᱮ ᱚᱬᱦᱮ ᱥᱟᱨᱦᱟᱣ ᱠᱮᱫ ᱢᱮᱭᱟ ᱟᱨ ᱟᱢᱟᱜ ᱢᱤᱥᱚᱱ ᱠᱟᱹᱦᱱᱤ ᱠᱚᱞᱮ ᱟᱸᱡᱚᱢᱟ, ᱟᱢᱟᱜ ᱠᱟᱛᱷᱟ ᱠᱚᱞᱮ ᱪᱮᱫᱟ᱾ ᱛᱤᱱᱟᱹᱜ ᱠᱚ ᱟᱸᱡᱚᱢᱮᱫ ᱠᱟᱱ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱥᱟᱱᱟᱢ ᱠᱚ ᱥᱚᱸᱜᱮ ᱛᱮᱢ ᱦᱩᱭᱩᱜᱚᱜᱼᱟ᱾ ᱟᱨ ᱱᱚᱣᱟ ᱠᱟᱛᱷᱟ ᱪᱮᱫ ᱠᱟᱛᱮ ᱯᱨᱚᱵᱷᱩ ᱰᱷᱮᱨ ᱥᱮ ᱰᱷᱮᱨ ᱦᱚᱲ ᱞᱮ ᱞᱟᱹᱭ ᱫᱟᱲᱮᱭᱟᱠᱚ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱫᱟᱭᱟ ᱠᱟᱛᱮ ᱟᱛᱟᱝ ᱟᱨ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱫ ᱡᱚᱦᱟᱨ᱾ ᱛᱤᱦᱤᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱚᱰᱚᱢ ᱥᱮᱭᱟ ᱨᱮᱱ ᱨᱟᱺᱰᱤ ᱢᱟᱣᱡᱤ᱾ ᱟᱨ ᱱᱚᱣᱟ ᱫᱚ ᱞᱟᱣᱥᱚ ᱠᱷᱚᱡ ᱦᱮᱡ ᱠᱟᱱᱟ᱾ ᱟᱨ ᱱᱚᱰᱮ ᱫᱚᱵᱚᱱ ᱧᱟᱢᱮ ᱠᱟᱱᱟ ᱥᱟᱫᱣᱟᱞᱤ, ᱟᱨ ᱱᱩᱭ ᱫᱚ 33 ᱩᱢᱮᱨ ᱨᱮᱱᱮ ᱦᱩᱭᱩᱜ ᱠᱟᱱᱟ᱾ ᱟᱨ ᱱᱩᱭ ᱥᱟᱫᱣᱟᱞᱤ ᱫᱚ ᱛᱤᱱᱨᱮ ᱚᱱᱟ ᱚᱰᱚᱢ ᱥᱮᱭᱟ ᱨᱮᱠᱚ ᱠᱩᱞ ᱠᱟᱭ ᱠᱟᱱ ᱛᱟᱦᱮᱱᱟ ᱤᱥᱚᱨᱟᱜ ᱵᱷᱟᱹᱜᱤ ᱥᱚᱢᱵᱟᱫ ᱞᱟᱹᱭ ᱞᱟᱹᱜᱤᱫ, ᱟᱨ ᱱᱩᱭ ᱫᱚᱭ ᱢᱮᱱᱮᱫ ᱠᱟᱱ ᱛᱟᱦᱮᱱ, "ᱤᱧ ᱫᱚ ᱵᱟᱹᱧ ᱪᱟᱞᱟᱜᱼᱟ᱾" ᱟᱨ ᱢᱤᱫ ᱫᱤᱱ ᱫᱚ ᱱᱩᱭ ᱤᱥᱚᱨᱟᱜ, ᱚᱠᱟ ᱤᱥᱚᱨᱮ ᱦᱚᱦᱚᱣᱟᱭ ᱠᱟᱱ ᱛᱟᱦᱮᱱ, ᱚᱸᱰᱮ ᱠᱩᱞ ᱠᱟᱭ ᱠᱟᱱ ᱛᱟᱦᱮᱱ ᱤᱥᱚᱨᱟᱜ ᱵᱷᱟᱹᱜᱤ ᱥᱚᱢᱵᱟᱫ ᱞᱟᱹᱭ ᱞᱟᱹᱜᱤᱫ, ᱟᱨ ᱱᱩᱭ ᱫᱚᱭ ᱦᱮᱸ ᱠᱮᱫᱟ ᱟᱨ ᱚᱸᱰᱮᱭ ᱪᱟᱞᱟᱣ ᱮᱱᱟ᱾ ᱟᱨᱮ ᱪᱟᱞᱟᱣᱮᱱ ᱠᱷᱟᱡ ᱱᱩᱭ ᱫᱚ ᱵᱷᱟᱲᱟ ᱛᱮ ᱚᱲᱟᱜ ᱮ ᱦᱟᱛᱟᱣ ᱠᱮᱫᱟ ᱟᱨ ᱚᱸᱰᱮ ᱛᱟᱦᱮᱸ ᱠᱟᱛᱮ ᱩᱱᱤ ᱫᱚᱭ ᱚᱸᱰᱮ ᱥᱮᱱ ᱮᱱ ᱠᱷᱟᱡ ᱟᱨ ᱚᱸᱰᱮ ᱫᱚ ᱪᱮᱫ ᱦᱚᱸ ᱵᱟᱝ ᱛᱟᱦᱮᱸ ᱠᱟᱱᱟ ᱟᱨ ᱚᱱᱟ ᱚᱲᱟᱜ ᱨᱮ ᱩᱱᱤ ᱫᱚ ᱮᱠᱮᱱ ᱚᱲᱟᱜ ᱮ ᱧᱟᱢ ᱠᱮᱜᱼᱟ᱾ ᱟᱨ ᱚᱱᱟ ᱚᱲᱟᱜ ᱯᱷᱮᱰ ᱨᱮ ᱢᱤᱫᱴᱮᱡ ᱚᱲᱟᱜ ᱛᱟᱦᱮᱸ ᱠᱟᱱᱟ ᱟᱨ ᱚᱸᱰᱮ ᱠᱷᱚᱡ ᱜᱮ ᱩᱱᱤ ᱫᱚ ᱠᱚᱢᱵᱚᱞ ᱠᱚᱠᱚ ᱟᱹᱜᱩ ᱟᱫᱮᱭᱟ ᱟᱨᱮ ᱛᱟᱦᱮᱸᱭᱮᱱᱟ᱾ ᱟᱨ ᱛᱤᱱᱨᱮ ᱚᱸᱰᱮ ᱛᱟᱦᱮᱸᱭᱮᱱ ᱠᱷᱟᱡ ᱱᱩᱭ ᱫᱚ ᱦᱩᱫᱤᱥ ᱨᱮ ᱯᱟᱲᱟᱣᱱᱟ, ᱪᱮᱫᱟᱜ ᱡᱮ ᱚᱱᱟ ᱟᱛᱳ ᱨᱮᱱ ᱫᱚ ᱤᱥᱚᱨᱟᱜ ᱠᱟᱛᱷᱟ ᱫᱚ ᱵᱟᱠᱚ ᱟᱸᱡᱚᱢ ᱥᱮ ᱟᱨ ᱵᱟᱠᱚ ᱠᱩᱥᱤᱭᱟᱜ ᱠᱟᱱ ᱛᱟᱦᱮᱱᱟ᱾ ᱟᱨ ᱛᱤᱱᱨᱮ ᱩᱱᱤ ᱫᱚ ᱚᱱᱟᱭ ᱵᱟᱰᱟᱭ ᱠᱮᱫ ᱠᱷᱟᱡ ᱱᱩᱭ ᱫᱚ ᱦᱩᱫᱤᱥ ᱨᱮ ᱯᱟᱲᱟᱣᱱᱟ ᱟᱨᱮ ᱢᱮᱱᱮᱫ ᱠᱟᱱ ᱛᱟᱦᱮᱱ, "ᱤᱥᱚᱨᱟᱜ ᱠᱟᱛᱷᱟ ᱤᱧ ᱫᱚ ᱪᱤᱠᱟᱛᱤᱧ ᱞᱟᱹᱭᱟ?" ᱢᱮᱱ ᱠᱟᱛᱮ᱾ ᱟᱨ ᱛᱤᱱᱨᱮ ᱱᱩᱭ ᱫᱚ ᱟᱠᱚᱣᱟᱜ ᱢᱟᱱᱰᱮᱨ ᱨᱮᱱ ᱢᱤᱫᱴᱮᱡ ᱞᱟᱹᱴᱩᱭᱤᱡ ᱮ ᱦᱚᱦᱚ ᱟᱫᱮᱭᱟ ᱟᱨ ᱩᱱᱤ ᱴᱷᱮᱡ ᱥᱟᱞᱦᱟᱭ ᱦᱟᱛᱟᱣ ᱠᱮᱫᱟ, "ᱤᱧ ᱫᱚ ᱪᱮᱫ ᱤᱧ ᱪᱤᱠᱟᱹᱭᱟ?" ᱟᱨ ᱩᱱᱤ ᱫᱚ ᱤᱱᱟᱹᱜᱮ ᱥᱟᱞᱦᱟᱭ ᱮᱢᱟᱣᱟᱫᱮᱭᱟ ᱠᱤ ᱟᱢ ᱫᱚ ᱠᱚᱭ ᱡᱚᱝ ᱢᱮ᱾ ᱟᱨ ᱱᱩᱭ ᱞᱟᱣᱥᱤᱭᱟ ᱫᱚ ᱠᱚᱠᱚᱭᱮ ᱮᱦᱚᱵ ᱠᱮᱫᱟ ᱟᱨᱮ ᱠᱚᱭ ᱠᱮᱫᱟ ᱟᱨ ᱵᱩᱨᱩ ᱨᱮ ᱥᱮᱱ ᱠᱟᱛᱮ ᱮ ᱠᱚᱭ ᱠᱮᱫᱟ ᱤᱠᱷᱲᱩᱢ ᱠᱟᱛᱮ᱾ ᱟᱨ ᱱᱩᱭ ᱫᱚ ᱠᱚᱭ ᱠᱮᱫ ᱠᱷᱟᱡ, ᱟᱨ ᱢᱤᱫ ᱫᱤᱱ ᱫᱚ ᱱᱩᱭᱮ ᱵᱟᱰᱟᱭ ᱠᱮᱫᱟ ᱠᱤ ᱚᱱᱟ ᱟᱛᱳ ᱨᱮ ᱢᱤᱫᱴᱮᱡ ᱨᱟᱺᱰᱤ ᱢᱟᱹᱣᱡᱤ ᱢᱮᱱᱟᱭᱟ ᱟᱨ ᱩᱱᱤ ᱫᱚ ᱯᱟᱹᱜᱽᱞᱤ ᱠᱟᱱᱟᱭ ᱢᱮᱱ ᱠᱟᱛᱮ᱾ ᱟᱨ ᱛᱤᱱᱨᱮ ᱱᱩᱭ ᱫᱚ ᱱᱚᱣᱟᱭ ᱵᱟᱰᱟᱭ ᱠᱮᱫ ᱠᱷᱟᱡ, ᱚᱸᱰᱮᱭ ᱥᱮᱱ ᱮᱱᱟ ᱟᱨᱮ ᱧᱮᱞ ᱠᱮᱫᱮᱭᱟ, ᱩᱱᱤ ᱫᱚ ᱟᱹᱰᱤ ᱠᱟᱹᱦᱤᱞ ᱦᱟᱞᱚᱛ ᱨᱮ ᱛᱟᱦᱮᱸ ᱠᱟᱱᱟ ᱟᱨ ᱩᱱᱤ ᱫᱚ ᱛᱚᱞ ᱠᱟᱫᱮ ᱛᱟᱦᱮᱱ ᱠᱚ ᱟᱨ ᱟᱭᱢᱟ ᱫᱤᱱ ᱠᱷᱚᱱ ᱱᱩᱭ ᱫᱚ ᱯᱟᱹᱜᱽᱞᱤ ᱨᱮ ᱛᱟᱦᱮᱸ ᱠᱟᱱᱟ᱾ ᱪᱮᱫᱟᱜ ᱡᱮ ᱛᱤᱱᱨᱮ ᱱᱩᱭ ᱨᱮᱱ ᱡᱟᱶᱟᱭ ᱛᱟᱭ ᱜᱚᱡ ᱮᱱ ᱫᱚᱥᱟᱨ ᱛᱮᱥᱟᱨ ᱦᱤᱞᱳᱜ ᱠᱷᱚᱱ ᱜᱮ ᱱᱩᱭ ᱫᱚ ᱯᱟᱹᱜᱽᱞᱤ ᱥᱟᱵ ᱠᱮᱫᱮᱭᱟ᱾ ᱟᱨ ᱱᱩᱭ ᱫᱚ ᱛᱤᱱᱨᱮ ᱧᱮᱞ ᱠᱮᱫᱮ ᱠᱷᱟᱡ, ᱩᱱᱤ ᱫᱚ ᱧᱮᱞ ᱠᱟᱛᱮ ᱛᱟᱭᱚᱢ ᱛᱮ ᱚᱱᱟ ᱟᱛᱳ ᱨᱮᱱ ᱞᱟᱹᱴᱩ ᱠᱚᱠᱚᱭ ᱠᱩᱞᱤ ᱠᱮᱫ ᱠᱚᱣᱟ ᱪᱮ ᱠᱤ ᱱᱩᱭ ᱞᱟᱹᱜᱤᱫ ᱤᱧᱤᱧ ᱠᱚᱭ ᱡᱚᱝ ᱫᱟᱲᱮᱭᱟᱜᱼᱟ? ᱟᱨ ᱩᱱᱠᱩ ᱫᱚᱠᱚ ᱢᱮᱛᱟ ᱫᱮᱭᱟ ᱦᱮᱸ᱾ ᱟᱨ ᱩᱱᱤ ᱫᱚᱠᱚ ᱦᱮᱸ ᱟᱫᱮ ᱠᱷᱟᱡ ᱫᱚ ᱩᱱᱤ ᱠᱚᱭ ᱡᱚᱝ ᱞᱟᱹᱜᱤᱫ ᱮ ᱮᱦᱚᱵ ᱠᱮᱫᱟ᱾ ᱟᱨᱮ ᱠᱚᱭ ᱟᱫᱮᱭᱟ᱾ ᱛᱤᱱᱨᱮ ᱫᱤᱱ ᱦᱤᱞᱳᱜ ᱥᱮᱱ ᱠᱟᱛᱮ ᱩᱱᱤ ᱫᱚᱭ ᱠᱚᱭᱟᱭ ᱠᱟᱱ ᱛᱟᱦᱮᱱᱟ᱾ ᱟᱨ ᱠᱚᱭ ᱠᱚᱭ ᱛᱮ ᱱᱩᱭ ᱫᱚ ᱢᱤᱫ ᱦᱟᱯᱛᱟ ᱯᱟᱨᱚᱢ ᱪᱟᱞᱟᱣ ᱮᱱᱟ᱾ ᱟᱨ ᱱᱩᱭ ᱨᱟᱺᱰᱤ ᱢᱟᱹᱣᱡᱤ ᱫᱚ ᱛᱷᱚᱲᱟ ᱛᱷᱚᱲᱟ ᱨᱚᱨᱚᱲᱮ ᱮᱦᱚᱵ ᱠᱮᱫᱟ ᱟᱨ ᱛᱷᱚᱲᱟ ᱛᱷᱚᱲᱟ ᱫᱟᱠᱟ ᱡᱚᱢ ᱦᱚᱸᱭ ᱮᱦᱚᱵ ᱠᱮᱫᱟ᱾ ᱟᱨ ᱛᱤᱱᱨᱮ ᱱᱩᱭ ᱫᱚ ᱮᱦᱚᱵ ᱠᱮᱫ ᱠᱷᱟᱡ ᱮ, ᱛᱟᱭᱚᱢ ᱛᱮ ᱢᱤᱫ ᱫᱤᱱ ᱫᱚ ᱱᱩᱭ ᱫᱚ ᱟᱭᱟᱜ ᱢᱚᱱ ᱤᱥᱥᱚᱨᱮ ᱡᱤᱢᱟᱹᱣ ᱫᱮᱭᱟ᱾ ᱤᱥᱥᱚᱨᱮ ᱡᱤᱢᱟᱹᱣ ᱫᱮ ᱠᱷᱟᱡ ᱟᱨ ᱩᱱᱤ ᱫᱚ ᱤᱥᱥᱚᱨ ᱯᱟᱸᱡᱟᱭᱮ ᱜᱚᱴᱟ ᱠᱮᱫᱟ᱾ ᱟᱨ ᱛᱤᱱᱨᱮ ᱱᱚᱣᱟᱭ ᱜᱚᱴᱟ ᱠᱮᱫ ᱠᱷᱟᱡ, ᱩᱱᱤ ᱥᱟᱫᱷᱩᱣᱟ ᱫᱚ ᱟᱠᱚ ᱟᱡ ᱴᱷᱮᱡ ᱤᱫᱤ ᱠᱮᱫ ᱠᱚᱣᱟ᱾ ᱟᱨ ᱤᱫᱤ ᱠᱟᱛᱮ ᱛᱤᱱᱨᱮ ᱱᱩᱭ ᱨᱟᱺᱰᱤ ᱢᱟᱹᱣᱡᱤ ᱨᱮᱱ ᱵᱟᱨᱭᱟ ᱠᱚᱲᱟ ᱠᱤᱱ ᱛᱟᱦᱮᱸ ᱠᱟᱱᱟ, ᱞᱟᱹᱴᱩ ᱠᱤᱱ, ᱟᱨ ᱩᱱᱠᱩ ᱯᱮ ᱦᱚᱲ ᱫᱚ ᱵᱟᱯᱛᱤᱥᱢᱟ ᱠᱚ ᱦᱟᱛᱟᱣ ᱠᱮᱫᱟ᱾ ᱵᱟᱯᱛᱤᱥᱢᱟ ᱠᱚ ᱦᱟᱛᱟᱣ ᱠᱮᱫᱟ ᱟᱨ ᱵᱟᱯᱛᱤᱥᱢᱟ ᱦᱟᱛᱟᱣ ᱠᱟᱛᱮ ᱮᱱᱦᱚᱸ ᱟᱠᱚᱣᱟᱜ ᱚᱲᱟᱜ ᱫᱚ ᱵᱟᱠᱚ ᱨᱩᱣᱟᱹᱲ ᱠᱟᱱ ᱛᱟᱦᱮᱱᱟ᱾ ᱪᱮᱫᱟᱜ ᱡᱮ ᱛᱤᱱᱨᱮ ᱩᱱᱠᱩ ᱨᱮᱱ ᱜᱩᱛᱤᱭᱟᱹ ᱠᱚ ᱛᱟᱦᱮᱸ ᱠᱟᱱᱟ, ᱩᱱᱠᱩ ᱫᱚᱠᱚ ᱵᱚᱛᱚᱨᱚᱜ ᱠᱟᱱ ᱛᱟᱦᱮᱱᱟ᱾ ᱵᱚᱛᱚᱨᱚᱜ ᱠᱟᱱ ᱛᱟᱦᱮᱱ ᱠᱚ ᱪᱮ ᱟᱨᱦᱚᱸ ᱯᱟᱥᱮᱡ ᱱᱩᱭ ᱫᱚ ᱯᱟᱹᱜᱽᱞᱤ ᱧᱟᱢ ᱨᱩᱣᱟᱹᱲᱤ᱾ ᱟᱨ ᱤᱱᱠᱟᱛᱮ ᱩᱱᱠᱩ ᱫᱚ ᱟᱠᱚ ᱚᱲᱟᱜ ᱨᱮᱫᱚ ᱵᱟᱠᱚ ᱦᱮᱡ ᱦᱚᱪᱚ ᱟᱠᱚ ᱠᱟᱱ ᱛᱟᱦᱮᱱᱟ᱾ ᱟᱨ ᱛᱤᱱᱨᱮ ᱱᱩᱭ ᱫᱚ ᱚᱸᱰᱮ ᱚᱱᱠᱟᱭ ᱵᱩᱜᱤᱭᱮᱱ ᱠᱷᱟᱡ ᱟᱨ ᱱᱩᱭ ᱴᱷᱮᱡ ᱠᱷᱚᱱ ᱫᱚ ᱛᱤᱱᱨᱮ ᱩᱱᱤ ᱵᱟᱹᱲᱤᱡ ᱡᱤᱣᱮ ᱛᱟᱦᱮᱸ ᱠᱟᱱ, ᱩᱱᱤ ᱫᱚᱭ ᱫᱟᱹᱲ ᱠᱮᱫᱟ᱾ ᱟᱨ ᱱᱚᱣᱟ ᱠᱟᱛᱷᱟ ᱫᱚ ᱥᱟᱺᱜᱤᱧ ᱥᱟᱺᱜᱤᱧ ᱟᱛᱳ ᱨᱮᱱ ᱠᱚᱨᱮ ᱠᱚ ᱵᱟᱰᱟᱭ ᱠᱮᱫᱟ ᱠᱤ ᱚᱱᱟ ᱟᱛᱳ ᱨᱮ ᱢᱤᱫᱴᱮᱡ ᱵᱩᱜᱤᱭᱮ ᱛᱟᱦᱮᱱ ᱠᱟᱱᱟ ᱢᱮᱱ ᱠᱟᱛᱮ, ᱟᱨ ᱱᱩᱭ ᱨᱟᱺᱰᱤ ᱢᱟᱹᱣᱡᱤᱭᱮ ᱵᱩᱜᱤ ᱠᱮᱫᱮᱭᱟ᱾ ᱟᱨ ᱥᱟᱺᱜᱤᱧ ᱥᱟᱺᱜᱤᱧ ᱠᱷᱚᱡ ᱟᱨᱦᱚᱸ ᱦᱚᱲ ᱦᱤᱡᱩᱜ ᱠᱚ ᱮᱦᱚᱵ ᱠᱮᱫᱟ ᱚᱸᱰᱮ ᱤᱥᱚᱨᱟᱜ ᱵᱷᱟᱹᱜᱤ ᱥᱚᱢᱵᱟᱫ ᱟᱸᱡᱚᱢ ᱞᱟᱹᱜᱤᱫ ᱟᱨ ᱵᱩᱜᱤ ᱚᱪᱚᱜ ᱞᱟᱹᱜᱤᱫ᱾ ᱟᱨ ᱤᱱᱠᱟᱛᱮ ᱚᱱᱟ ᱟᱛᱳ ᱨᱮ ᱤᱥᱚᱨᱟᱜ ᱵᱷᱟᱹᱜᱤ ᱥᱚᱢᱵᱟᱫ ᱫᱚ ᱯᱟᱥᱱᱟᱣ ᱤᱫᱤᱭᱮᱱᱟ᱾ ᱟᱨ ᱱᱩᱭ ᱨᱟᱺᱰᱤ ᱢᱟᱹᱣᱡᱤ ᱵᱚᱱ ᱧᱮᱞᱮ ᱠᱟᱱ, ᱱᱩᱭ ᱫᱚ ᱛᱤᱦᱤᱧ ᱤᱥᱚᱨᱮ ᱯᱟᱸᱡᱟᱭᱮᱫᱮ ᱠᱟᱱ, ᱟᱨ ᱱᱩᱭᱟᱜ ᱚᱲᱟᱜ ᱨᱮᱫᱚ ᱪᱮᱫ ᱦᱚᱸ ᱵᱟᱹᱱᱩᱭᱟ, ᱱᱩᱭᱟᱜ ᱠᱷᱮᱛ ᱵᱟᱲᱜᱮ ᱠᱚᱦᱚᱸ ᱵᱟᱹᱱᱩᱜ ᱛᱟᱭᱟ᱾ ᱟᱨ ᱛᱤᱦᱤᱧ ᱫᱚ ᱱᱩᱭ ᱠᱟᱹᱢᱤ ᱠᱟᱛᱮ ᱟᱭᱟᱜ ᱜᱷᱟᱨᱚᱸᱡᱽ ᱮ ᱪᱟᱞᱟᱣᱮᱫ ᱠᱟᱱ, ᱟᱨ ᱱᱩᱭ ᱨᱮᱱ ᱵᱚᱱ ᱧᱟᱢᱮᱫ ᱠᱚ ᱯᱟᱸᱪᱴᱤ ᱜᱤᱫᱽᱨᱟᱹ, ᱱᱩᱭ ᱟᱡ ᱫᱚ ᱠᱟᱹᱢᱤ ᱠᱟᱹᱢᱤ ᱛᱮᱭ ᱟᱹᱥᱩᱞᱮᱫ ᱠᱚ ᱠᱟᱱᱟ᱾ ᱛᱤᱦᱤᱧ ᱱᱩᱭᱮ ᱱᱮᱦᱚᱨᱮᱫ ᱠᱟᱱ, ᱩᱱᱤᱭᱟᱜ ᱜᱷᱟᱨᱚᱸᱡᱽ ᱞᱟᱹᱜᱤᱫ ᱵᱚᱱ ᱠᱚᱭᱟ, ᱟᱨ ᱚᱱᱟ ᱟᱛᱳ ᱞᱟᱹᱜᱤᱫ ᱵᱚᱱ ᱠᱚᱭᱟ, ᱚᱠᱟ ᱫᱚ ᱚᱸᱰᱮ ᱤᱥᱚᱨᱟᱜ ᱠᱟᱛᱷᱟ ᱵᱤᱨᱳᱫᱷ ᱨᱮ ᱢᱮᱱᱟᱜ ᱠᱚ ᱢᱮᱱ ᱠᱟᱛᱮ᱾ ᱛᱤᱦᱤᱧ ᱟᱵᱚ ᱥᱟᱱᱟᱢ ᱦᱚᱲ ᱞᱟᱹᱜᱤᱫ ᱱᱮᱦᱚᱨᱮᱫ ᱠᱟᱱ ᱠᱤ ᱚᱱᱟ ᱟᱛᱳ ᱞᱟᱹᱜᱤᱫ ᱟᱨ ᱩᱱᱤ ᱨᱟᱺᱰᱤ ᱢᱟᱹᱣᱡᱤ ᱞᱟᱹᱜᱤᱫ ᱡᱮᱢᱚᱱ ᱵᱚᱱ ᱠᱚᱭ᱾ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱨᱮᱭᱟᱜ ᱫᱟᱱ ᱫᱚ ᱚᱱᱟ ᱞᱟᱣᱥᱤᱭᱟ ᱡᱟᱭᱜᱟ ᱛᱮ ᱪᱟᱞᱟᱜᱼᱟ, ᱚᱸᱰᱮ ᱥᱠᱩᱞ ᱵᱮᱱᱟᱜ ᱞᱟᱹᱜᱤᱫ᱾ ᱫᱟᱱ ᱠᱚ ᱮᱢ ᱞᱟᱹᱜᱤᱫ ᱛᱮ ᱟᱯᱮ ᱥᱟᱱᱟᱢ ᱠᱚ ᱟᱹᱰᱤ ᱥᱟᱨᱦᱟᱣ᱾ ᱡᱚᱛᱚ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱟᱫᱮᱨᱮᱫ ᱯᱮᱭᱟ᱾ ᱟᱨ ᱛᱤᱱᱟᱹᱜ ᱫᱚ ᱢᱟᱦᱟᱥᱚᱭ ᱠᱚ ᱢᱮᱱᱟᱜ ᱠᱚ, ᱢᱟᱦᱟᱥᱚᱭ ᱵᱤᱧᱡᱩ, ᱢᱟᱱᱚᱛᱟᱱ ᱯᱟᱥᱴᱚᱨ, ᱟᱨ ᱢᱟᱦᱟᱥᱚᱭ ᱥᱤᱝᱨᱟᱭ, ᱟᱯᱮ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱟᱫᱮᱨᱮᱫ ᱯᱮᱭᱟ᱾ ᱫᱮᱞᱟ ᱮᱦᱚᱵ ᱞᱟᱦᱟ ᱨᱮᱵᱚᱱ ᱡᱤᱥᱩ ᱴᱷᱮᱡ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱢᱟᱜ ᱧᱩᱛᱩᱢ ᱥᱚᱱᱚᱛᱚᱜ ᱢᱟ ᱯᱨᱚᱵᱷᱩ᱾ ᱱᱤᱭᱟᱹ ᱥᱚᱢᱚᱭ ᱵᱤᱥᱮᱥ ᱠᱟᱭᱛᱮ ᱞᱮ ᱠᱚᱭᱮᱫ ᱠᱟᱱᱟ, ᱚᱠᱟ ᱫᱚ ᱥᱟᱵᱟᱫ ᱥᱠᱩᱞ ᱯᱨᱳᱜᱨᱟᱢ ᱨᱮ ᱱᱤᱭᱟᱹ ᱞᱮ ᱪᱮᱪᱮᱫ ᱞᱟᱹᱜᱤᱫ ᱞᱮ ᱫᱩᱲᱩᱵ ᱠᱟᱱ ᱯᱨᱚᱵᱷᱩ, ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ, ᱚᱠᱟ ᱠᱚᱞᱮ ᱜᱟᱞᱢᱟᱨᱟᱜᱼᱟ ᱯᱨᱚᱵᱷᱩ, ᱚᱱᱟᱨᱮ ᱜᱚᱲᱚ ᱟᱨᱮᱢ ᱵᱷᱚᱨ ᱟᱞᱮᱭᱟ ᱯᱨᱚᱵᱷᱩ᱾ ᱟᱢᱟᱜ ᱥᱚᱱᱚᱛ ᱟᱛᱢᱟ ᱛᱮᱢ ᱟᱹᱭᱩᱨᱮᱢ ᱪᱟᱞᱟᱣ ᱵᱟᱱᱟᱣ ᱞᱮᱭᱟ ᱯᱨᱚᱵᱷᱩ᱾ ᱚᱱᱠᱟ ᱞᱮᱠᱟᱛᱮ ᱱᱤᱭᱟᱹ ᱠᱚ ᱠᱟᱛᱷᱟ ᱯᱨᱚᱵᱷᱩ ᱱᱤᱭᱟᱹ ᱫᱷᱟᱹᱨᱛᱤ ᱨᱮ ᱯᱟᱥᱱᱟᱜ ᱛᱮ ᱵᱟᱹᱲᱛᱤ ᱠᱟᱭᱛᱮ ᱟᱢ ᱜᱮ ᱠᱚ ᱵᱟᱰᱟᱭ ᱫᱟᱲᱮᱭᱟᱢ ᱛᱮ ᱟᱢᱟᱜ ᱜᱮ ᱢᱟᱱ ᱟᱨ ᱢᱚᱦᱤᱢᱟ ᱦᱩᱭ ᱫᱟᱲᱮᱜ ᱯᱨᱚᱵᱷᱩ᱾ ᱱᱤᱭᱟᱹ ᱥᱟᱵᱟᱫ ᱥᱠᱩᱞ ᱯᱨᱳᱜᱨᱟᱢ ᱨᱮ ᱮᱦᱚᱵ ᱠᱷᱚᱱᱟᱜ ᱞᱟᱹᱭ ᱠᱟᱛᱮ ᱢᱩᱪᱟᱹᱫ ᱫᱷᱟᱹᱵᱤᱡ ᱟᱢ ᱜᱮ ᱟᱞᱮ ᱥᱟᱶ ᱥᱚᱸᱜᱮ ᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱭ ᱡᱚᱝ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱤᱦᱤᱧ ᱫᱚ ᱟᱵᱚᱣᱟᱜ 10ᱟᱜ ᱯᱟᱴ ᱠᱟᱱᱟ ᱟᱨ ᱱᱮᱸᱰᱮ ᱨᱮᱭᱟᱜ ᱵᱚᱦᱚᱜ ᱠᱟᱛᱷᱟ ᱫᱚᱵᱚᱱ ᱧᱮᱞᱟ ᱪᱮᱫ ᱚᱞ ᱟᱠᱟᱱᱟ᱾ ᱱᱮᱸᱰᱮ ᱨᱮᱭᱟᱜ ᱵᱚᱦᱚᱜ ᱠᱟᱛᱷᱟ ᱫᱚ ᱠᱟᱱᱟ ᱡᱮ ᱡᱤᱥᱩ ᱫᱚ ᱚᱨᱣᱟᱞ ᱛᱟᱞᱟᱛᱮ ᱫᱩᱣᱟᱹᱨᱮ ᱡᱷᱤᱡ ᱠᱮᱫᱟᱭ᱾ ᱟᱨ ᱛᱤᱦᱤᱧᱟᱜ ᱚᱠᱟᱴᱟᱜ ᱫᱚ ᱭᱟᱫ ᱟᱭᱟᱛ ᱠᱟᱱ ᱛᱟᱵᱚᱱᱟ, ᱚᱱᱟ ᱫᱚᱵᱚᱱ ᱧᱮᱞᱮᱫ ᱠᱟᱱᱟ ᱤᱵᱨᱤ ᱠᱚᱣᱟᱜ 9 ᱨᱮᱭᱟᱜ 24 ᱨᱮ᱾ ᱮᱱᱛᱮ ᱛᱤ ᱛᱮ ᱵᱮᱱᱟᱣᱟᱜ ᱢᱤᱫᱴᱮᱱ ᱥᱚᱱᱚᱛ ᱴᱷᱟᱹᱭ ᱨᱮ ᱢᱟᱹᱥᱤ ᱫᱚ ᱵᱟᱭ ᱵᱚᱞᱚᱜ ᱠᱟᱱᱟ, ᱚᱱᱟ ᱢᱟ ᱟᱥᱚᱞᱟᱜ ᱨᱮᱭᱟᱜ ᱱᱟᱢᱩᱱᱟ ᱛᱮᱫ ᱠᱟᱱ᱾ ᱢᱮᱱᱠᱷᱟᱱ ᱥᱮᱨᱢᱟ ᱛᱮᱫ ᱨᱮᱜᱮ ᱤᱥᱚᱨ ᱥᱟᱢᱟᱝ ᱨᱮ ᱱᱤᱛᱚᱜ ᱟᱵᱚ ᱧᱩᱛᱩᱢ ᱛᱮ ᱦᱟᱹᱡᱤᱨᱚᱜ ᱞᱟᱹᱜᱤᱫ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱨᱮᱭᱟᱜ ᱯᱟᱴ ᱨᱮ᱾ ᱟᱨ ᱱᱚᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱᱟ, ᱵᱟᱵᱟ ᱥᱟᱢᱟᱝ ᱨᱮ ᱡᱤᱥᱩ᱾ ᱟᱫᱚ ᱱᱤᱭᱟᱹᱧ ᱱᱮᱦᱚᱨᱟᱭ ᱠᱟᱱᱟ ᱢᱟᱱᱚᱛᱟᱱ ᱯᱟᱥᱴᱚᱨ, ᱩᱱᱤ ᱞᱟᱹᱭ ᱵᱩᱡᱷᱟᱹᱣ ᱵᱚᱱᱟ᱾ ᱱᱚᱣᱟ ᱦᱟᱯᱛᱟ ᱚᱱᱮ ᱵᱚᱱ ᱟᱸᱡᱚᱢ ᱠᱮᱫ ᱵᱚᱦᱚᱜ ᱠᱟᱛᱷᱟ, ᱚᱱᱟ ᱵᱟᱵᱚᱫ ᱛᱮᱵᱚᱱ ᱪᱮᱫᱟ, ᱡᱤᱥᱩ ᱫᱚ ᱚᱨᱣᱟᱞ ᱛᱟᱞᱟᱛᱮ ᱦᱚᱨᱮ ᱡᱷᱤᱡ ᱮᱫ ᱠᱟᱱ, ᱱᱚᱣᱟ ᱵᱟᱵᱚᱫ ᱨᱮ ᱵᱚᱱ ᱧᱮᱞᱟ᱾ ᱟᱨ ᱱᱚᱣᱟ ᱯᱩᱨᱟᱹ 3 ᱢᱟᱹᱦᱱᱟᱹ ᱵᱚᱱ ᱪᱮᱪᱮᱫ ᱠᱟᱱ ᱡᱤᱥᱩ ᱢᱟᱹᱥᱤ ᱵᱟᱵᱚᱫ ᱨᱮ, ᱩᱱᱤᱭᱟᱜ ᱱᱟᱭᱠᱮ ᱠᱟᱹᱢᱤ ᱥᱮ ᱱᱚᱣᱟ ᱫᱮᱣᱟ ᱥᱮᱣᱟ ᱵᱟᱵᱚᱫ ᱨᱮ᱾ ᱟᱨ ᱛᱮᱦᱮᱧ ᱱᱚᱰᱮ ᱵᱚᱱ ᱧᱮᱞᱮᱫ ᱠᱟᱱ ᱡᱤᱥᱩ ᱢᱟᱹᱥᱤ ᱪᱮᱫ ᱞᱮᱠᱟᱛᱮ ᱚᱱᱟ ᱚᱨᱣᱟᱞ ᱛᱟᱞᱟᱛᱮ ᱢᱤᱫᱴᱮᱱ ᱦᱚᱨᱮ ᱪᱤᱠᱟᱹᱜ ᱠᱟᱱᱟᱭ, ᱵᱮᱱᱟᱣᱮᱫ ᱠᱟᱱᱟ᱾ ᱵᱟᱰᱟᱭ ᱜᱮᱭᱟᱵᱚᱱ ᱱᱚᱣᱟ ᱫᱷᱟᱹᱨᱛᱤ ᱨᱮᱭᱟᱜ ᱢᱚᱱᱫᱤᱨ ᱫᱮᱣᱟ ᱥᱮᱣᱟ ᱨᱮ ᱵᱟᱨᱭᱟ ᱠᱟᱸᱫᱷᱟ ᱛᱟᱦᱮᱸ ᱠᱟᱱ᱾ ᱯᱟᱹᱦᱤᱞᱟᱜ ᱥᱚᱱᱚᱛ, ᱤᱱᱟᱹ ᱠᱟᱛᱮ ᱥᱚᱱᱚᱛ ᱩᱛᱟᱹᱨᱟᱜ ᱴᱷᱟᱹᱭ, ᱚᱱᱟ ᱛᱟᱞᱟᱨᱮ ᱢᱤᱫᱴᱮᱱ ᱚᱨᱣᱟᱞ ᱛᱟᱦᱮᱱ ᱠᱟᱱ ᱛᱟᱦᱮᱸᱱ, ᱚᱠᱟ ᱨᱮᱫᱚ ᱱᱟᱭᱠᱮ ᱵᱚᱪᱷᱚᱨ ᱨᱮ ᱵᱚᱞᱚᱜ ᱠᱟᱱ ᱛᱟᱦᱮᱸ ᱠᱟᱱ᱾ ᱟᱨ ᱚᱱᱟ ᱚᱨᱣᱟᱞ ᱛᱟᱞᱟ ᱛᱮᱜᱮ ᱡᱤᱥᱩ ᱫᱚ ᱪᱮᱫ ᱪᱤᱠᱟᱹᱜ ᱠᱟᱱᱟ, ᱢᱤᱫᱴᱮᱱ ᱦᱚᱨᱮ ᱵᱮᱱᱟᱣᱮᱫ ᱠᱟᱱᱟ᱾ ᱚᱱᱟ ᱵᱟᱵᱚᱫ ᱛᱮᱵᱚᱱ ᱪᱮᱫᱟ᱾ ᱭᱟᱫ ᱟᱭ ᱛᱮᱵᱚᱱ ᱯᱟᱲᱦᱟᱣ ᱟᱸᱡᱚᱢ ᱠᱮᱫ ᱟᱹᱰᱤ ᱢᱚᱡᱽ᱾ ᱚᱱᱮ ᱯᱩᱥᱴᱟᱹᱣᱟᱜ ᱵᱚᱱ ᱤᱵᱨᱤ ᱠᱚ 9 ᱨᱮᱭᱟᱜ 24 ᱨᱮ, ᱮᱱᱛᱮ ᱛᱤ ᱛᱮ ᱵᱮᱱᱟᱣᱟᱜ ᱢᱤᱫᱴᱮᱡ ᱥᱚᱱᱚᱛ ᱴᱷᱟᱹᱭ ᱨᱮ ᱢᱟᱹᱥᱤ ᱫᱚ ᱵᱟᱭ ᱵᱚᱞᱚ ᱟᱠᱟᱱᱟ᱾ ᱚᱱᱟ ᱢᱟ ᱟᱥᱚᱞᱟᱜ ᱨᱮᱭᱟᱜ ᱱᱟᱢᱩᱱᱟ ᱛᱮᱫ ᱠᱟᱱ, ᱢᱮᱱᱠᱷᱟᱱ ᱥᱮᱨᱢᱟ ᱛᱮᱫ ᱨᱮᱜᱮ ᱤᱥᱚᱨ ᱥᱟᱢᱟᱝ ᱨᱮ ᱱᱤᱛᱚᱜ ᱟᱵᱚ ᱧᱩᱛᱩᱢ ᱛᱮ ᱦᱟᱹᱡᱤᱨᱚᱜ ᱞᱟᱹᱜᱤᱫ᱾ ᱱᱚᱣᱟ ᱫᱷᱟᱹᱨᱛᱤ ᱨᱮ ᱚᱱᱮ ᱛᱤ ᱛᱮ ᱵᱮᱱᱟᱣ ᱟᱠᱟᱱ ᱢᱚᱱᱫᱤᱨ, ᱚᱱᱟ ᱨᱮᱫᱚ ᱡᱤᱥᱩ ᱢᱟᱹᱥᱤ ᱫᱚ ᱵᱟᱭ ᱵᱚᱞᱚᱜ ᱠᱟᱱᱟ᱾ ᱢᱮᱱᱠᱷᱟᱱ ᱚᱠᱟᱨᱮ? ᱥᱮᱨᱢᱟ ᱨᱮᱭᱟᱜ᱾ ᱟᱨ ᱵᱚᱱ ᱵᱟᱰᱟᱭ ᱜᱮᱭᱟ, ᱱᱚᱣᱟ ᱫᱷᱟᱹᱨᱛᱤ ᱨᱮ ᱚᱠᱟ ᱫᱮᱣᱟ ᱥᱮᱣᱟ ᱠᱟᱹᱢᱤ ᱛᱟᱦᱮᱸ ᱠᱟᱱ ᱢᱚᱱᱫᱤᱨ ᱨᱮᱭᱟᱜ, ᱚᱱᱟ ᱫᱚ ᱢᱤᱫᱴᱮᱱ ᱩᱢᱩᱞ ᱛᱟᱦᱮᱸ ᱠᱟᱱᱟ, ᱱᱟᱢᱩᱱᱟ ᱛᱟᱦᱮᱸ ᱠᱟᱱᱟ, ᱚᱠᱟ ᱥᱮᱨᱢᱟ ᱨᱮᱭᱟᱜ ᱚᱠᱟᱴᱟᱜ ᱟᱥᱚᱞᱟᱜ ᱢᱚᱱᱫᱤᱨ, ᱚᱱᱟ ᱨᱮᱭᱟᱜ᱾ ᱟᱨ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮᱭᱟᱜ ᱚᱱᱟ ᱛᱤ ᱛᱮ ᱵᱮᱱᱟᱣ ᱟᱠᱟᱱ ᱢᱚᱱᱫᱤᱨ ᱨᱮᱫᱚ ᱵᱟᱭ ᱵᱚᱞᱚᱜ ᱠᱟᱱᱟ᱾ ᱱᱚᱰᱮ ᱵᱚᱱ ᱧᱮᱞ ᱞᱮᱠᱷᱟᱡ ᱯᱟᱴ ᱨᱮ ᱞᱟᱦᱟ ᱥᱮᱫ, ᱛᱤᱱᱨᱮ ᱪᱮᱞᱟ ᱠᱚ ᱫᱚ ᱚᱱᱟ ᱵᱩᱨᱩ ᱚᱠᱟ ᱡᱤᱥᱩ ᱢᱟᱹᱥᱤ ᱚᱱᱮ ᱵᱚᱨᱚᱱᱮ ᱯᱷᱮᱨᱟᱣᱮᱫ ᱠᱟᱱ, ᱚᱸᱰᱮ ᱠᱷᱚᱡ ᱠᱚ ᱨᱩᱣᱟᱹᱲ ᱦᱤᱡᱩᱜ ᱠᱟᱱ, ᱟᱨ ᱡᱤᱥᱩ ᱢᱟᱹᱥᱤ ᱫᱚ ᱥᱮᱨᱢᱟ ᱛᱮ ᱥᱮᱱᱚᱜ ᱠᱟᱱ, ᱚᱱᱮ ᱩᱱᱨᱮ ᱪᱮᱞᱟ ᱠᱚᱫᱚ ᱟᱹᱰᱤ ᱨᱟᱹᱥᱠᱟᱹ ᱟᱨ ᱡᱤᱛᱟᱹᱣ ᱟᱱ ᱛᱮᱠᱚ ᱨᱩᱣᱟᱹᱲ ᱦᱤᱡᱩᱜ ᱠᱟᱱ᱾ ᱮᱱᱛᱮ ᱟᱠᱚᱨᱮᱱ ᱜᱩᱨᱩ, ᱚᱠᱚᱭ ᱫᱚᱵᱚᱱ ᱢᱮᱱ ᱠᱮ ᱜᱟᱛᱮ, ᱩᱱᱤ ᱚᱱᱟ ᱫᱚ ᱥᱮᱨᱢᱟ ᱛᱮ ᱪᱤᱠᱟᱹᱜ ᱠᱟᱱᱟᱭ? ᱥᱮᱱᱚᱜ ᱠᱟᱱᱟᱭ᱾ ᱟᱨ ᱩᱱᱤ ᱫᱚ ᱢᱟᱨᱟᱝ ᱫᱟᱲᱮ ᱱᱚᱣᱟ ᱫᱷᱟᱹᱨᱛᱤ ᱪᱮᱛᱟᱱ ᱨᱮ ᱩᱱᱤᱭᱟᱜ ᱦᱩᱭᱩᱜ ᱠᱟᱱ ᱛᱟᱭᱟ᱾ ᱟᱨ ᱚᱱᱟᱛᱮ ᱟᱡ ᱪᱮᱞᱟ ᱠᱚᱦᱚᱸᱭ ᱱᱮᱣᱛᱟᱭᱮᱫ ᱠᱚ ᱠᱟᱱᱟ ᱤᱥᱥᱚᱨ ᱴᱷᱮᱱ ᱩᱱᱤ ᱧᱩᱛᱩᱢ ᱛᱮ ᱦᱤᱡᱩᱜ ᱞᱟᱹᱜᱤᱫ ᱯᱩᱨᱟᱹ ᱵᱷᱚᱨᱥᱟ ᱥᱟᱞᱟᱜ᱾ ᱟᱨ ᱚᱱᱟᱛᱮ ᱢᱮᱱᱮᱫ ᱠᱟᱱ ᱡᱚᱦᱚᱱ ᱵᱷᱟᱹᱜᱤ ᱥᱚᱢᱵᱟᱫ 14 ᱨᱮᱭᱟᱜ 13 ᱟᱨ 14 ᱵᱚᱱ ᱯᱟᱲᱦᱟᱣ ᱞᱮᱠᱷᱟᱡ ᱱᱚᱰᱮ ᱢᱮᱱᱮᱫ ᱠᱟᱱᱟ, ᱡᱤᱥᱩ ᱢᱟᱹᱥᱤ ᱧᱩᱛᱩᱢ ᱛᱮ ᱡᱟᱦᱟᱱᱟᱜ ᱵᱚᱱ ᱠᱚᱭᱮ ᱠᱷᱟᱡ ᱤᱥᱥᱚᱨ, ᱚᱱᱟ ᱫᱚᱵᱚᱱ ᱪᱤᱠᱟᱹᱭᱟᱵᱚᱱ? ᱧᱟᱢᱟ᱾ ᱟᱨ ᱡᱤᱥᱩ ᱢᱟᱹᱥᱤ ᱧᱩᱛᱩᱢ ᱛᱮᱜᱮ ᱟᱵᱚ ᱫᱚ ᱦᱤᱡᱩᱜ ᱦᱩᱭᱩᱜ ᱛᱟᱵᱚᱱᱟ᱾ ᱡᱚᱦᱚᱱ ᱵᱷᱟᱹᱜᱤ ᱥᱚᱢᱵᱟᱫ 14 ᱨᱮᱭᱟᱜ 13-14 ᱢᱮᱱᱮᱫ ᱠᱟᱱ, ᱢᱮᱱᱫᱟᱭ, ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱪᱮᱞᱟ ᱠᱚᱵᱚᱱ ᱢᱮᱱ ᱠᱮ ᱥᱮ ᱡᱟᱦᱟᱸᱭ ᱠᱚ ᱯᱟᱹᱛᱭᱟᱹᱜ ᱠᱟᱱ, ᱩᱱᱤ ᱨᱮ ᱚᱱᱟ ᱥᱟᱱᱛᱟᱣ ᱠᱚ ᱦᱮᱡ ᱮᱱ ᱟᱨ ᱟᱭᱢᱟ ᱞᱮᱠᱟᱱᱟᱜ ᱢᱩᱥᱠᱤᱞᱟᱜ ᱠᱚ ᱯᱟᱲᱟᱣᱮᱱ, ᱮᱱ ᱨᱮᱦᱚᱸ ᱩᱱᱠᱩᱣᱟᱜ ᱟᱸᱥ ᱫᱚ ᱡᱤᱥᱩ ᱨᱮ ᱟᱨᱦᱚᱸ ᱪᱤᱠᱟᱹᱭᱮᱱᱟ? ᱠᱟᱡᱟᱠ ᱤᱫᱤᱭᱮᱱ ᱛᱟᱠᱚᱣᱟ᱾ ᱮᱱᱛᱮ ᱩᱱᱠᱩ ᱫᱚᱠᱚ ᱵᱟᱲᱟᱭ ᱠᱟᱫᱟ ᱡᱮ ᱡᱤᱥᱩ ᱢᱟᱹᱥᱤ ᱫᱚ ᱥᱮᱨᱢᱟ ᱨᱮ ᱢᱮᱱᱟᱭᱟ, ᱚᱸᱰᱮ ᱪᱤᱠᱟᱹᱭ ᱞᱟᱹᱜᱤᱫ ᱪᱟᱞᱟᱣ ᱠᱟᱱᱟ? ᱴᱷᱟᱹᱭ ᱛᱮᱭᱟᱨ ᱞᱟᱹᱜᱤᱫ᱾ ᱡᱚᱦᱚᱱ ᱵᱷᱟᱹᱜᱤ ᱥᱚᱢᱵᱟᱫ 14 ᱨᱮᱭᱟᱜ ᱵᱚᱱ ᱯᱟᱲᱦᱟᱣ ᱞᱮᱠᱷᱟᱡ 1 ᱠᱷᱚᱱ 3 ᱱᱚᱰᱮ ᱯᱩᱥᱴᱟᱹᱣ ᱛᱮᱵᱚᱱ ᱧᱟᱢᱮᱫ ᱠᱟᱱᱟ᱾ ᱢᱮᱱᱫᱟᱭ, ᱟᱯᱮᱭᱟᱜ ᱢᱚᱱ ᱫᱚ ᱟᱞᱚ ᱠᱷᱟᱫ ᱵᱟᱫᱟᱜ ᱛᱟᱯᱮ ᱢᱟ᱾ ᱤᱥᱥᱚᱨ ᱨᱮ ᱯᱟᱹᱛᱭᱟᱹᱜ ᱯᱮ, ᱤᱧ ᱨᱮᱦᱚᱸ ᱯᱟᱹᱛᱭᱟᱹᱜ ᱯᱮ᱾ ᱟᱹᱯᱩᱧ ᱚᱲᱟᱜ ᱨᱮ ᱟᱹᱰᱤ ᱩᱛᱟᱹᱨ ᱛᱟᱦᱮᱱ ᱴᱷᱟᱹᱭ ᱢᱮᱱᱟᱜᱼᱟ, ᱟᱞᱚ ᱛᱟᱦᱮᱱ ᱠᱷᱟᱱ ᱤᱧ ᱞᱟᱹᱭ ᱠᱮᱯᱮᱭᱟ ᱦᱩᱱᱟᱹᱝ᱾ ᱮᱱᱛᱮ ᱴᱷᱟᱹᱭ ᱛᱮᱭᱟᱨ ᱟᱯᱮ ᱞᱟᱹᱜᱤᱫ ᱤᱧ ᱪᱟᱞᱟᱜ ᱠᱟᱱᱟ᱾ ᱟᱨ ᱥᱮᱱ ᱠᱟᱛᱮ ᱟᱯᱮ ᱞᱟᱹᱜᱤᱫ ᱴᱷᱟᱹᱭ ᱤᱧ ᱛᱮᱭᱟᱨ ᱞᱮᱠᱷᱟᱱ ᱤᱧ ᱨᱩᱣᱟᱹᱲ ᱦᱤᱡᱩᱜᱼᱟ ᱟᱨ ᱤᱧ ᱴᱷᱮᱱ ᱤᱧ ᱟᱛᱟᱝ ᱤᱫᱤ ᱯᱮᱭᱟ, ᱡᱮᱢᱚᱱ ᱤᱧ ᱚᱠᱟᱨᱤᱧ ᱛᱟᱦᱮᱱᱟ, ᱟᱯᱮ ᱦᱚᱸ ᱚᱸᱰᱮ ᱯᱮ ᱛᱟᱦᱮᱱ᱾ ᱱᱚᱜᱼᱚ ᱱᱚᱣᱟ ᱠᱟᱱᱟ ᱢᱟᱨᱟᱝ ᱟᱸᱥ᱾ ᱡᱤᱥᱩ ᱢᱟᱹᱥᱤ ᱥᱮᱨᱢᱟᱭ ᱪᱟᱞᱟᱣᱱᱟ ᱟᱨ ᱪᱮᱞᱟ ᱠᱚᱫᱚ ᱟᱹᱰᱤ ᱠᱩᱥᱤ ᱥᱟᱞᱟᱜ ᱠᱚ ᱦᱮᱡ ᱨᱩᱣᱟᱹᱲ ᱮᱱᱟ᱾ ᱟᱹᱰᱤ ᱨᱟᱹᱥᱠᱟᱹ ᱥᱟᱞᱟᱜ, ᱢᱤᱫᱴᱮᱱ ᱡᱤᱛᱟᱹᱣ ᱵᱚᱱ ᱢᱮᱱ ᱠᱮ᱾ ᱮᱱᱛᱮ ᱩᱱᱠᱩᱣᱟᱜ ᱟᱸᱥ ᱫᱚ ᱡᱤᱥᱩ ᱨᱮ ᱛᱟᱦᱮᱸ ᱠᱟᱱᱟ᱾ ᱩᱱᱤ ᱚᱠᱚᱭ ᱫᱚ ᱪᱮᱠᱟ ᱠᱟᱱᱟ? ᱥᱮᱨᱢᱟᱭ ᱪᱟᱞᱟᱣ ᱠᱟᱱᱟ᱾ ᱟᱨ ᱡᱤᱥᱩ ᱦᱚᱛᱮ ᱛᱮ ᱥᱟᱱᱟᱢᱟᱜ ᱠᱚ ᱠᱚᱭ, ᱡᱟᱦᱟᱱᱟᱜ ᱜᱮ ᱚᱱᱟ ᱫᱚ ᱠᱚ ᱧᱟᱢᱟ᱾ ᱤᱱᱟᱹ ᱥᱟᱶᱛᱮ ᱢᱮᱱᱮᱫ ᱠᱟᱱᱟ, ᱩᱱᱤ ᱫᱚ ᱴᱷᱟᱹᱭ ᱛᱮᱭᱟᱨ ᱞᱟᱹᱜᱤᱫ ᱪᱟᱞᱟᱣ ᱠᱟᱱᱟ᱾ ᱢᱤᱫᱴᱮᱱ ᱢᱟᱨᱟᱝ ᱟᱸᱥ᱾ ᱩᱱᱤ ᱡᱤᱥᱩ ᱢᱟᱹᱥᱤ, ᱚᱱᱮ ᱚᱠᱚᱭ ᱫᱚ ᱢᱤᱫᱴᱮᱱ ᱦᱚᱨᱮ ᱛᱮᱭᱟᱨ ᱠᱮᱫ, ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟᱜᱮ, ᱚᱨᱣᱟᱞ ᱛᱟᱞᱟᱛᱮ ᱦᱚᱨᱮ ᱪᱤᱠᱟᱹᱜ ᱠᱟᱱᱟ, ᱢᱤᱫᱴᱮᱱ ᱡᱷᱤᱡ ᱮᱫ ᱠᱟᱱᱟ, ᱵᱮᱱᱟᱣᱮᱫ ᱠᱟᱱᱟᱭ᱾ ᱟᱨ ᱵᱚᱱ ᱧᱮᱞᱮᱫ ᱠᱟᱱᱟ ᱛᱮᱦᱮᱧ ᱩᱱᱤ ᱫᱚ ᱢᱤᱫᱴᱮᱱ ᱦᱚᱨᱮ ᱵᱮᱱᱟᱣᱮᱫ ᱠᱟᱱᱟ, ᱢᱤᱫᱴᱮᱱ ᱚᱱᱮ ᱵᱚᱱ ᱢᱮᱱ ᱠᱮ ᱜᱟᱛᱮᱜ ᱫᱚᱞ ᱨᱮᱱ ᱢᱤᱫᱴᱮᱱ ᱟᱹᱭᱩᱨᱤᱡ, ᱚᱠᱚᱭ ᱫᱚᱵᱚᱱ ᱢᱮᱱ ᱠᱮ ᱠᱮᱯᱴᱮᱱ, ᱚᱱᱮ ᱚᱱᱠᱟᱱᱤᱡ ᱠᱟᱱᱟ ᱡᱤᱥᱩ ᱢᱟᱹᱥᱤ ᱫᱚ᱾ ᱱᱚᱣᱟ ᱫᱷᱟᱹᱨᱛᱤ ᱨᱮ ᱛᱤᱱᱟᱹᱜ ᱢᱩᱥᱠᱤᱞᱟᱜ ᱦᱤᱡᱩᱜ, ᱞᱟᱹᱲᱦᱟᱹᱭ ᱦᱤᱡᱩᱜ ᱥᱟᱭᱛᱟᱱ ᱵᱤᱨᱩᱫᱷ ᱨᱮ, ᱩᱱᱤ ᱫᱚ ᱟᱵᱚᱨᱮᱱ ᱠᱮᱯᱴᱮᱱ ᱠᱟᱱᱟᱭ, ᱟᱹᱭᱩᱨᱤᱡ ᱠᱟᱱᱟᱭ᱾ ᱚᱠᱚᱭ ᱫᱚ ᱟᱵᱚ ᱚᱱᱟ ᱡᱟᱭᱡᱩᱜᱽ ᱡᱤᱭᱚᱱᱮ ᱪᱤᱠᱟ ᱫᱟᱲᱮ, ᱮᱢ ᱫᱟᱲᱮᱭᱟᱵᱚᱱ᱾ ᱩᱱᱤ ᱫᱚ ᱱᱤᱛᱚᱜ ᱥᱮᱨᱢᱟ ᱨᱮ ᱢᱮᱱᱟᱭᱟ, ᱚᱠᱚᱭ ᱫᱚ ᱥᱮᱨᱢᱟ ᱨᱮ ᱢᱤᱫᱴᱮᱱ ᱴᱷᱟᱹᱭ ᱮ ᱛᱮᱭᱟᱨ ᱟᱵᱚᱱ ᱠᱟᱱ ᱛᱟᱦᱮᱱ ᱞᱟᱹᱜᱤᱫ᱾ ᱟᱭᱟᱜ ᱢᱟᱭᱟᱢ ᱩᱱᱤ ᱫᱚ ᱟᱹᱛᱩ ᱠᱮᱫ ᱱᱚᱣᱟ ᱫᱷᱟᱹᱨᱛᱤ ᱨᱮ ᱟᱵᱚ ᱠᱚ ᱞᱟᱹᱜᱤᱫ, ᱟᱨ ᱱᱤᱛᱚᱜ ᱥᱮᱨᱢᱟ ᱨᱮ ᱢᱮᱱᱟᱭ᱾ ᱢᱮᱱᱫᱟᱭ, ᱡᱤᱥᱩ ᱢᱟᱹᱥᱤ ᱛᱤᱱᱨᱮ ᱥᱮᱨᱢᱟᱭ ᱨᱟᱠᱟᱵ ᱮᱱ, ᱟᱨ ᱵᱚᱱ ᱯᱟᱲᱦᱟᱣ ᱞᱮᱠᱷᱟᱱ ᱵᱟᱭᱵᱮᱞ ᱥᱮ ᱫᱷᱚᱨᱚᱢ ᱥᱟᱥᱛᱚᱨ ᱠᱚ ᱥᱮ ᱤᱵᱨᱤ ᱠᱚᱣᱟᱜ ᱯᱩᱛᱷᱤ ᱨᱮ, ᱡᱤᱥᱩ ᱢᱟᱹᱥᱤ ᱜᱮ ᱟᱥᱚᱞ ᱡᱚᱥ ᱛᱮᱫ ᱠᱟᱱᱟᱭ᱾ ᱢᱮᱱ ᱠᱮᱭᱟ ᱵᱚᱱ ᱢᱤᱫ ᱜᱷᱟᱹᱲᱤ ᱞᱟᱹᱜᱤᱫ, ᱱᱚᱣᱟ ᱥᱚᱥᱛᱚᱨ ᱠᱷᱚᱡ ᱡᱤᱥᱩ ᱢᱟᱹᱥᱤ ᱡᱩᱫᱤ ᱩᱱᱤ ᱵᱟᱵᱚᱛ ᱨᱮ ᱥᱮ ᱩᱱᱤᱭᱟᱜ ᱫᱮᱣᱟᱥᱟ ᱠᱟᱹᱢᱤ, ᱚᱱᱟ ᱠᱚ ᱢᱤᱫ ᱜᱷᱟᱹᱲᱤ ᱞᱟᱹᱜᱤᱫ ᱵᱚᱱ ᱫᱚᱦᱚ ᱵᱷᱮᱜᱟᱨ ᱞᱮᱠᱷᱟᱡ ᱪᱮᱫ ᱦᱩᱭᱩᱜᱼᱟ? ᱵᱟᱭᱵᱮᱞ ᱨᱮ ᱪᱮᱫ ᱜᱮ ᱵᱟᱝ ᱥᱟᱨᱮᱡᱚᱜᱼᱟ᱾ ᱚᱱᱟ ᱨᱮᱭᱟᱜ ᱢᱚᱛᱞᱚᱵ ᱫᱚ ᱦᱩᱭᱱᱟ, ᱵᱟᱭᱵᱮᱞ ᱨᱮ ᱥᱟᱱᱟᱢ ᱞᱮᱠᱟᱛᱮ, ᱥᱟᱱᱟᱢ ᱚᱠᱛᱮ ᱡᱤᱥᱩ ᱢᱟᱹᱥᱤ ᱜᱮ ᱟᱥᱚᱞ ᱡᱚᱥ ᱛᱮᱫ ᱠᱟᱱᱟᱭ᱾ ᱮᱱᱛᱮ ᱩᱱᱤ ᱦᱚᱛᱮ ᱛᱮᱜᱮ ᱟᱵᱚᱣᱟᱜ ᱪᱮᱫ ᱢᱮᱱᱟᱜᱼᱟ? ᱵᱟᱧᱪᱟᱣ ᱢᱮᱱᱟᱜᱼᱟ, ᱠᱟᱹᱭ ᱤᱠᱟᱹ ᱢᱮᱱᱟᱜᱼᱟ, ᱟᱨ ᱥᱟᱱᱟᱢ ᱩᱱᱤ ᱦᱚᱛᱮ ᱛᱮᱜᱮ ᱦᱩᱭ ᱫᱟᱲᱮᱭᱟᱜᱼᱟ᱾ ᱮᱱᱛᱮ ᱩᱱᱤ ᱫᱚ ᱮᱛᱚᱦᱚᱵ ᱠᱷᱚᱡ ᱜᱮ ᱢᱮᱱᱟᱭᱟ, ᱥᱤᱨᱡᱟᱹᱣ ᱠᱷᱚᱡ ᱜᱮ ᱢᱮᱱᱟᱭᱟ᱾ ᱢᱮᱱᱮᱫ ᱠᱟᱱᱟᱭ, ᱡᱤᱥᱩ ᱢᱟᱹᱥᱤ ᱜᱮ ᱮᱦᱚᱵ ᱠᱮᱫᱟ ᱱᱚᱣᱟ ᱪᱟᱞᱟᱣ ᱵᱟᱱᱟᱣ ᱥᱮ ᱱᱚᱣᱟ ᱥᱟᱥᱚᱱ ᱠᱚᱫᱚ᱾ ᱟᱨ ᱤᱱᱟᱹ ᱠᱟᱛᱮ ᱢᱮᱱᱮᱫ ᱠᱟᱱᱟ, ᱢᱟᱨᱟᱝ ᱱᱟᱭᱠᱮ ᱨᱮᱭᱟᱜ ᱦᱩᱫᱟᱹ ᱨᱮᱭᱟᱜ ᱠᱟᱹᱢᱤ ᱦᱚᱸ ᱩᱱᱤ ᱜᱮ ᱪᱤᱠᱟᱹᱭᱮᱫ ᱠᱟᱱᱟᱭ, ᱮᱦᱚᱵ ᱮᱫ ᱠᱟᱱᱟ ᱟᱵᱚ ᱠᱚ ᱞᱟᱹᱜᱤᱫ᱾ ᱟᱨ ᱚᱱᱟ ᱠᱷᱚᱡ ᱵᱟᱹᱲᱛᱤ ᱫᱚ ᱢᱮᱱᱮᱫ ᱠᱟᱱᱟ, ᱥᱮᱨᱢᱟ ᱨᱮ ᱚᱠᱚᱭ ᱪᱟᱞᱟᱣ ᱮᱱ ᱵᱟᱵᱟ ᱮᱛᱚᱢ ᱨᱮ, ᱱᱚᱣᱟ ᱱᱟᱣᱟ ᱵᱚᱱᱫᱚᱵᱚᱥ ᱫᱚ ᱪᱤᱠᱟᱹᱜ ᱠᱟᱱᱟ? ᱯᱩᱨᱟᱹᱜ ᱠᱟᱱᱟ ᱩᱱᱤ ᱡᱤᱥᱩ ᱢᱟᱹᱥᱤ ᱨᱮ᱾ ᱟᱨ ᱚᱱᱟᱛᱮ ᱟᱵᱚᱣᱟᱜ ᱵᱤᱥᱣᱟᱥ ᱫᱚ ᱟᱨᱦᱚᱸ ᱡᱮᱢᱚᱱ ᱪᱤᱠᱟᱹᱜ ᱢᱟ, ᱠᱟᱡᱟᱠ ᱤᱫᱤᱜ ᱢᱟ ᱤᱥᱥᱚᱨ ᱨᱮ᱾ ᱮᱱᱛᱮ ᱢᱟᱹᱥᱤ ᱡᱤᱥᱩ ᱟᱵᱚ ᱞᱟᱹᱜᱤᱫ ᱩᱱᱤ ᱫᱚ ᱡᱤᱛᱟᱹᱣ ᱟᱠᱟᱱᱟᱭ᱾ ᱚᱱᱟᱛᱮ ᱱᱤᱛᱚᱜ ᱫᱚ ᱟᱵᱚᱣᱟᱜ ᱟᱹᱛ ᱟᱨ ᱟᱯᱥᱚᱨ ᱠᱟᱱᱟ, ᱚᱱᱮ ᱵᱟᱵᱟ ᱴᱷᱮᱱ ᱟᱵᱚ ᱫᱚ ᱵᱚᱱ ᱠᱚᱭ ᱫᱟᱲᱮᱭᱟᱜ ᱡᱤᱥᱩ ᱢᱟᱹᱥᱤ ᱦᱚᱛᱮ ᱛᱮ᱾ ᱱᱚᱣᱟ ᱫᱚ ᱢᱤᱫᱴᱮᱡ ᱪᱮᱫ ᱠᱟᱱᱟ? ᱟᱵᱚ ᱞᱟᱹᱜᱤᱫ ᱢᱤᱫᱴᱮᱡ ᱢᱟᱨᱟᱝ ᱟᱹᱛ ᱠᱟᱱᱟ, ᱢᱤᱫᱴᱮᱡ ᱦᱚᱨᱮ ᱡᱷᱤᱡ ᱠᱮᱫᱟ, ᱱᱚᱝᱠᱟᱱᱟᱜ ᱥᱩᱵᱤᱫᱷᱟᱭ ᱵᱮᱱᱟᱣ ᱠᱮᱫᱟ ᱡᱮ ᱵᱟᱵᱟ ᱴᱷᱮᱱ ᱟᱵᱚ ᱵᱚᱱ ᱠᱚᱭ ᱫᱟᱲᱮᱭᱟᱜ ᱡᱤᱥᱩ ᱢᱟᱹᱥᱤ ᱦᱚᱛᱮ ᱛᱮ᱾ ᱨᱳᱵᱵᱟᱨ ᱦᱤᱞᱳᱜ ᱯᱟᱴ ᱨᱮ ᱢᱮᱱᱮᱫ ᱠᱟᱱ ᱞᱮᱠᱟ, ᱵᱟᱵᱟ ᱥᱟᱢᱟᱝ ᱨᱮ ᱡᱤᱥᱩ ᱢᱟᱹᱥᱤ᱾ ᱟᱨ ᱤᱵᱨᱤ ᱠᱚ ᱚᱱᱮ ᱵᱚᱱ ᱟᱸᱡᱚᱢ ᱠᱮᱫ 9 ᱨᱮᱭᱟᱜ 24 ᱨᱮ ᱟᱹᱰᱤ ᱢᱚᱡᱽ ᱞᱮᱠᱟ ᱛᱮᱜᱮ ᱵᱚᱱ ᱯᱩᱥᱴᱟᱹᱣᱮᱱ ᱡᱮ ᱡᱤᱥᱩ ᱢᱟᱹᱥᱤ ᱫᱚ ᱚᱠᱟᱨᱮ ᱢᱮᱱᱟᱭᱟ ᱱᱤᱛᱚᱜ ᱫᱚ? ᱵᱟᱵᱟ ᱥᱟᱢᱟᱝ ᱨᱮ ᱦᱟᱹᱡᱤᱨ ᱟᱠᱟᱱ ᱢᱮᱱᱟᱭᱟ᱾ ᱚᱠᱚᱭ ᱫᱚ ᱟᱵᱚ ᱞᱟᱹᱜᱤᱫ ᱪᱤᱠᱟᱹᱭ ᱠᱟᱱᱟ? ᱠᱚᱭ ᱥᱚᱫ ᱠᱟᱱᱟᱭ᱾ ᱱᱚᱰᱮ ᱵᱚᱱ ᱧᱮᱞᱟ, ᱱᱚᱰᱮ ᱡᱤᱥᱩ ᱢᱟᱹᱥᱤ ᱵᱟᱵᱟ ᱥᱟᱢᱟᱝ ᱨᱮ ᱵᱟᱵᱚᱛ ᱨᱮ, ᱚᱱᱟ ᱢᱟᱲᱟᱝ ᱨᱮ ᱵᱚᱱ ᱧᱮᱞ ᱞᱮᱠᱷᱟᱡ, ᱱᱚᱰᱮ ᱛᱤᱱᱨᱮ ᱤᱥᱥᱚᱨ ᱫᱚ ᱤᱥᱨᱟᱭᱮᱞᱤ ᱠᱚ ᱱᱚᱝᱠᱟᱱᱟᱜ ᱟᱫᱮᱥ ᱮ ᱮᱢᱟ ᱠᱚ ᱠᱟᱱᱟ, ᱵᱟᱝᱢᱟ ᱩᱱᱠᱩ ᱫᱚ ᱯᱮ ᱫᱷᱟᱣ ᱵᱚᱪᱷᱚᱨ ᱨᱮ ᱡᱮᱨᱩᱥᱟᱞᱮᱢ ᱱᱟᱜᱟᱨᱟ ᱛᱮᱠᱚ ᱪᱟᱞᱟᱜᱼᱟ, ᱨᱟᱠᱟᱵ ᱪᱟᱞᱟᱜ ᱠᱚ, ᱡᱮᱢᱚᱱ ᱤᱥᱥᱚᱨ ᱥᱟᱢᱟᱝ ᱨᱮᱠᱚ ᱦᱩᱭ ᱫᱟᱲᱮᱭᱟᱜ᱾ ᱱᱚᱣᱟ ᱢᱤᱫᱴᱮᱡ ᱟᱫᱮᱥ ᱧᱟᱢᱚᱜ ᱠᱟᱱᱟ᱾ ᱟᱨ ᱚᱸᱰᱮ ᱫᱚ ᱢᱮᱱᱮᱫ ᱠᱟᱱᱟᱭ, ᱱᱚᱣᱟ ᱱᱤᱴ ᱟᱠᱟᱫ ᱥᱚᱢᱚᱭ ᱨᱮᱜᱮ ᱩᱱᱠᱩ ᱫᱚᱠᱚ ᱪᱟᱞᱟᱜᱼᱟ᱾ ᱢᱮᱱᱮᱫ ᱠᱟᱱᱟ ᱵᱤᱱ ᱛᱟᱹᱲᱤᱭᱟᱱᱟᱜ ᱯᱚᱨᱚᱵᱽ ᱚᱠᱛᱮ ᱨᱮ, ᱤᱱᱟᱹ ᱠᱟᱛᱮ ᱢᱮᱱᱮᱫ ᱠᱟᱱᱟ ᱤᱨᱚᱜ ᱯᱚᱨᱚᱵᱽ, ᱥᱟᱢᱴᱟᱣ ᱯᱚᱨᱚᱵᱽ ᱵᱚᱱ ᱢᱮᱱ ᱠᱮᱫ, ᱱᱚᱜᱼᱚ ᱱᱚᱣᱟ ᱠᱚ ᱟᱭᱢᱟ ᱱᱚᱝᱠᱟᱱᱟᱜ ᱯᱚᱨᱚᱵᱽ ᱠᱚ ᱛᱟᱦᱮᱸ ᱠᱟᱱ, ᱚᱱᱟ ᱠᱚ ᱚᱠᱛᱮ ᱡᱮᱢᱚᱱ ᱩᱱᱠᱩ ᱪᱮᱫ ᱠᱚ ᱪᱟᱞᱟᱜ ᱠᱚ, ᱡᱮᱢᱚᱱ ᱚᱸᱰᱮ ᱠᱚ ᱧᱟᱯᱟᱢ ᱫᱟᱲᱮᱭᱟᱜ᱾ ᱤᱱᱟᱹ ᱥᱟᱶᱛᱮ ᱢᱮᱱᱮᱫ ᱠᱟᱱᱟ ᱱᱚᱣᱟ ᱠᱚ ᱯᱚᱨᱚᱵᱽ ᱨᱮᱭᱟᱜ ᱢᱟᱱᱮ ᱠᱚ ᱢᱮᱱᱮᱫ ᱠᱟᱱᱟ, ᱱᱚᱣᱟ ᱵᱤᱱ ᱛᱟᱹᱲᱤᱭᱟᱱᱟᱜ ᱯᱚᱨᱚᱵᱽ ᱫᱚ ᱢᱮᱱᱮᱫ ᱠᱟᱱᱟ ᱤᱥᱨᱟᱭᱮᱞ ᱠᱚᱣᱟᱜ ᱚᱠᱟ ᱞᱮᱠᱟ ᱚᱱᱟ ᱢᱤᱥᱨ ᱠᱷᱚᱱ ᱪᱤᱠᱟᱹᱜ ᱠᱟᱱᱟ, ᱩᱱᱠᱩ ᱫᱚᱠᱚ ᱪᱷᱟᱰᱟᱣ ᱦᱚᱪᱚᱜ ᱠᱟᱱᱟ, ᱚᱱᱮ ᱚᱱᱟᱭ ᱩᱫᱩᱜ ᱮᱫ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱱ ᱟᱨᱦᱚᱸ ᱢᱮᱱᱟᱜᱼᱟ ᱚᱱᱠᱟᱱᱟᱜ ᱯᱚᱨᱚᱵᱽ ᱠᱚ, ᱚᱠᱟᱴᱟᱜ ᱫᱚ ᱢᱤᱥᱨ ᱠᱷᱚᱱ ᱚᱱᱮ ᱦᱟᱦᱟᱝᱠᱟᱨ ᱨᱮᱠᱚ ᱛᱟᱦᱮᱸ ᱠᱟᱱ ᱤᱥᱨᱟᱭᱮᱞᱤ ᱠᱚ ᱚᱱᱮ ᱠᱚ ᱫᱟᱬᱟᱱ ᱠᱟᱱ ᱛᱟᱦᱮᱸᱱ ᱦᱟᱦᱟᱝᱠᱟᱨ ᱨᱮ, ᱚᱱᱮ ᱚᱱᱟ ᱚᱠᱛᱮ ᱨᱮ ᱤᱥᱚᱨ ᱪᱤᱠᱟᱹ ᱠᱟᱱᱟ, ᱩᱱᱠᱩ ᱥᱟᱱᱟᱢ ᱞᱮᱠᱟᱱᱟᱜ ᱮ ᱵᱚᱱᱫᱳᱵᱚᱥᱛ ᱠᱚ ᱠᱟᱱᱟ, ᱡᱚᱢ ᱧᱩ ᱛᱮ ᱠᱩᱞᱟᱹᱣᱮᱫ ᱠᱚ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱡ ᱟᱨᱦᱚᱸ ᱢᱟᱱᱮ ᱥᱟᱢᱴᱟᱣ ᱯᱚᱨᱚᱵᱽ ᱚᱱᱟ ᱧᱟᱢᱚᱜ ᱠᱟᱱ ᱥᱚᱥᱛᱚᱨ ᱨᱮ, ᱚᱸᱰᱮ ᱵᱚᱱ ᱧᱮᱞ ᱞᱮᱠᱷᱟᱡ ᱰᱤᱴᱳᱱᱚᱢᱤ 16:16 ᱨᱮ ᱵᱚᱱ ᱧᱮᱞ ᱞᱮᱠᱷᱟᱡ ᱚᱸᱰᱮ ᱦᱚᱸ ᱧᱟᱢᱚᱜ ᱠᱟᱱᱟ᱾ ᱥᱟᱢᱴᱟᱣ ᱛᱤᱱᱨᱮ ᱤᱨᱚᱜ ᱠᱟᱱᱟ ᱠᱚ, ᱤᱱᱟᱹ ᱛᱟᱭᱚᱢ ᱯᱷᱚᱥᱚᱞ ᱠᱚ ᱥᱟᱢᱴᱟᱣᱮᱫ ᱠᱟᱱᱟ᱾ ᱚᱱᱟ ᱚᱠᱛᱮ ᱦᱚᱸ ᱱᱩᱠᱩ ᱫᱚᱠᱚ ᱪᱤᱠᱟᱹᱜ ᱠᱟᱱᱟ ᱠᱚ, ᱤᱥᱚᱨ ᱥᱟᱢᱟᱝ ᱨᱮᱠᱚ ᱦᱤᱡᱩᱜ ᱠᱟᱱᱟ ᱢᱤᱫᱴᱮᱱ ᱥᱟᱨᱦᱟᱣ ᱥᱟᱞᱟᱜ᱾ ᱮᱱᱛᱮ ᱩᱱᱤ ᱤᱥᱚᱨ ᱜᱮ ᱪᱤᱞᱤ ᱠᱟᱱᱟᱭ? ᱥᱟᱱᱟᱢᱟᱜ ᱨᱮᱱ ᱠᱩᱞᱟᱹᱣ ᱡᱩᱲᱟᱹᱣᱤᱡ ᱠᱟᱱᱟᱭ᱾ ᱟᱫᱚ ᱵᱚᱱ ᱧᱮᱞᱮᱫ ᱠᱟᱱ ᱱᱚᱰᱮ ᱤᱥᱚᱨ ᱫᱚ ᱡᱮᱞᱮᱠᱟ ᱮᱦᱚᱵ ᱠᱷᱚᱡ ᱜᱮ ᱟᱡ ᱨᱮᱱ ᱦᱚᱲ ᱠᱚᱫᱚ ᱪᱤᱠᱟᱹ ᱠᱚᱣᱟᱭ, ᱛᱟᱺᱜᱤ ᱡᱚᱜᱟᱲ ᱟᱠᱟᱫ ᱠᱚᱣᱟᱭ᱾ ᱚᱱᱟᱛᱮ ᱠᱷᱚᱡᱚᱜ ᱠᱟᱱᱟ ᱟᱡ ᱨᱮᱱ ᱦᱚᱲ ᱫᱚ ᱟᱡ ᱥᱟᱢᱟᱝ ᱨᱮᱠᱚ ᱦᱤᱡᱩᱜ ᱡᱟᱣᱜᱮ᱾ ᱡᱮᱞᱮᱠᱟ ᱱᱩᱠᱩ ᱤᱥᱨᱟᱭᱮᱞᱤ ᱠᱚ ᱱᱚᱣᱟ ᱟᱫᱮᱥ ᱥᱮ ᱦᱩᱠᱩᱢ ᱠᱚ ᱧᱟᱢ ᱟᱠᱟᱫ ᱛᱟᱦᱮᱱᱟ, ᱵᱟᱝᱢᱟ ᱟᱠᱚᱨᱮᱱ ᱩᱱᱠᱩ ᱛᱤᱱᱟᱹᱜ ᱠᱚᱲᱟ ᱦᱚᱯᱚᱱ ᱠᱚ ᱛᱟᱦᱮᱸ ᱠᱟᱱ, ᱩᱱᱠᱩ ᱫᱚᱠᱚ ᱪᱤᱠᱟ ᱠᱚᱣᱟ, ᱯᱮ ᱫᱷᱟᱣ ᱠᱚ ᱤᱫᱤ ᱠᱚᱣᱟ ᱵᱚᱪᱷᱚᱨ ᱨᱮ, ᱱᱚᱜᱼᱚ ᱱᱚᱣᱟ ᱠᱚ ᱯᱮᱭᱟ ᱯᱚᱨᱚᱵᱽ ᱚᱠᱛᱮ ᱨᱮ, ᱡᱮᱢᱚᱱ ᱤᱥᱚᱨ ᱥᱟᱶᱛᱮ ᱠᱚ ᱪᱤᱠᱟ ᱫᱟᱲᱮᱭᱟᱜ ᱠᱚ, ᱧᱟᱯᱟᱢ ᱫᱟᱲᱮᱭᱟᱜ ᱠᱚ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱠᱷᱟᱡ, ᱡᱤᱥᱩ ᱢᱟᱹᱥᱤ ᱵᱟᱵᱚᱛ ᱨᱮ ᱩᱱᱤ ᱫᱚ ᱥᱮᱨᱢᱟ ᱨᱮᱭᱟᱜ ᱚᱱᱟ ᱥᱚᱱᱚᱛ ᱴᱷᱟᱹᱭ ᱨᱮ ᱢᱮᱱᱟᱭᱟ ᱱᱤᱛᱚᱜ ᱫᱚ, ᱚᱱᱟ ᱫᱚ ᱥᱟᱹᱨᱤ ᱜᱮ᱾ ᱟᱨ ᱩᱱᱤ ᱫᱚ ᱵᱟᱵᱟ ᱥᱟᱢᱟᱝ ᱨᱮ ᱢᱮᱱᱟᱭᱟ, ᱚᱠᱚᱭ ᱫᱚ ᱱᱚᱣᱟ ᱫᱷᱟᱹᱨᱛᱤ ᱨᱮ ᱟᱭᱟᱜ ᱡᱤᱣᱤ ᱟᱞᱟᱭ ᱠᱮᱫ ᱢᱤᱫᱴᱮᱡ ᱫᱟᱲᱮ ᱢᱮᱱᱛᱮ ᱮᱢ ᱮᱱ ᱟᱭᱟᱜ ᱡᱤᱣᱤ, ᱟᱨ ᱤᱱᱟᱹ ᱠᱟᱛᱮ ᱫᱚ ᱵᱟᱵᱟ ᱮᱛᱚᱢ ᱨᱮ ᱢᱮᱱᱟᱭᱟ᱾ ᱟᱨ ᱩᱱᱤ ᱦᱚᱛᱮ ᱛᱮᱜᱮ ᱱᱤᱛᱚᱜ ᱫᱚ ᱟᱵᱚᱣᱟᱜ ᱴᱷᱟᱹᱭ ᱫᱚ ᱱᱤᱴ ᱩᱛᱟᱹᱨᱚᱜ ᱠᱟᱱᱟ ᱡᱮ ᱟᱵᱚ ᱫᱚ ᱥᱮᱨᱢᱟ ᱨᱮᱵᱚᱱ ᱦᱩᱭ ᱫᱟᱲᱮᱭᱟᱜᱼᱟ᱾ ᱱᱚᱰᱮ ᱢᱮᱱᱮᱫ ᱠᱟᱱᱟ, ᱱᱚᱣᱟ ᱫᱷᱟᱹᱨᱛᱤ ᱨᱮ ᱛᱤᱱᱟᱹᱜ ᱟᱵᱚ ᱵᱚᱱ ᱢᱚᱸᱰᱷᱟᱜ ᱠᱟᱱ ᱯᱟᱨᱟᱫᱮᱥᱤ ᱠᱚ ᱞᱮᱠᱟ, ᱚᱱᱟ ᱫᱚ ᱟᱹᱰᱤ ᱩᱥᱟᱹᱨᱟ ᱜᱮ ᱪᱤᱠᱟᱹᱜᱼᱟ ᱦᱟᱸᱜ, ᱪᱟᱵᱟᱜᱼᱟ᱾ ᱢᱮᱱᱮᱫ ᱠᱟᱱᱟᱭ ᱡᱤᱥᱩ ᱢᱟᱹᱥᱤ ᱮᱱᱛᱮ ᱱᱤᱛᱚᱜ ᱫᱚ ᱵᱟᱵᱟ ᱮᱛᱚᱢ ᱨᱮ ᱢᱮᱱᱟᱭᱟ, ᱟᱨ ᱱᱚᱣᱟ ᱟᱵᱚᱣᱟᱜ ᱫᱟᱬᱟᱱ ᱱᱚᱣᱟ ᱫᱷᱟᱹᱨᱛᱤ ᱨᱮᱭᱟᱜ ᱫᱚ ᱪᱤᱠᱟᱹᱜᱼᱟ ᱦᱟᱸᱜ, ᱢᱤᱫ ᱫᱤᱱ ᱫᱚ ᱪᱟᱵᱟᱜᱼᱟ᱾ ᱟᱨ ᱚᱱᱟ ᱫᱚ ᱠᱷᱟᱹᱴᱤ ᱜᱮᱭᱟ, ᱱᱤᱛ ᱴᱷᱤᱠ ᱜᱮᱭᱟ᱾ ᱱᱤᱭᱟᱹ ᱠᱟᱛᱮ ᱢᱮᱱᱮᱫ ᱠᱟᱱᱟᱭ ᱱᱚᱰᱮ ᱡᱚᱦᱚᱱ ᱵᱷᱟᱜᱮ 19 ᱨᱮᱭᱟᱜ 14 ᱨᱮᱵᱚᱱ ᱧᱮᱞ ᱞᱮᱠᱷᱟᱡ, ᱱᱚᱰᱮ ᱫᱚ ᱩᱱᱤ ᱥᱮᱱ ᱯᱟᱨᱚᱢ ᱯᱚᱨᱚᱵᱽ ᱨᱮ ᱢᱤᱫᱴᱮᱱ ᱢᱟᱨᱟᱝ ᱫᱟᱲᱮ ᱢᱮᱱᱛᱮ᱾ ᱩᱱᱤ ᱚᱠᱚᱭᱮ ᱧᱩᱢᱚᱜ ᱠᱟᱱᱟ? ᱡᱤᱥᱩ ᱢᱟᱹᱥᱤ ᱜᱮ ᱩᱱᱤ ᱫᱚ ᱠᱟᱱᱟᱭ, ᱩᱱᱤ ᱵᱷᱮᱰᱟ ᱦᱚᱯᱚᱱ᱾ ᱢᱟᱹᱛᱤ 27 ᱨᱮᱭᱟᱜ 45 ᱠᱷᱚᱱ 50 ᱵᱚᱱ ᱧᱮᱞᱟ, ᱱᱚᱣᱟ ᱠᱚ ᱯᱟᱲᱦᱟᱣ ᱞᱮᱠᱷᱟᱱ ᱵᱚᱱ ᱧᱟᱢᱟ᱾ ᱢᱮᱱᱫᱟᱭ ᱡᱤᱥᱩ ᱢᱟᱹᱥᱤ ᱚᱠᱚᱭ ᱫᱚᱭ ᱜᱚᱡ ᱦᱚᱪᱚᱭᱮᱱ ᱥᱮ ᱠᱚ ᱜᱚᱡ ᱠᱮᱫᱮ, ᱡᱤᱨᱟᱹᱜ ᱢᱟᱦᱟ ᱥᱟᱯᱲᱟᱜ ᱞᱟᱦᱟᱨᱮ, ᱢᱮᱛᱟᱜ ᱢᱮ ᱛᱩᱨᱩᱭᱟᱜ ᱢᱟᱦᱟ ᱨᱮ, ᱢᱮᱱᱠᱷᱟᱱ ᱟᱨᱦᱚᱸ ᱯᱮ ᱫᱤᱱ ᱛᱟᱭᱚᱢ, ᱢᱮᱛᱟᱜ ᱢᱮ ᱦᱟᱯᱛᱟ ᱯᱟᱹᱦᱤᱞ ᱦᱤᱞᱳᱜ ᱫᱚ ᱪᱤᱠᱟᱹᱜ ᱠᱟᱱᱟ? ᱟᱨᱦᱚᱸᱭ ᱡᱤᱣᱮᱫ ᱨᱩᱣᱟᱹᱲᱚᱜ ᱠᱟᱱᱟᱭ᱾ ᱦᱚᱸᱜᱼᱚ ᱱᱚᱣᱟ ᱠᱟᱱᱟ ᱡᱚᱛᱚ ᱢᱟᱨᱟᱝ ᱥᱚᱢᱵᱟᱫ ᱫᱚ᱾ ᱩᱱᱤ ᱫᱟᱬᱮ ᱥᱟᱢᱟᱝ ᱱᱟ, ᱤᱱᱟᱹ ᱠᱟᱛᱮ ᱟᱨᱦᱚᱸ ᱩᱱᱤ ᱫᱚ ᱪᱤᱠᱟᱹᱭᱱᱟᱭ? ᱡᱤᱣᱮᱫ ᱨᱩᱣᱟᱹᱲ ᱱᱟᱭ᱾ ᱢᱮᱛᱟᱜ ᱢᱮ ᱠᱟᱹᱭ ᱫᱚ ᱪᱤᱠᱟᱹ ᱠᱮᱫᱟ? ᱩᱱᱤ ᱫᱚ ᱵᱷᱟᱜᱟᱣ ᱠᱮᱫᱟᱭ, ᱮᱱᱛᱮ ᱟᱡ ᱮ ᱫᱟᱲᱮᱭᱮᱱᱟ᱾ ᱤᱱᱟᱹ ᱠᱟᱛᱮ ᱵᱚᱱ ᱧᱮᱞᱮᱫ ᱠᱟᱱ ᱛᱤᱱᱨᱮ ᱡᱤᱣᱮᱫ ᱵᱮᱨᱮᱫ ᱮᱱᱟ ᱡᱤᱥᱩ ᱢᱟᱹᱥᱤ, ᱤᱱᱟᱹ ᱠᱟᱛᱮ 40 ᱫᱤᱱ ᱱᱚᱣᱟ ᱫᱷᱟᱹᱨᱛᱤ ᱨᱮ ᱛᱟᱦᱮᱸ ᱠᱟᱛᱮ ᱵᱚᱱ ᱧᱮᱞᱮᱫ ᱠᱟᱱ ᱩᱱᱤᱭ ᱠᱟᱹᱢᱤ ᱠᱮᱫᱟ, ᱜᱚᱦᱟ ᱠᱚ ᱮᱢ ᱠᱮᱫᱟ᱾ ᱤᱱᱟᱹ ᱠᱟᱛᱮ ᱪᱮᱞᱟ ᱠᱚᱠᱚ ᱵᱟᱰᱟᱭ ᱠᱮᱫᱟ ᱵᱟᱝᱢᱟ ᱡᱤᱥᱩ ᱢᱟᱹᱥᱤ ᱪᱤᱠᱟᱹ ᱠᱟᱱᱟ, ᱡᱤᱣᱮᱫ ᱵᱮᱨᱮᱫ ᱠᱟᱱᱟᱭ᱾ ᱟᱨ ᱩᱱᱤ ᱫᱚᱭ ᱥᱚᱫᱚᱨ ᱮᱱᱟ ᱟᱭᱢᱟ ᱠᱚᱴᱷᱮᱱ᱾ ᱢᱮᱱ ᱠᱮᱭᱟ ᱵᱚᱱ ᱯᱮᱱᱛᱤᱠᱚᱥ ᱚᱠᱛᱮ ᱨᱮ, ᱟᱯᱚᱥ ᱠᱟᱹᱢᱤ 1 ᱨᱮᱭᱟᱜ ᱠᱷᱚᱱ ᱵᱚᱱ ᱧᱮᱞ ᱞᱮᱠᱷᱟᱡ ᱥᱮ ᱤᱱᱟᱹ ᱠᱟᱛᱮ 2 ᱨᱮᱭᱟᱜ ᱠᱷᱚᱱ ᱵᱚᱱ ᱧᱮᱞ ᱞᱮᱠᱷᱟᱡ ᱵᱚᱱ ᱧᱟᱢᱟ᱾ ᱢᱮᱱᱫᱟ ᱱᱚᱰᱮ ᱚᱠᱟ ᱱᱚᱣᱟ ᱫᱷᱟᱹᱨᱛᱤ ᱨᱮ ᱤᱥᱨᱟᱭᱮᱞ ᱠᱚ ᱛᱟᱦᱮᱸ ᱠᱟᱱ ᱪᱟᱞᱟᱣᱮᱱ ᱚᱠᱛᱮ ᱨᱮ, ᱢᱮᱱ ᱠᱮᱭᱟ ᱵᱚᱱ ᱩᱱᱠᱩ ᱚᱱᱟ ᱥᱚᱱᱚᱛ ᱢᱚᱱᱫᱤᱨ ᱥᱮ ᱴᱷᱟᱹᱭ ᱠᱚ ᱪᱟᱞᱟᱜ ᱠᱟᱱ ᱛᱟᱦᱮᱸᱫ, ᱚᱱᱟ ᱫᱚ ᱢᱤᱫᱴᱮᱱ ᱵᱚᱱ ᱢᱮᱱ ᱠᱮᱭᱟ ᱤᱥᱥᱚᱨ ᱥᱟᱶᱛᱮ ᱧᱟᱯᱟᱢᱚᱜ ᱥᱮ ᱩᱱᱤᱭᱟᱜ ᱢᱮᱫᱦᱟ ᱧᱮᱞ ᱞᱟᱹᱜᱤᱫ ᱠᱚ ᱪᱟᱞᱟᱜ ᱠᱟᱱ ᱛᱟᱦᱮᱸᱫ᱾ ᱥᱮᱨᱮᱧ ᱠᱚ 42 ᱨᱮᱭᱟᱜ 2 ᱵᱚᱱ ᱯᱟᱲᱦᱟᱣ ᱞᱮᱠᱷᱟᱡ ᱢᱮᱱᱮᱫ ᱠᱟᱱᱟᱭ, ᱤᱥᱥᱚᱨᱟᱜ ᱢᱮᱫᱦᱟ ᱧᱮᱞ ᱫᱚ ᱩᱱᱤᱭᱟᱜ ᱜᱚᱲᱚ ᱦᱚᱸ ᱠᱟᱱᱟ᱾ ᱛᱤᱱᱨᱮ ᱤᱥᱥᱚᱨ ᱴᱷᱮᱱ ᱵᱚᱱ ᱧᱟᱯᱟᱢᱚᱜ ᱠᱟᱱ, ᱤᱥᱥᱚᱨᱟᱜ ᱢᱮᱫᱦᱟ ᱵᱚᱱ ᱧᱮᱞ ᱠᱟᱱ, ᱛᱚᱵᱮ ᱫᱚ ᱩᱱᱤᱭᱟᱜ ᱜᱚᱲᱚ ᱦᱚᱸ ᱟᱵᱚᱨᱮ ᱯᱟᱲᱟᱜ ᱠᱟᱱᱟ᱾ ᱟᱨ ᱚᱱᱮ ᱚᱱᱟ ᱠᱚ ᱞᱟᱹᱜᱤᱫ ᱜᱮ ᱤᱥᱨᱟᱭᱮᱞᱤ ᱠᱚᱦᱚᱸ ᱠᱚ ᱧᱟᱯᱟᱢᱚᱜ ᱠᱟᱱ ᱛᱟᱦᱮᱸᱫ, ᱠᱚ ᱪᱟᱞᱟᱜ ᱠᱟᱱ ᱛᱟᱦᱮᱱᱟ ᱤᱥᱥᱚᱨᱟᱜ ᱜᱚᱲᱚ ᱧᱟᱢ ᱞᱟᱹᱜᱤᱫ ᱥᱮ ᱤᱥᱥᱚᱨᱟᱜ ᱢᱮᱫᱦᱟ ᱧᱮᱞ ᱞᱟᱹᱜᱤᱫ᱾ ᱱᱚᱰᱮ ᱫᱚᱥᱟᱨ ᱵᱤᱵᱚᱨᱚᱱ 7 ᱨᱮᱭᱟᱜ 14 ᱢᱮᱱᱮᱫ ᱠᱟᱱ ᱞᱮᱠᱟ, "ᱩᱱᱨᱮ ᱤᱧᱟᱹᱜ ᱧᱩᱛᱩᱢ ᱠᱚ ᱫᱚᱦᱟᱭᱟᱜ ᱠᱟᱱ ᱤᱧᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭ ᱡᱚᱝ ᱟᱨ ᱤᱧ ᱠᱚ ᱧᱟᱢ ᱵᱟᱲᱟᱭᱤᱧ, ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ ᱤᱧ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ, ᱟᱨ ᱩᱱᱠᱩᱣᱟᱜ ᱠᱟᱹᱭ ᱤᱧ ᱤᱠᱟᱹ ᱠᱟᱛᱟ ᱠᱚᱣᱟ, ᱟᱨ ᱫᱤᱥᱚᱢ ᱫᱚᱧ ᱵᱩᱜᱤ ᱛᱟᱠᱚᱣᱟ᱾" ᱧᱮᱞ ᱫᱚ ᱟᱹᱰᱤ ᱯᱩᱥᱴᱟᱹᱣ ᱛᱮ, ᱚᱱᱟ ᱛᱮᱜᱮ ᱱᱩᱠᱩ ᱤᱥᱨᱟᱭᱮᱞᱤ ᱠᱚᱫᱚ ᱚᱱᱮ ᱢᱚᱱᱫᱤᱨ ᱨᱮᱠᱚ ᱪᱟᱞᱟᱜ ᱠᱟᱱ ᱛᱟᱦᱮᱱ ᱥᱮ ᱯᱮ ᱫᱷᱟᱣ ᱩᱱᱠᱩ ᱠᱚᱲᱟ ᱦᱚᱯᱚᱱ ᱠᱚ ᱤᱫᱤᱭᱮᱫ ᱠᱚ ᱛᱟᱦᱮᱸ ᱠᱟᱱ, ᱡᱮᱢᱚᱱ ᱤᱥᱚᱨᱟᱜ ᱢᱮᱫᱦᱟ ᱠᱚ ᱧᱮᱞ, ᱩᱱᱤᱭᱟᱜ ᱜᱚᱲᱚ ᱠᱚ ᱧᱟᱢ ᱫᱟᱲᱮᱭᱟᱜ, ᱟᱨ ᱱᱚᱜᱼᱚ ᱱᱚᱝᱠᱟᱛᱮ ᱟᱠᱚᱣᱟᱜ ᱠᱟᱹᱭ ᱠᱚ ᱪᱤᱠᱟ ᱤᱠᱟᱹ ᱫᱟᱲᱮᱭᱟᱜ ᱛᱟᱠᱚ, ᱟᱨ ᱤᱱᱟᱹ ᱠᱟᱛᱮ ᱩᱱᱠᱩᱣᱟᱜ ᱠᱚᱭ ᱫᱚ ᱪᱤᱠᱟ ᱟᱸᱡᱚᱢᱚᱜ ᱛᱟᱠᱚᱣᱟ᱾ ᱦᱚᱸᱜᱼᱚ ᱱᱚᱣᱟ ᱠᱚ ᱞᱟᱹᱜᱤᱫ ᱜᱮ ᱢᱮᱱᱮᱫ ᱠᱟᱱ ᱥᱮᱨᱮᱧ ᱠᱚ 27:8, ᱥᱮᱨᱮᱧ ᱠᱚ 105:4, ᱱᱚᱣᱟ ᱠᱚᱵᱚᱱ ᱧᱮᱞ ᱞᱮᱠᱷᱟᱡ ᱱᱚᱰᱮ ᱱᱤᱭᱟᱹ ᱜᱮ ᱜᱟᱞᱢᱟᱨᱟᱜ ᱠᱟᱱᱟ, ᱤᱥᱥᱚᱨ ᱥᱟᱶᱛᱮ ᱥᱮ ᱤᱥᱥᱚᱨ ᱥᱩᱨ ᱨᱮ ᱦᱤᱡᱩᱜ, ᱩᱱᱤᱭᱟᱜ ᱢᱮᱫᱦᱟ ᱧᱮᱞ, ᱱᱚᱣᱟ ᱠᱚ ᱵᱟᱵᱚᱫ ᱛᱮᱵᱚᱱ ᱧᱮᱞᱮᱫ ᱠᱟᱱ᱾ ᱱᱚᱰᱮ ᱢᱮᱱᱫᱟ ᱡᱤᱥᱩ ᱢᱟᱹᱥᱤ ᱫᱚ ᱛᱤᱱᱨᱮ ᱥᱮᱨᱢᱟᱭ ᱪᱟᱞᱟᱣᱱᱟ ᱵᱟᱵᱟ ᱴᱷᱮᱱ, ᱩᱱᱤ ᱫᱚ ᱦᱚᱨᱮ ᱛᱮᱭᱟᱨ ᱠᱮᱫᱟ᱾ ᱩᱱᱤ ᱜᱮ ᱠᱟᱱ ᱜᱮᱭᱟ ᱯᱟᱹᱦᱤᱞᱤᱡ ᱱᱚᱣᱟ ᱫᱷᱟᱹᱨᱛᱤ ᱨᱮ ᱦᱮᱡ ᱠᱟᱛᱮ ᱚᱱᱮ ᱜᱚᱡ ᱮᱱ, ᱡᱤᱣᱮᱫ ᱵᱮᱨᱮᱫ ᱮᱱ ᱟᱨ ᱵᱟᱵᱟ ᱴᱷᱮᱱ ᱪᱟᱞᱟᱜ᱾ ᱚᱱᱟᱛᱮ ᱩᱱᱤ ᱜᱮ ᱠᱷᱟᱹᱴᱤ ᱩᱛᱟᱹᱨᱮᱫ ᱠᱟᱱᱟ ᱟᱵᱚᱣᱟᱜ ᱦᱚᱸ ᱵᱟᱵᱟ ᱴᱷᱮᱱ ᱪᱤᱠᱟ ᱪᱟᱞᱟᱜ ᱞᱟᱹᱜᱤᱫ᱾ ᱩᱱᱤ ᱠᱷᱟᱹᱴᱤ᱾ ᱮᱱᱛᱮ ᱢᱮᱱᱮᱫ ᱠᱟᱱ ᱡᱚᱦᱟᱱ ᱵᱷᱟᱹᱜᱤ ᱥᱚᱢᱵᱟᱫ 14:6 ᱨᱮ, "ᱤᱧ ᱠᱟᱱ ᱜᱮᱭᱟ ᱥᱟᱹᱨᱤᱭᱟᱜ ᱦᱚᱨ ᱟᱨ ᱡᱤᱭᱚᱱ ᱛᱮᱫ, ᱤᱧ ᱵᱮᱜᱚᱨ ᱵᱟᱵᱟ ᱴᱷᱮᱱ ᱚᱠᱚᱭ ᱵᱟᱠᱚ ᱦᱮᱡ ᱫᱟᱲᱮᱭᱟᱜᱼᱟ᱾" ᱚᱱᱟ ᱢᱟᱱᱮ ᱡᱤᱥᱩ ᱢᱟᱹᱥᱤ ᱟᱡ ᱜᱮ ᱦᱚᱨ ᱫᱚ ᱪᱤᱠᱟᱹᱜ ᱠᱟᱱᱟ, ᱟᱵᱚ ᱞᱟᱹᱜᱤᱫ ᱮ ᱛᱮᱭᱟᱨ ᱠᱟᱱᱟ᱾ ᱚᱱᱟᱛᱮ ᱩᱱᱤ ᱫᱚ ᱟᱵᱚ ᱠᱷᱚᱱ ᱞᱟᱦᱟᱨᱮ ᱪᱟᱞᱟᱣ ᱟᱠᱟᱱᱤᱡ ᱠᱟᱱᱟᱭ᱾ ᱩᱱᱤ ᱪᱟᱞᱟᱣ ᱟᱠᱟᱱᱟᱭ ᱟᱵᱚ ᱠᱷᱚᱱ ᱞᱟᱦᱟᱨᱮ, ᱟᱨ ᱩᱱᱤ ᱫᱚ ᱪᱮᱫ ᱦᱚᱨ ᱦᱚᱸᱭ ᱛᱮᱭᱟᱨ ᱠᱟᱱᱟ ᱟᱵᱚ ᱠᱚ ᱞᱟᱹᱜᱤᱫ᱾ ᱚᱱᱮ ᱚᱱᱟ ᱯᱩᱥᱴᱟᱹᱜ ᱠᱟᱱᱟ᱾ ᱟᱫᱚ ᱢᱮᱱᱮᱫ ᱠᱟᱱᱟ ᱤᱵᱨᱤ 6 ᱨᱮᱭᱟᱜ 19-20 ᱨᱮᱦᱚᱸ ᱵᱚᱱ ᱧᱟᱢᱮᱫ ᱠᱟᱱᱟ, ᱩᱱᱤ ᱫᱚ ᱪᱟᱞᱟᱣ ᱞᱟᱦᱟᱣ ᱟᱠᱟᱱᱟᱭ, ᱵᱟᱵᱟ ᱥᱟᱢᱟᱝ ᱨᱮ ᱢᱮᱱᱟᱭᱟ ᱩᱱᱤ ᱫᱚ᱾ ᱟᱨ ᱱᱤᱛᱚᱜ ᱫᱚ ᱟᱵᱚ ᱩᱱᱤ ᱦᱚᱛᱮ ᱛᱮᱵᱚᱱ ᱪᱤᱠᱟᱹ ᱫᱟᱲᱮᱭᱟᱜᱼᱟ ᱵᱚᱱ, ᱪᱟᱞᱟᱣ ᱫᱟᱲᱮᱭᱟᱜᱼᱟ ᱵᱚᱱ ᱢᱮᱱᱮᱫ ᱠᱟᱱᱟ᱾ ᱱᱚᱣᱟ ᱚᱠᱟ ᱜᱚᱜ ᱟᱜ ᱠᱚ ᱛᱟᱦᱮᱸ ᱠᱟᱱ ᱥᱚᱥᱛᱚᱨ ᱨᱮ, ᱩᱱᱤ ᱫᱚ ᱮᱠᱟᱞᱛᱮ ᱱᱚᱣᱟ ᱫᱚ ᱠᱷᱟᱹᱴᱤ ᱩᱛᱟᱹᱨ ᱠᱮᱫᱟᱭ, ᱯᱩᱨᱟᱹᱣ ᱱᱟ᱾ ᱟᱭᱢᱟ ᱱᱚᱝᱠᱟᱱᱟᱜ ᱜᱚᱜ ᱟᱜ ᱛᱟᱦᱮᱸ ᱠᱟᱱᱟ, ᱚᱠᱚᱭ ᱫᱚ ᱟᱠᱚᱣᱟᱜ ᱡᱤᱭᱚᱱ ᱨᱮ ᱵᱟᱝ ᱯᱩᱨᱟᱹᱣ ᱠᱟᱱ, ᱢᱮᱱᱠᱷᱟᱱ ᱛᱟᱭᱚᱢ ᱫᱟᱨᱟᱢ ᱪᱤᱠᱟᱹᱭᱮᱱᱟ, ᱚᱱᱟ ᱫᱚ ᱟᱭᱟᱜ ᱱᱤᱛᱟᱜ ᱥᱚᱢᱚᱭ ᱞᱮᱠᱟᱛᱮ ᱯᱩᱨᱟᱹᱣ ᱠᱟᱱᱟ᱾ ᱱᱤᱛᱟᱜ ᱜᱚᱜ ᱟᱜ ᱫᱚ ᱪᱮᱫ ᱠᱟᱱᱟ? ᱡᱤᱥᱩ ᱢᱟᱹᱥᱤ ᱫᱚ ᱫᱚᱥᱟᱨ ᱫᱚᱢᱮ ᱪᱤᱠᱟᱹᱭ ᱦᱤᱡᱩᱜᱼᱟᱭ ᱟᱡ ᱦᱚᱲ ᱠᱚ ᱤᱫᱤ ᱞᱟᱹᱜᱤᱫ᱾ ᱯᱟᱹᱦᱤᱞᱟᱜ ᱵᱚᱱ ᱧᱮᱞᱮᱫ ᱠᱟᱱ ᱡᱤᱥᱩ ᱢᱟᱹᱥᱤ ᱱᱚᱣᱟ ᱫᱷᱟᱹᱨᱛᱤ ᱦᱮᱡ ᱮᱱᱟᱭ, ᱟᱭᱟᱜ ᱡᱤᱣᱤᱭ ᱮᱢ ᱠᱮᱫᱟ, ᱡᱤᱣᱮᱫ ᱨᱩᱣᱟᱹᱲ ᱮᱱᱟᱭ, ᱥᱮᱨᱢᱟ ᱨᱮ ᱪᱟᱞᱟᱣ ᱮᱱᱟ᱾ ᱱᱤᱛᱚᱜ ᱫᱚ ᱵᱟᱝ ᱯᱩᱨᱟᱹᱣ ᱟᱠᱟᱱ ᱜᱚᱜ ᱟᱜ ᱫᱚ ᱱᱚᱜᱼᱚ ᱱᱚᱣᱟ ᱠᱟᱱᱟ ᱡᱮ ᱡᱤᱥᱩ ᱢᱟᱹᱥᱤ ᱫᱚ ᱟᱹᱰᱤ ᱩᱥᱟᱹᱨᱟᱭ ᱦᱤᱡᱩᱜ ᱠᱟᱱᱟ᱾ ᱟᱨ ᱥᱟᱹᱨᱤ ᱜᱮ ᱩᱱᱤ ᱫᱚ ᱪᱤᱠᱟᱹ, ᱩᱱᱤ ᱫᱚ ᱦᱤᱡᱩᱜᱼᱟ, ᱱᱚᱣᱟ ᱫᱚ ᱜᱚᱜ ᱟᱜ ᱠᱟᱱᱟ᱾ ᱮᱱᱛᱮ ᱡᱚᱦᱟᱱ ᱵᱷᱟᱹᱜᱤ ᱥᱚᱢᱵᱟᱫ 14 ᱨᱮᱭᱟᱜ 1 ᱠᱷᱚᱱ 3 ᱨᱮᱵᱚᱱ ᱧᱮᱞ ᱠᱮᱫᱟ, ᱴᱷᱟᱹᱭ ᱛᱮᱭᱟᱨ ᱞᱟᱹᱜᱤᱫ ᱪᱟᱞᱟᱣ ᱠᱟᱱᱟ᱾ ᱴᱷᱟᱹᱭ ᱛᱮᱭᱟᱨ ᱞᱮᱠᱷᱟᱡ ᱪᱤᱠᱟᱹ ᱩᱱᱤ ᱫᱚ ᱟᱨᱦᱚᱸ ᱦᱮᱡ ᱦᱤᱡᱩᱜᱼᱟ᱾ ᱡᱮᱢᱚᱱ ᱟᱡ ᱚᱠᱟᱨᱮ, ᱚᱸᱰᱮ ᱜᱮ ᱟᱡ ᱨᱮᱱ ᱦᱚᱲ ᱠᱚᱭ ᱤᱫᱤ ᱠᱚᱣᱟ᱾ ᱦᱚᱸᱜᱼᱚ ᱱᱚᱣᱟ ᱠᱟᱱᱟ ᱜᱚᱜ ᱟᱜ, ᱱᱚᱣᱟ ᱫᱚ ᱪᱤᱠᱟᱹ ᱠᱷᱟᱹᱴᱤ ᱜᱮ ᱯᱩᱨᱟᱹᱜᱼᱟ᱾ ᱟᱫᱚ ᱢᱟᱱᱚᱛᱟᱱ ᱠᱚ, ᱚᱱᱮ ᱚᱱᱟ ᱜᱚᱜ ᱟᱜ ᱨᱮ ᱵᱤᱥᱣᱟᱥ ᱛᱟᱦᱮᱱ ᱛᱟᱵᱚᱱ ᱢᱟ, ᱟᱸᱥ ᱛᱟᱦᱮᱱ ᱛᱟᱵᱚᱱ ᱢᱟ, ᱡᱮᱢᱚᱱ ᱵᱟᱵᱟ ᱥᱟᱢᱟᱝ ᱨᱮ ᱡᱤᱥᱩ ᱢᱮᱱᱟᱭ, ᱚᱸᱰᱮ ᱟᱵᱚ ᱦᱚᱸᱵᱚᱱ ᱦᱩᱭ ᱫᱟᱲᱮᱭᱟᱜ ᱵᱟᱵᱟ ᱥᱟᱢᱟᱝ ᱨᱮ᱾ ᱟᱹᱰᱤ ᱢᱚᱡᱽ ᱵᱚᱱ ᱪᱮᱫ ᱠᱮᱫᱟ ᱨᱚᱵᱤᱵᱟᱨ ᱨᱮᱭᱟᱜ ᱯᱟᱴ ᱨᱮ᱾ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱥᱳᱢᱵᱟᱨ ᱨᱮᱭᱟᱜ ᱯᱟᱴ ᱨᱮ ᱱᱚᱝᱠᱟᱭ ᱢᱮᱱᱮᱫ ᱠᱟᱱᱟ ᱵᱚᱦᱚᱜ ᱠᱟᱛᱷᱟ, ᱤᱥᱚᱨᱟᱜ ᱱᱮᱣᱛᱟ᱾ ᱫᱮᱞᱟ ᱱᱤᱭᱟᱹ ᱵᱚᱱ ᱪᱮᱫᱟ᱾ ᱟᱨᱤᱧ ᱱᱮᱦᱚᱨᱟᱭ ᱠᱟᱱᱟ ᱢᱟᱦᱟᱥᱚᱭ ᱥᱤᱝᱨᱟᱹᱭ, ᱩᱱᱤ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱫᱚ ᱫᱮᱞᱟ ᱱᱤᱛ ᱟᱵᱚ ᱵᱚᱱ ᱧᱮᱞᱟ ᱵᱚᱦᱚᱜ ᱠᱟᱛᱷᱟ ᱥᱳᱢᱵᱟᱨ ᱦᱤᱞᱳᱜ ᱨᱮᱱᱟᱜ᱾ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱫᱚ ᱤᱥᱚᱨᱟᱜ ᱱᱮᱣᱛᱟ᱾ ᱟᱨ ᱤᱥᱚᱨᱟᱜ ᱱᱮᱣᱛᱟ ᱟᱨ ᱚᱠᱚᱭ ᱠᱚᱭ ᱮᱢᱟᱜ ᱠᱚ ᱛᱟᱦᱮᱱᱟ ᱵᱟᱭᱵᱮᱞ ᱨᱮ, ᱟᱨ ᱱᱚᱰᱮ ᱫᱚ ᱤᱥᱨᱟᱭᱮᱞ ᱦᱚᱯᱚᱱ ᱵᱟᱵᱚᱫ ᱛᱮ ᱚᱞ ᱟᱠᱟᱱᱟ᱾ ᱟᱨ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱥᱟᱹᱨᱤᱜᱮ ᱟᱨ ᱛᱤᱨᱮ ᱯᱨᱚᱵᱷᱩ ᱤᱥᱚᱨ ᱫᱚ ᱢᱤᱥᱚᱨ ᱫᱤᱥᱚᱢ ᱠᱷᱚᱱ ᱮ ᱩᱰᱩᱠ ᱟᱹᱜᱩ ᱠᱮᱫ ᱠᱚᱣᱟ ᱤᱥᱨᱟᱭᱮᱞ ᱦᱚᱲ, ᱛᱚ ᱩᱱᱨᱮ ᱩᱱᱠᱩᱭ ᱢᱮᱛᱟᱣᱟᱠᱚ ᱠᱟᱱᱟ ᱡᱮ ᱤᱧ ᱟᱯᱮ ᱞᱟᱹᱜᱤᱫ ᱥᱮ ᱤᱧ ᱟᱨ ᱟᱯᱮ ᱥᱟᱶᱛᱮ ᱟᱨ ᱤᱧᱤᱧ ᱡᱚᱯᱲᱟᱣ ᱠᱟᱱᱟ ᱟᱨ ᱤᱧ ᱦᱮᱡ ᱥᱩᱨ ᱠᱟᱱᱟ ᱟᱯᱮ ᱴᱷᱮᱡ᱾ ᱟᱨ ᱚᱱᱟ ᱱᱤᱭᱟᱹᱛᱮ ᱩᱱᱤ ᱜᱟᱛᱮᱭᱮᱱᱟ ᱩᱱᱠᱩ ᱥᱟᱶᱛᱮ᱾ ᱟᱨ ᱱᱤᱭᱟᱹ ᱠᱟᱛᱷᱟ ᱩᱱᱠᱩᱭ ᱢᱮᱛᱟᱣᱟᱫ ᱠᱚᱣᱟ, ᱟᱨ ᱛᱤᱱᱟᱹᱜ ᱭᱟᱠᱩᱵ ᱨᱮᱱ ᱵᱚᱝᱥ ᱟᱨ ᱤᱥᱨᱟᱭᱮᱞ ᱛᱤᱱᱟᱹᱜ ᱦᱚᱲ ᱠᱚ ᱛᱟᱦᱮᱸ ᱠᱟᱱ, ᱟᱨ ᱚᱠᱟ ᱫᱚ ᱡᱩᱞᱩᱜ ᱥᱮᱸᱜᱮᱞ ᱟᱨ ᱚᱠᱟ ᱫᱚ ᱠᱩᱬᱤᱫ ᱛᱟᱞᱟ ᱠᱚ ᱠᱷᱚᱡ ᱟᱨ ᱩᱱᱤ ᱵᱟᱧᱪᱟᱣ ᱟᱹᱜᱩ ᱟᱠᱟᱫ ᱠᱚ᱾ ᱟᱨ ᱚᱱᱟ ᱱᱤᱭᱟᱹᱛᱮ ᱯᱨᱚᱵᱷᱩ ᱤᱥᱥᱚᱨ ᱫᱚ ᱩᱱᱠᱩ ᱴᱷᱮᱡ ᱮ ᱦᱮᱡ ᱥᱩᱨ ᱠᱟᱱᱟ᱾ ᱟᱨ ᱢᱤᱫᱴᱮᱡ ᱵᱟᱭᱵᱮᱞ ᱠᱷᱚᱡ ᱟᱨ ᱤᱧᱤᱧ ᱯᱟᱲᱦᱟᱣ ᱟᱸᱡᱚᱢ ᱵᱚᱱᱟ, ᱟᱨ ᱚᱱᱟ ᱫᱚᱵᱚᱱ ᱧᱟᱢᱟ ᱮᱠᱥᱳᱰᱟᱥ 19 ᱨᱮᱱᱟᱜ 3 ᱨᱮ᱾ ᱱᱚᱝᱠᱟᱭ ᱢᱮᱱᱫᱟ, ᱟᱨ ᱢᱚᱥᱮ ᱫᱚ ᱤᱥᱥᱚᱨ ᱴᱷᱮᱱᱮ ᱨᱟᱠᱟᱵ ᱪᱟᱞᱟᱣ ᱮᱱᱟ, ᱟᱨ ᱯᱨᱚᱵᱷᱩ ᱫᱚ ᱵᱩᱨᱩ ᱠᱷᱚᱱ ᱦᱚᱦᱚᱣᱟᱫᱮ ᱛᱮᱭᱮ ᱢᱮᱱ ᱠᱮᱫᱟ, ᱱᱚᱝᱠᱟ ᱡᱟᱠᱚᱵ ᱜᱷᱟᱨᱚᱸᱡᱽ ᱨᱮᱱ ᱠᱚᱢ ᱱᱮᱣᱛᱟ ᱠᱚᱣᱟ ᱟᱨ ᱤᱥᱨᱟᱭᱮᱞ ᱦᱚᱯᱚᱱ ᱠᱚᱢ ᱡᱟᱹᱦᱤᱨ ᱟᱠᱚᱣᱟ᱾ ᱛᱚ ᱱᱚᱰᱮ ᱟᱵᱚ ᱵᱚᱱ ᱧᱮᱞ ᱠᱮᱫᱟ ᱡᱮᱥᱮ ᱯᱨᱚᱵᱷᱩ ᱤᱥᱥᱚᱨ ᱫᱚ ᱢᱚᱥᱮᱭ ᱦᱚᱦᱚᱣᱟᱫᱮᱭᱟ, ᱟᱨ ᱛᱤᱱᱟᱹᱜ ᱫᱚ ᱭᱟᱠᱩᱵ ᱨᱮᱱ ᱵᱚᱝᱥ ᱟᱨ ᱤᱥᱨᱟᱭᱮᱞ ᱠᱚ ᱛᱟᱦᱮᱸ ᱠᱟᱱ, ᱪᱮᱫ ᱞᱮᱠᱟ ᱩᱱᱤ ᱦᱚᱦᱚᱣᱟᱫᱮᱭᱟ ᱥᱤᱱᱟᱭ ᱵᱩᱨᱩ ᱯᱷᱮᱰ ᱨᱮ, ᱩᱱᱤ ᱪᱟᱞᱟᱣᱱᱟ᱾ ᱟᱨ ᱢᱚᱥᱮ ᱫᱚ ᱛᱤᱱᱟᱹᱜ ᱠᱚ ᱛᱟᱦᱮᱸ ᱠᱟᱱ ᱡᱟᱠᱚᱵ ᱨᱮᱱ ᱵᱚᱝᱥ ᱟᱨ ᱤᱥᱨᱟᱭᱮᱞ ᱦᱚᱲ, ᱟᱨ ᱩᱱᱠᱩᱭ ᱞᱟᱹᱭᱟᱫ ᱠᱚᱣᱟ, ᱱᱤᱭᱟᱹ ᱠᱟᱛᱷᱟ ᱜᱮ ᱢᱮᱛᱟᱣᱟᱫ ᱠᱚᱣᱟ ᱡᱮ ᱯᱨᱚᱵᱷᱩ ᱤᱥᱥᱚᱨ ᱟᱨ ᱟᱯᱮ ᱢᱮᱱ ᱠᱟᱜ ᱯᱮᱭᱟ, ᱟᱨ ᱥᱤᱱᱟᱭ ᱵᱩᱨᱩ ᱯᱷᱮᱰ ᱨᱮ ᱟᱯᱮ ᱪᱟᱞᱟᱜ ᱯᱮ ᱟᱨ ᱩᱱᱤ ᱥᱟᱶᱛᱮ ᱧᱟᱯᱟᱢᱚᱜ ᱯᱮ ᱟᱨ ᱟᱯᱮᱭᱟᱜ ᱦᱚᱲᱢᱚ ᱠᱚ ᱟᱨ ᱟᱯᱮ ᱥᱟᱯᱲᱟᱣ ᱠᱟᱭᱛᱮ ᱫᱚᱦᱚᱭ ᱯᱮ᱾ ᱟᱨ ᱩᱱᱠᱩ ᱫᱚ ᱱᱤᱭᱟᱹ ᱦᱚᱸᱭ ᱢᱮᱛᱟᱜ ᱠᱚ ᱛᱟᱦᱮᱱᱟ ᱡᱮ ᱟᱯᱮ ᱡᱩᱫᱤ ᱵᱟᱯᱮ ᱥᱟᱯᱲᱟᱣ ᱞᱮᱱᱠᱷᱟᱱ ᱟᱨ ᱟᱯᱮ ᱫᱚᱯᱮ ᱪᱤᱠᱟᱹᱜᱼᱟ? ᱜᱚᱡᱚᱜ ᱯᱮ᱾ ᱟᱨ ᱚᱱᱟ ᱱᱤᱭᱟᱹᱛᱮ ᱟᱨ ᱩᱱᱠᱩ ᱫᱚ ᱵᱟᱨ-ᱯᱮ ᱫᱤᱱ ᱠᱷᱚᱱ ᱚᱱᱟ ᱠᱚ ᱥᱟᱯᱲᱟᱜ ᱠᱟᱱᱟ ᱟᱨ ᱩᱱᱤ ᱥᱟᱶᱛᱮ ᱧᱟᱯᱟᱢᱚᱜ ᱞᱟᱹᱜᱤᱫ᱾ ᱟᱨ ᱛᱤᱱᱟᱹᱜ ᱠᱤᱪᱨᱤᱡ ᱠᱚ ᱛᱟᱦᱮᱸ ᱠᱟᱱ ᱟᱨ ᱩᱱᱠᱩ ᱠᱚ ᱩᱢ ᱰᱟᱹᱵᱽᱨᱟᱹᱭᱮᱱᱟ ᱟᱨ ᱠᱚ ᱠᱚᱭ ᱡᱚᱝ ᱨᱮᱠᱚ ᱛᱟᱦᱮᱸᱭᱮᱱᱟ᱾ ᱟᱨ ᱛᱤᱱᱟᱹᱜ ᱠᱚ ᱟᱠᱚ ᱠᱚ ᱯᱟᱯ ᱞᱮᱫ ᱥᱮ ᱠᱚ ᱠᱟᱹᱭ ᱜᱷᱟᱹᱴᱤ ᱞᱮᱫ, ᱟᱨ ᱚᱱᱟ ᱠᱟᱹᱭ ᱟᱠᱚ ᱠᱚ ᱟᱸᱜᱚᱪ ᱠᱮᱫᱟ ᱢᱮᱱᱛᱮ᱾ ᱟᱨ ᱛᱤᱨᱮ ᱚᱸᱰᱮ ᱠᱷᱚᱡ ᱞᱟᱦᱟᱨᱮ ᱟᱨ ᱚᱸᱰᱮ ᱠᱷᱚᱡ ᱢᱚᱥᱮ ᱫᱚ ᱪᱮᱫ ᱢᱤᱫᱴᱮᱡ ᱦᱩᱨᱥᱤᱞ ᱮ ᱚᱨᱚᱝ ᱠᱮᱫᱟ, ᱥᱮ ᱢᱤᱫᱴᱮᱡ ᱦᱩᱨᱥᱤᱞ ᱥᱟᱰᱮᱭᱮᱱᱟ᱾ ᱛᱚ ᱛᱟᱭᱚᱢ ᱛᱮ ᱩᱱᱠᱩ ᱚᱸᱰᱮ ᱵᱩᱨᱩ ᱯᱷᱮᱰ ᱮ ᱤᱫᱤ ᱠᱮᱫ ᱠᱚᱣᱟ᱾ ᱵᱩᱨᱩ ᱯᱷᱮᱰ ᱨᱮ ᱤᱫᱤ ᱠᱟᱛᱮ ᱟᱨ ᱤᱥᱥᱚᱨ ᱢᱚᱥᱮ ᱢᱮᱛᱟᱣ ᱫᱮᱭᱟ ᱡᱮ ᱚᱸᱰᱮ ᱤᱫᱤ ᱠᱟᱛᱮ ᱟᱨ ᱟᱢ ᱩᱱᱠᱩ ᱞᱟᱹᱜᱤᱫ ᱢᱤᱫᱴᱮᱡ ᱵᱟᱣᱩᱱᱰᱟᱨᱤ ᱵᱮᱱᱟᱣ ᱢᱮ᱾ ᱟᱨ ᱢᱮᱛᱟᱜ ᱠᱚ ᱛᱟᱦᱮᱱᱟ ᱚᱱᱟ ᱵᱟᱣᱩᱱᱰᱟᱨᱤ ᱵᱷᱤᱛᱨᱤ ᱨᱮ ᱟᱯᱮ ᱛᱟᱦᱮᱱ ᱯᱮ, ᱟᱨ ᱚᱱᱟ ᱵᱟᱣᱩᱱᱰᱟᱨᱤ ᱥᱤᱢᱟᱹ ᱯᱮ ᱯᱟᱨᱚᱢ ᱞᱮᱠᱷᱟᱱ ᱟᱯᱮ ᱫᱚᱯᱮ ᱜᱚᱡᱚᱜᱼᱟ ᱥᱮ ᱟᱨ ᱟᱯᱮ ᱫᱚ ᱥᱮᱸᱜᱮᱞ ᱛᱮᱯᱮ ᱞᱚᱜᱼᱟ ᱢᱮᱱᱛᱮ᱾ ᱟᱫᱚ ᱤᱥᱥᱚᱨ ᱵᱟᱵᱟ ᱢᱚᱥᱮᱭ ᱢᱮᱛᱟᱣ ᱫᱮᱭᱟ, ᱩᱱᱠᱩ ᱤᱥᱨᱟᱭᱮᱞ ᱦᱚᱲ ᱴᱷᱮᱡ ᱪᱟᱞᱟᱣ ᱮᱱᱟ ᱟᱨ ᱩᱱᱠᱩᱭ ᱥᱚᱱᱚᱛ ᱠᱮᱫ ᱠᱚᱣᱟ᱾ ᱟᱨ ᱚᱸᱰᱮ ᱪᱟᱞᱟᱣ ᱠᱟᱛᱮ ᱟᱨ ᱩᱱᱠᱩ ᱠᱚ ᱧᱮᱞ ᱠᱮᱫᱟ ᱡᱮ ᱯᱨᱚᱵᱷᱩ ᱤᱥᱥᱚᱨ ᱡᱮ ᱟᱞᱮ ᱪᱮᱛᱟᱱ ᱨᱮ ᱥᱮ ᱤᱥᱨᱟᱭᱮᱞ ᱪᱮᱛᱟᱱ ᱨᱮ ᱛᱤᱱᱟᱹᱜ ᱫᱟᱭᱟ ᱫᱩᱞᱟᱹᱲ ᱟᱨ ᱟᱞᱮᱭᱟᱜ ᱢᱚᱦᱤᱢᱟ ᱥᱮ ᱤᱥᱥᱚᱨᱟᱜ ᱢᱚᱦᱤᱢᱟ ᱟᱞᱮ ᱞᱮ ᱧᱮᱞ ᱫᱟᱲᱮᱭᱟᱫᱟ᱾ ᱟᱨ ᱚᱱᱟ ᱱᱤᱭᱟᱹᱛᱮ ᱯᱨᱚᱵᱷᱩ ᱤᱥᱥᱚᱨ ᱜᱮ ᱡᱮᱢᱚᱱ ᱟᱞᱮ ᱦᱚᱸᱞᱮ ᱥᱮᱵᱟᱣᱟᱭ᱾ ᱟᱨ ᱛᱤᱨᱮ ᱚᱸᱰᱮ ᱵᱩᱨᱩ ᱠᱷᱚᱡ ᱠᱚ ᱦᱮᱡ ᱨᱩᱣᱟᱹᱲ ᱮᱱᱟ ᱟᱨ ᱩᱱᱠᱩ ᱠᱚ ᱧᱮᱞ ᱫᱟᱲᱮᱭᱟᱫᱟ ᱡᱮ ᱯᱨᱚᱵᱷᱩ ᱤᱥᱥᱚᱨᱟᱜ ᱢᱚᱦᱤᱢᱟ ᱟᱨ ᱵᱚᱨᱫᱟᱱ ᱡᱮ ᱛᱤᱱᱟᱹᱜ ᱢᱟᱨᱟᱝᱟ ᱢᱮᱱᱛᱮ᱾ ᱟᱹᱰᱤ ᱢᱚᱡᱽ ᱵᱚᱱ ᱟᱸᱡᱚᱢ ᱠᱮᱫᱟ ᱥᱳᱢᱵᱟᱨ ᱨᱮᱭᱟᱜ ᱯᱟᱴ ᱨᱮ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱢᱚᱝᱜᱚᱞ ᱵᱟᱨ ᱨᱮᱭᱟᱜ ᱯᱟᱴ ᱨᱮ᱾ ᱟᱨ ᱱᱮᱰᱮ ᱵᱚᱦᱚᱜ ᱠᱟᱛᱷᱟᱭ ᱢᱮᱱᱮᱫ ᱠᱟᱱᱟ ᱚᱨᱣᱟᱞ ᱨᱮᱭᱟᱜ ᱡᱟᱹᱨᱩᱲ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱵᱤᱧᱡᱩ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ ᱟᱨ ᱟᱹᱰᱤ ᱵᱤᱥᱮᱥ ᱠᱟᱛᱷᱟ ᱠᱚ ᱜᱮᱵᱚᱱ ᱪᱮᱫ ᱟᱹᱜᱩᱭᱮᱫᱟ ᱢᱚᱱᱫᱤᱨ ᱨᱮᱭᱟᱜ ᱵᱤᱥᱚᱭ ᱛᱮ᱾ ᱟᱨ ᱱᱤᱭᱟᱹ ᱢᱚᱝᱜᱚᱞ ᱵᱟᱨ ᱦᱤᱞᱳᱜ ᱵᱚᱦᱚᱜ ᱠᱟᱛᱷᱟ ᱨᱮ ᱢᱮᱱᱫᱟᱭ ᱚᱨᱣᱟᱞ ᱨᱮᱭᱟᱜ ᱡᱟᱹᱨᱩᱲ᱾ ᱟᱵᱚ ᱡᱩᱫᱤ ᱢᱚᱱᱫᱤᱨ ᱨᱮᱭᱟᱜ ᱵᱤᱥᱚᱭ ᱛᱮᱵᱚᱱ ᱧᱮᱞᱟ, ᱚᱸᱰᱮᱱᱟᱜ ᱥᱟᱵ ᱫᱟᱵ ᱠᱟᱹᱢᱤ, ᱚᱠᱚᱭ ᱫᱚ ᱱᱟᱭᱠᱮ ᱠᱚ ᱠᱟᱹᱢᱤᱭᱮᱫᱟ ᱛᱟᱦᱮᱸᱫ, ᱞᱮᱵᱤ ᱠᱚ, ᱟᱨ ᱚᱱᱟ ᱢᱚᱱᱫᱤᱨ ᱨᱮ ᱟᱭᱢᱟ ᱯᱟᱦᱴᱟ ᱠᱚᱵᱚᱱ ᱧᱟᱢ ᱮᱫᱟ᱾ ᱢᱮᱱᱠᱷᱟᱱ ᱡᱩᱫᱤ ᱟᱵᱚ ᱵᱚᱱ ᱧᱮᱞᱟ, ᱥᱟᱵ ᱫᱟᱵ ᱠᱟᱹᱢᱤ ᱞᱟᱹᱜᱤᱫ ᱚᱠᱚᱭ ᱫᱚ ᱢᱚᱥᱮ ᱛᱟᱦᱮᱸ ᱞᱮᱱᱟᱭ ᱟᱨ ᱦᱮᱨᱚᱱᱮ ᱛᱟᱦᱮᱸ ᱞᱮᱱᱟᱭ, ᱢᱟᱨᱮ ᱱᱤᱭᱚᱢ ᱨᱮ ᱱᱤᱭᱟᱹ ᱵᱚᱱ ᱧᱟᱢ ᱮᱫᱟ ᱟᱵᱚ᱾ ᱢᱮᱱᱫᱟᱭ, ᱚᱠᱟᱴᱟᱜ ᱚᱱᱟ ᱚᱨᱣᱟᱞ ᱛᱟᱦᱮᱸ ᱞᱮᱱᱟ ᱢᱚᱱᱫᱤᱨ ᱨᱮ, ᱚᱱᱟ ᱨᱮᱭᱟᱜ ᱫᱚ ᱟᱭᱢᱟ ᱯᱟᱦᱴᱟ ᱛᱟᱦᱮᱸ ᱞᱮᱱᱟ, ᱟᱭᱢᱟ ᱞᱮᱠᱟᱱᱟᱜ ᱠᱟᱹᱢᱤ ᱛᱟᱦᱮᱸ ᱞᱮᱱᱟ᱾ ᱚᱱᱟ ᱢᱚᱱᱫᱤᱨ ᱨᱮ ᱚᱱᱟ ᱥᱚᱱᱚᱛ ᱡᱟᱭᱜᱟ ᱠᱷᱚᱱ ᱢᱟᱨᱟᱝ ᱥᱚᱱᱚᱛ ᱡᱟᱭᱜᱟᱭ ᱦᱟᱹᱴᱤᱧ ᱮᱫᱟᱭ ᱛᱟᱦᱮᱸᱫ, ᱵᱷᱮᱜᱟᱨ ᱮᱫᱟᱭ᱾ ᱟᱨ ᱠᱟᱹᱢᱤ ᱠᱚᱵᱚᱱ ᱧᱟᱢᱟ, ᱚᱱᱟ ᱯᱮᱭᱟ ᱯᱩᱱᱭᱟ ᱚᱱᱟ ᱨᱮᱭᱟᱜ ᱠᱟᱹᱢᱤ ᱢᱮᱱᱟᱜᱼᱟ᱾ ᱢᱮᱱ ᱮᱫᱟᱭ, ᱚᱱᱟ ᱫᱚ ᱚᱠᱚᱭ ᱠᱚ ᱞᱮᱵᱤ ᱠᱚᱠᱚ ᱛᱟᱦᱮᱸ ᱞᱮᱱᱟ, ᱩᱱᱠᱩ ᱜᱮ ᱚᱱᱟ ᱥᱚᱱᱚᱛ ᱡᱟᱭᱜᱟ, ᱚᱠᱟ ᱨᱮᱫᱚ ᱤᱥᱥᱚᱨ ᱵᱟᱵᱟᱣᱟᱜ ᱟᱭᱟᱜ, ᱚᱠᱟ ᱨᱮᱫᱚ ᱟᱡ ᱛᱮ ᱛᱟᱦᱮᱱ ᱠᱟᱱᱟᱭ ᱛᱟᱭ, ᱚᱱᱟ ᱚᱠᱟ ᱨᱮᱵᱚᱱ ᱢᱮᱱ ᱠᱮᱭᱟ ᱟᱭᱟᱜ ᱩᱯᱚᱥᱛᱷᱤᱛᱤ, ᱟᱡ ᱛᱮ ᱜᱮ ᱛᱟᱦᱮᱱ ᱠᱟᱱᱟᱭ ᱛᱚ, ᱚᱱᱟ ᱠᱷᱚᱱ ᱩᱱᱠᱩ ᱫᱚᱠᱚ ᱵᱟᱧᱪᱟᱣᱜ ᱠᱟᱱᱟ ᱛᱟᱦᱮᱸᱫ᱾ ᱟᱨ ᱩᱱᱠᱩ ᱡᱚᱠᱷᱚᱱ ᱚᱱᱟ ᱥᱚᱱᱚᱛ ᱡᱟᱭᱜᱟ ᱨᱮᱠᱚ ᱵᱚᱞᱚᱜ ᱠᱟᱱᱟ ᱛᱟᱦᱮᱸᱫ, ᱢᱟᱨᱟᱝ ᱥᱚᱱᱚᱛ ᱡᱟᱭᱜᱟ ᱟᱨ ᱥᱚᱱᱚᱛ ᱡᱟᱭᱜᱟ ᱛᱟᱞᱟᱨᱮ ᱚᱱᱟ ᱵᱷᱮᱜᱟᱨᱮ ᱫᱚᱦᱚᱭᱮᱫ ᱠᱟᱱ ᱛᱟᱦᱮᱱᱟ᱾ ᱟᱨ ᱚᱸᱰᱮ ᱵᱚᱱ ᱧᱮᱞ ᱫᱟᱲᱮᱭᱟᱜᱼᱟ ᱡᱮ ᱡᱚᱠᱷᱚᱱ ᱩᱱᱠᱩ ᱤᱥᱨᱟᱭᱮᱞ ᱠᱚ ᱚᱠᱟ ᱫᱚᱠᱚ ᱠᱟᱹᱭ ᱠᱮᱫᱟ, ᱟᱹᱰᱤ ᱢᱟᱨᱟᱝ ᱠᱟᱹᱭ, ᱥᱤᱱᱟᱹᱭ ᱵᱩᱨᱩ ᱴᱷᱮᱱ ᱛᱤᱱᱨᱮ ᱢᱚᱥᱮ ᱫᱚ 10 ᱦᱩᱠᱩᱢ ᱟᱹᱜᱩᱭᱮ ᱪᱟᱞᱟᱣ ᱞᱮᱱᱟᱭ, ᱟᱨ ᱮᱨᱚᱱ ᱟᱨ ᱩᱱᱠᱩ ᱤᱥᱨᱟᱭᱮᱞ ᱡᱟᱹᱛ ᱠᱚ, ᱩᱱᱠᱩ ᱠᱚ ᱛᱟᱦᱮᱸ ᱠᱟᱱᱟ, ᱩᱱᱠᱩ ᱫᱚ ᱚᱸᱰᱮ ᱢᱚᱥᱮᱭᱟᱜ ᱦᱤᱡᱩᱜ ᱫᱮᱨᱤᱭᱮᱱ ᱛᱮ ᱱᱩᱠᱩ ᱫᱚ ᱢᱤᱫᱴᱮᱡ ᱫᱟᱢᱠᱚᱢ ᱠᱚ ᱵᱮᱱᱟᱣ ᱠᱮᱫᱮᱭᱟ ᱟᱨ ᱩᱱᱠᱩ ᱫᱚ ᱩᱱᱤ ᱰᱚᱵᱚᱜ ᱟᱨ ᱚᱸᱰᱮ ᱮᱱᱮᱡ ᱠᱚ ᱮᱦᱚᱵ ᱮᱱᱟ᱾ ᱟᱨ ᱚᱱᱟ ᱛᱟᱭᱚᱢ ᱵᱚᱱ ᱧᱮᱞ ᱮᱫᱟ ᱡᱮ ᱤᱥᱥᱚᱨ ᱵᱟᱵᱟ ᱫᱚ ᱟᱹᱰᱤ ᱠᱟᱡᱟᱠ ᱮ ᱨᱟᱸᱜᱟᱣ ᱮᱱᱟᱭ ᱩᱱᱠᱩ ᱩᱯᱚᱨ ᱛᱮ᱾ ᱟᱨ ᱚᱱᱟ ᱛᱟᱭᱚᱢ ᱛᱮ ᱤᱥᱥᱚᱨ ᱵᱟᱵᱟᱭ ᱢᱮᱱ ᱠᱮᱫᱟ ᱡᱮ ᱱᱩᱠᱩ ᱫᱚ ᱤᱧ ᱫᱚᱧ ᱥᱮᱸᱜᱮᱞ ᱛᱤᱧ ᱢᱟᱨᱟᱣ ᱠᱚᱣᱟ, ᱱᱩᱠᱩ ᱫᱚ ᱥᱟᱱᱟᱢ ᱥᱮᱸᱜᱮᱞ ᱛᱤᱧ ᱢᱟᱨᱟᱣ ᱠᱚᱣᱟ᱾ ᱟᱨ ᱚᱱᱟ ᱛᱟᱭᱚᱢ ᱟᱵᱚ ᱵᱚᱱ ᱧᱮᱞ ᱫᱟᱲᱮᱭᱟᱜᱼᱟ ᱡᱮ ᱢᱚᱥᱮ ᱫᱚ ᱪᱮᱫ ᱞᱮᱠᱟ ᱩᱱᱠᱩ ᱠᱷᱟᱹᱛᱤᱨ ᱛᱮ ᱠᱚᱭ ᱡᱚᱝ ᱫᱟᱭ, ᱠᱚᱭ ᱥᱟᱶᱦᱟᱭ ᱫᱟᱭ᱾ ᱢᱮᱱ ᱮᱫᱟᱭ, ᱤᱥᱥᱚᱨ ᱴᱷᱮᱱᱮ ᱠᱚᱭ ᱡᱚᱝ ᱫᱟ, "ᱤᱥᱥᱚᱨ, ᱩᱱᱠᱩ ᱜᱚᱡ ᱞᱟᱦᱟᱨᱮ ᱵᱚᱨᱪᱚᱢ ᱤᱧ ᱜᱮ ᱜᱚᱡᱤᱧ ᱢᱮ᱾" ᱢᱮᱱᱠᱷᱟᱱ ᱟᱵᱚ ᱵᱚᱱ ᱧᱮᱞ ᱫᱟᱲᱮᱭᱟᱜᱼᱟ ᱱᱤᱭᱟᱹ ᱯᱟᱴ ᱨᱮ ᱡᱮ ᱤᱥᱥᱚᱨ ᱵᱟᱵᱟ ᱪᱮᱫ ᱞᱮᱠᱟ ᱯᱚᱱᱛᱷᱟᱭ ᱵᱮᱱᱟᱣ ᱫᱟᱭ ᱩᱱᱠᱩᱣᱟᱜ ᱚᱱᱟ ᱠᱚᱭ ᱡᱚᱝ ᱟᱸᱡᱚᱢ ᱠᱟᱛᱮ, ᱢᱚᱥᱮᱭᱟᱜ ᱠᱚᱭ ᱡᱚᱝ ᱟᱸᱡᱚᱢ ᱠᱟᱛᱮ ᱪᱮᱫ ᱞᱮᱠᱟ ᱯᱚᱱᱛᱷᱟᱭ ᱵᱮᱱᱟᱣ ᱫᱟᱭ ᱡᱮ ᱩᱱᱠᱩ ᱛᱟᱞᱟᱨᱮ ᱩᱱᱤ ᱫᱚᱭ ᱛᱟᱦᱮᱸ ᱫᱟᱲᱮᱭᱟᱜᱼᱟ᱾ ᱟᱫᱚ ᱛᱟᱭᱚᱢ ᱛᱮ ᱢᱚᱥᱮ ᱠᱮ ᱢᱮᱛᱟᱭ ᱠᱟᱱᱟᱭ, "ᱟᱢ ᱫᱚ ᱤᱧ ᱞᱟᱹᱜᱤᱫ ᱢᱤᱫᱴᱮᱱ ᱛᱟᱦᱮᱱ ᱴᱷᱟᱹᱭ ᱵᱮᱱᱟᱣ ᱢᱮ", ᱚᱠᱟᱴᱟᱜ ᱫᱚ ᱟᱵᱚ ᱢᱚᱱᱫᱤᱨ ᱵᱚᱱ ᱢᱮᱛᱟᱜ ᱠᱟᱱᱟ᱾ ᱢᱚᱱᱫᱤᱨ ᱵᱮᱱᱟᱣ ᱞᱟᱹᱜᱤᱫ ᱮ ᱢᱮᱛᱟᱭ ᱠᱟᱱᱟᱭ᱾ ᱟᱨ ᱚᱱᱟᱨᱮ ᱟᱵᱚ ᱟᱭᱢᱟ ᱯᱟᱦᱴᱟ ᱵᱚᱱ ᱧᱟᱢ ᱮᱫᱟ, ᱥᱚᱱᱚᱛ ᱡᱟᱭᱜᱟ ᱟᱨ ᱪᱮᱫ ᱵᱚᱱ ᱢᱮᱱ ᱠᱮᱭᱟ, ᱨᱟᱪᱟ ᱥᱚᱱᱚᱛ ᱡᱟᱭᱜᱟ, ᱢᱟᱨᱟᱝ ᱥᱚᱱᱚᱛ ᱡᱟᱭᱜᱟ, ᱟᱨ ᱚᱠᱟ ᱨᱮᱫᱚ ᱤᱥᱥᱚᱨ ᱵᱟᱵᱟ ᱟᱡ ᱛᱮᱜᱮ ᱛᱟᱦᱮᱱ ᱠᱟᱱ ᱛᱟᱦᱮᱸ ᱠᱟᱱᱟᱭ᱾ ᱟᱨ ᱚᱸᱰᱮ ᱵᱚᱱ ᱧᱮᱞᱮ ᱠᱟᱱ, ᱱᱤᱭᱟᱹ ᱚᱠᱟᱴᱟᱜ ᱯᱟᱴ, ᱱᱤᱭᱟᱹ ᱯᱟᱴ ᱨᱮ ᱟᱵᱚ ᱵᱚᱱ ᱧᱟᱢ ᱫᱟᱲᱮᱭᱟᱜ ᱠᱟᱱᱟ ᱡᱮ ᱚᱠᱟ ᱩᱱᱠᱩ ᱠᱚ ᱪᱤᱠᱟᱹᱭᱮᱫ ᱠᱟᱱ ᱛᱟᱦᱮᱱᱟ, ᱱᱤᱭᱟᱹ ᱫᱚ ᱢᱤᱫᱴᱮᱱ ᱥᱮᱨᱢᱟ ᱨᱮᱭᱟᱜ ᱱᱟᱢᱩᱱᱟ ᱛᱟᱦᱮᱸ ᱠᱟᱱᱟ᱾ ᱱᱤᱭᱟᱹ ᱫᱚ ᱩᱢᱩᱞ ᱛᱮᱫ ᱛᱟᱦᱮᱸ ᱠᱟᱱᱟ, ᱚᱠᱟ ᱫᱚ ᱡᱤᱥᱩ ᱢᱟᱹᱥᱤ ᱟᱡ ᱜᱮ ᱫᱟᱲᱮ ᱛᱮᱫ ᱠᱟᱱᱟᱭ ᱟᱨ ᱟᱡ ᱜᱮ ᱱᱟᱭᱠᱮ ᱛᱮᱫ, ᱥᱮ ᱵᱚᱱ ᱞᱟᱹᱭ ᱠᱮᱭᱟ ᱞᱮᱵᱤ, ᱟᱡ ᱜᱮ ᱠᱟᱱᱟᱭ ᱢᱮᱱᱛᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱤᱭᱟᱹ ᱯᱟᱴ ᱨᱮ ᱡᱮ ᱪᱮᱫ ᱞᱮᱠᱟ ᱤᱥᱥᱚᱨ ᱵᱟᱵᱟ ᱟᱡ ᱛᱮᱫ ᱜᱮ ᱢᱟᱱᱣᱟ ᱠᱚ ᱛᱟᱞᱟᱨᱮ ᱦᱮᱡ ᱠᱟᱛᱮ ᱦᱤᱡᱩᱜ ᱠᱟᱱᱟᱭ᱾ ᱵᱷᱟᱜᱮ ᱥᱚᱢᱵᱟᱫ ᱡᱚᱦᱚᱱ ᱨᱮᱭᱟᱜ ᱯᱩᱛᱷᱤ ᱡᱩᱫᱤ ᱟᱵᱚ ᱵᱚᱱ ᱧᱮᱞᱟ, 1 ᱨᱮᱭᱟᱜ 14 ᱨᱮ ᱞᱟᱹᱭᱫᱟᱭ, ᱢᱮᱱᱫᱟᱭ, ᱚᱠᱟᱴᱟᱜ ᱠᱟᱛᱷᱟ ᱛᱮᱫ ᱛᱟᱦᱮᱸ ᱠᱟᱱᱟ, ᱚᱱᱟ ᱠᱟᱛᱷᱟ ᱜᱮ ᱦᱚᱲ ᱦᱩᱭᱱᱟᱭ᱾ ᱟᱨ ᱢᱮᱱᱫᱟᱭ, ᱟᱵᱚ ᱠᱚ ᱛᱟᱞᱟᱨᱮ ᱛᱟᱦᱮᱸ ᱮᱱᱟᱭ᱾ ᱢᱟᱱᱮ ᱤᱥᱥᱚᱨ ᱵᱟᱵᱟ ᱜᱮ ᱢᱟᱱᱣᱟᱭ ᱦᱩᱭᱱᱟᱭ᱾ ᱡᱤᱥᱩ ᱢᱟᱹᱥᱤ ᱫᱚ ᱢᱟᱱᱣᱟ ᱨᱩᱯ ᱮ ᱦᱟᱛᱟᱣ ᱠᱮᱫᱟᱭ᱾ ᱟᱨ ᱛᱚᱵᱮ ᱟᱹᱱᱤᱡ ᱩᱱᱤ ᱫᱚ ᱢᱟᱱᱣᱟ ᱠᱚ ᱛᱟᱞᱟᱨᱮ ᱛᱟᱦᱮᱸ ᱮᱱᱟᱭ᱾ ᱚᱠᱟᱴᱟᱜ ᱚᱨᱣᱟᱞ ᱛᱟᱦᱮᱸ ᱠᱟᱱᱟ, ᱚᱨᱣᱟᱞ ᱫᱚ ᱪᱤᱠᱟᱹᱭᱮᱱᱟ? ᱚᱪᱚᱜ ᱮᱱᱟ᱾ ᱢᱟᱱᱣᱟ ᱟᱨ ᱤᱥᱥᱚᱨ ᱛᱟᱞᱟᱨᱮ ᱚᱠᱟᱴᱟᱜ ᱵᱷᱮᱜᱟᱨ ᱛᱟᱦᱮᱸ ᱠᱟᱱᱟ, ᱡᱤᱥᱩ ᱢᱟᱹᱥᱤ ᱚᱱᱟ ᱫᱚᱭ ᱚᱪᱚᱜ ᱠᱮᱫᱟᱭ᱾ ᱟᱡ ᱛᱮᱫ ᱜᱮ ᱚᱪᱚᱜ ᱠᱮᱫᱟᱭ᱾ ᱟᱨ ᱚᱱᱟ ᱤᱭᱟᱹᱛᱮ ᱢᱮᱱᱫᱟᱭ, ᱩᱱᱤᱭᱟᱜ ᱫᱟᱭᱟ ᱞᱮᱠᱟ ᱛᱮᱜᱮ ᱟᱵᱚ ᱫᱚ ᱵᱚᱱ ᱢᱤᱫᱚᱜ ᱠᱟᱱᱟ᱾ ᱡᱤᱥᱩ ᱢᱟᱹᱥᱤ ᱟᱵᱚᱭ ᱢᱤᱫ ᱮᱫ ᱵᱚᱱᱟᱭ᱾ ᱪᱮᱫ ᱞᱮᱠᱟ ᱢᱮᱱᱫᱟᱭ, ᱚᱠᱚᱭᱴᱟᱜ ᱫᱚ ᱩᱱᱤ ᱤᱥᱥᱚᱨ ᱵᱟᱵᱟ, ᱚᱠᱚᱭᱴᱟᱜ ᱫᱚ ᱥᱤᱥᱤᱨ ᱡᱤᱣᱤᱫ ᱛᱟᱦᱮᱸ ᱞᱮᱱᱟᱭ, ᱵᱮᱵᱮᱱᱟᱣᱤᱡ ᱤᱥᱥᱚᱨ ᱛᱟᱦᱮᱸ ᱠᱟᱱᱟᱭ, ᱩᱱᱤ ᱚᱠᱚᱭ ᱫᱚ ᱫᱷᱟᱹᱨᱛᱤ ᱜᱚᱴᱟᱭ ᱵᱮᱱᱟᱣ ᱠᱟᱫᱟᱭ, ᱟᱹᱰᱤ ᱥᱚᱱᱚᱛ ᱤᱥᱥᱚᱨ ᱡᱚᱠᱷᱚᱱ ᱠᱟᱹᱭ ᱦᱩᱭᱱᱟ ᱟᱵᱚ ᱛᱟᱞᱟᱨᱮ, ᱢᱟᱨᱟᱝ ᱵᱷᱮᱜᱟᱨ, ᱚᱠᱟᱴᱟᱜ ᱫᱚ ᱚᱨᱣᱟᱞ ᱵᱚᱱ ᱞᱟᱹᱭ ᱠᱮᱭᱟ, ᱦᱩᱭᱱᱟ᱾ ᱢᱮᱱᱠᱷᱟᱱ ᱤᱥᱥᱚᱨ ᱵᱟᱵᱟ ᱟᱭᱟᱜ ᱫᱟᱭᱟ ᱞᱮᱠᱟᱛᱮ ᱩᱱᱤ ᱫᱚ ᱢᱟᱱᱣᱟ ᱨᱩᱯᱮ ᱦᱟᱛᱟᱣ ᱠᱮᱫᱟᱭ, ᱚᱠᱚᱭ ᱫᱚ ᱡᱤᱥᱩ ᱢᱟᱹᱥᱤ ᱵᱚᱱ ᱢᱮᱛᱟᱭ ᱠᱟᱱᱟ᱾ ᱟᱨ ᱩᱱᱤ ᱟᱵᱚ ᱠᱚ ᱛᱟᱞᱟᱨᱮ ᱢᱤᱫᱴᱮᱱ ᱡᱚᱲᱟᱣᱮ ᱟᱹᱜᱩ ᱠᱮᱫᱟᱭ᱾ ᱚᱱᱟ ᱤᱭᱟᱹ ᱛᱮᱜᱮ ᱩᱱᱤ ᱱᱤᱛᱚᱜ ᱦᱚᱸ ᱩᱱᱤ ᱥᱚᱱᱚᱛ ᱡᱟᱭᱜᱟ ᱨᱮ ᱤᱥᱥᱚᱨ ᱥᱟᱢᱟᱝ ᱨᱮ ᱠᱚᱭ ᱥᱟᱶᱦᱟ ᱮᱫᱟᱭ᱾ ᱟᱨ ᱚᱱᱟ ᱤᱭᱟᱹᱛᱮ ᱱᱤᱛᱚᱜ ᱫᱚ ᱟᱵᱚ ᱠᱚᱴᱷᱮᱱ ᱡᱟᱦᱟᱱ ᱚᱱᱟ ᱚᱨᱣᱟᱞ ᱫᱚ ᱵᱟᱝ ᱡᱟᱹᱨᱩᱲᱟ, ᱢᱮᱱᱠᱷᱟᱱ ᱚᱱᱟ ᱚᱨᱣᱟᱞ ᱫᱚ ᱡᱤᱥᱩ ᱢᱟᱹᱥᱤ ᱚᱪᱚᱜ ᱠᱮᱫᱟᱭ᱾ ᱩᱱ ᱥᱚᱢᱚᱭ ᱨᱮ ᱡᱟᱹᱨᱩᱲ ᱠᱟᱱᱟ ᱛᱟᱦᱮᱸᱫ, ᱢᱮᱱᱠᱷᱟᱱ ᱱᱤᱛᱚᱜ ᱫᱚ ᱡᱤᱥᱩ ᱢᱟᱹᱥᱤ ᱴᱷᱮᱱ ᱟᱵᱚ ᱜᱮᱵᱚᱱ ᱦᱮᱡ ᱫᱟᱲᱮᱭᱟᱜᱼᱟ᱾ ᱟᱨ ᱡᱚᱠᱷᱚᱱ ᱡᱩᱫᱤ ᱟᱸᱜᱚᱪᱮᱭᱟ, ᱟᱵᱚ ᱡᱤᱥᱩ ᱢᱟᱹᱥᱤ ᱟᱵᱚᱭ ᱟᱸᱜᱚᱪᱮᱫ ᱵᱚᱱᱟᱭ᱾ ᱟᱨ ᱩᱱᱤ ᱦᱚᱛᱮ ᱛᱮᱜᱮ ᱟᱵᱚ ᱱᱤᱭᱟᱹ ᱢᱟᱨᱟᱝ ᱥᱚᱱᱚᱛ ᱡᱟᱭᱜᱟ, ᱚᱠᱟ ᱤᱥᱥᱚᱨ ᱥᱟᱢᱟᱝ ᱨᱮ ᱟᱵᱚ ᱵᱚᱱ ᱦᱮᱡ ᱫᱟᱲᱮᱭᱟᱜᱼᱟ᱾ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱵᱩᱫᱷᱵᱟᱨ ᱨᱮᱭᱟᱜ ᱯᱟᱴ ᱨᱮ ᱱᱮᱰᱮ ᱢᱮᱱᱮᱫ ᱠᱟᱱᱟ, ᱢᱤᱫᱴᱮᱱ ᱱᱟᱣᱟ ᱡᱤᱣᱤᱫ ᱦᱚᱨ ᱚᱨᱣᱟᱞ ᱛᱟᱞᱟᱛᱮ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱟᱹᱭ᱾ ᱫᱮᱞᱟ, ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱟᱵᱚ ᱵᱚᱱ ᱧᱮᱞᱟ᱾ ᱵᱚᱦᱚᱜ ᱠᱟᱛᱷᱟ ᱫᱚ ᱱᱤᱭᱟᱹ ᱠᱟᱱᱟ, ᱱᱟᱣᱟ ᱟᱨ ᱢᱤᱫᱴᱮᱱ ᱡᱤᱣᱮᱫ ᱦᱚᱨ ᱚᱨᱣᱟᱞ᱾ ᱟᱨ ᱫᱮᱞᱟ ᱟᱵᱚ ᱵᱟᱭᱵᱮᱞ ᱠᱷᱚᱡ ᱵᱚᱱ ᱧᱮᱞᱟ, ᱯᱨᱚᱵᱷᱩ ᱤᱥᱥᱚᱨ ᱟᱵᱚᱭ ᱢᱮᱛᱟᱣᱟᱵᱚᱱ ᱠᱟᱱᱟ ᱡᱮ ᱡᱤᱥᱩ ᱢᱟᱹᱥᱤᱣᱟᱜ ᱢᱟᱭᱟᱢ ᱛᱮ ᱥᱚᱱᱚᱛ ᱴᱷᱟᱹᱭ ᱞᱟᱹᱜᱤᱫ ᱪᱮ ᱟᱨ ᱟᱵᱚ ᱵᱚᱱ ᱫᱤᱞ ᱢᱮᱱᱟᱜ ᱛᱟᱵᱚᱱᱟ, ᱟᱵᱚ ᱵᱚᱱ ᱪᱟᱞᱟᱣ ᱫᱟᱲᱮᱭᱟᱜᱼᱟ᱾ ᱟᱨ ᱚᱠᱟ ᱫᱚ ᱟᱵᱚᱭ ᱢᱮᱛᱟ ᱵᱚᱱ ᱠᱟᱱ ᱱᱟᱣᱟ ᱦᱚᱨ ᱟᱨ ᱥᱟᱹᱨᱤ ᱰᱟᱦᱟᱨ ᱨᱮ ᱪᱟᱞᱟᱜ ᱞᱟᱹᱜᱤᱫ᱾ ᱟᱨ ᱟᱵᱚ ᱵᱚᱱ ᱧᱮᱞ ᱫᱟᱲᱮᱭᱟᱜᱼᱟ ᱱᱚᱰᱮ, ᱟᱨ ᱡᱤᱥᱩ ᱢᱟᱹᱥᱤ ᱫᱚ ᱱᱤᱭᱟᱹ ᱫᱷᱟᱹᱨᱛᱤ ᱨᱮ ᱛᱟᱦᱮᱸ ᱠᱟᱱᱟ ᱟᱨ ᱟᱵᱚ ᱞᱟᱹᱜᱤᱫ ᱫᱩᱠ ᱮ ᱥᱟᱦᱟᱣ ᱠᱮᱫᱟ᱾ ᱟᱭᱢᱟ ᱞᱮᱠᱟᱱ ᱯᱟᱯ, ᱟᱵᱚ ᱚᱠᱟ ᱵᱚᱱ ᱯᱟᱯ ᱞᱮᱫ, ᱟᱨ ᱚᱱᱟ ᱠᱚ ᱯᱟᱯ ᱟᱨ ᱩᱱᱤ ᱫᱚ ᱪᱤᱠᱟ ᱠᱮᱫᱟ? ᱜᱚᱜ ᱠᱮᱫᱟᱭ᱾ ᱟᱨ ᱞᱟᱡᱟᱣ ᱦᱚᱸ ᱞᱟᱡᱟᱣ, ᱟᱨ ᱩᱱᱤ ᱪᱤᱠᱟ ᱠᱮᱫᱟ? ᱥᱟᱦᱟᱣ ᱠᱮᱫᱟᱭ᱾ ᱟᱨ ᱟᱡ ᱵᱟᱵᱟ, ᱟᱨ ᱚᱠᱚᱭ ᱫᱚ ᱤᱥᱥᱚᱨ ᱵᱟᱵᱟ ᱴᱷᱮᱡ ᱩᱱᱤ ᱡᱤᱢᱟᱹ ᱠᱮᱫ ᱟᱨ ᱟᱵᱚᱣᱟᱜ ᱯᱟᱯ᱾ ᱚᱱᱟ ᱫᱚ ᱟᱵᱚ ᱯᱟᱣᱩᱞ ᱥᱮ ᱯᱟᱣᱞᱩᱥ ᱟᱵᱚᱭ ᱢᱮᱛᱟ ᱵᱚᱱ ᱠᱟᱱᱟ᱾ ᱟᱨ ᱚᱱᱟ ᱱᱤᱭᱟᱹᱛᱮ ᱟᱵᱚ ᱤᱥᱥᱚᱨ ᱵᱟᱵᱟ ᱫᱚ ᱥᱮᱨᱢᱟ ᱨᱮ ᱢᱚᱱᱫᱤᱨ ᱨᱮ ᱟᱨ ᱟᱵᱚ ᱢᱤᱫᱴᱮᱡ ᱟᱥ ᱵᱷᱚᱨᱥᱟᱭ ᱮᱢ ᱠᱟᱜ ᱵᱚᱱᱟ, ᱡᱮ ᱚᱱᱟ ᱚᱸᱰᱮ ᱪᱟᱞᱟᱜ ᱞᱟᱹᱜᱤᱫ᱾ ᱟᱨ ᱟᱵᱚ ᱫᱚᱵᱚᱱ ᱧᱟᱢᱟ, ᱵᱟᱭᱵᱮᱞ ᱦᱚᱛᱮ ᱛᱮᱜᱮ ᱟᱵᱚ ᱵᱚᱱ ᱧᱟᱢᱟ᱾ ᱟᱨ ᱭᱤᱥᱩ ᱢᱟᱹᱥᱤ ᱜᱮ ᱟᱨ ᱟᱵᱚᱨᱮᱱ ᱪᱤᱞᱤ ᱠᱟᱱᱟᱭ? ᱢᱤᱫᱴᱮᱡ ᱵᱤᱥᱣᱟᱹᱥ ᱨᱮᱱ ᱮᱛᱚᱦᱚᱵ ᱤᱡ᱾ ᱢᱟᱹᱥᱤ ᱫᱚ ᱛᱤᱨᱮ ᱫᱩᱠ ᱮ ᱥᱟᱦᱟᱣ ᱠᱮᱫᱟ, ᱜᱚᱡ ᱞᱮᱱᱟᱭ, ᱟᱨ ᱩᱱᱤ ᱫᱚ ᱟᱵᱚᱣᱟᱜ ᱥᱟᱱᱟᱢ ᱯᱟᱯ ᱩᱱᱤ ᱫᱚ ᱟᱡ ᱵᱟᱵᱟ ᱴᱷᱮᱡ ᱥᱮ ᱤᱥᱥᱚᱨ ᱵᱟᱵᱟ ᱴᱷᱮᱡ ᱟᱵᱚᱣᱟᱜ ᱯᱟᱯ ᱫᱚᱭ ᱡᱤᱢᱟᱹ ᱠᱮᱫᱟ᱾ ᱟᱨ ᱚᱠᱟ ᱫᱚ ᱟᱡ ᱯᱷᱮᱰ ᱨᱮ ᱮᱛᱚᱢ ᱴᱷᱮᱡ ᱟᱨ ᱩᱱᱤ ᱫᱩᱲᱩᱵ ᱮᱱ᱾ ᱟᱫᱚ ᱛᱤᱨᱮ ᱡᱤᱥᱩ ᱢᱟᱹᱥᱤ ᱥᱮᱨᱢᱟ ᱛᱮ ᱨᱟᱠᱟᱵ ᱮᱱᱟ ᱥᱮ ᱪᱟᱞᱟᱣ ᱮᱱᱟ, ᱟᱨ ᱩᱱᱤ ᱴᱷᱮᱡ ᱱᱤᱭᱟᱹ ᱟᱵᱚᱣᱟᱜ ᱯᱟᱯ ᱮ ᱥᱟᱢᱟᱝ ᱠᱮᱫᱟ ᱢᱮᱱᱛᱮ᱾ ᱟᱫᱚ ᱱᱤᱛ ᱟᱵᱚ ᱵᱚᱱ ᱧᱮᱞ ᱫᱟᱲᱮᱭᱟᱜᱼᱟ ᱡᱮ ᱟᱵᱚ ᱵᱚᱱ ᱯᱟᱯ ᱮᱫ ᱠᱟᱱ ᱥᱮ ᱵᱟᱹᱲᱤᱡᱟᱜ ᱰᱟᱦᱟᱨ ᱨᱮ ᱟᱵᱚ ᱵᱚᱱ ᱪᱟᱞᱟᱜ ᱠᱟᱱ, ᱟᱫᱚ ᱤᱥᱥᱚᱨ ᱵᱟᱵᱟ ᱜᱮ ᱟᱵᱚᱣᱟᱜ ᱯᱟᱯ ᱫᱚᱭ ᱪᱷᱟᱰᱟᱣ ᱟᱠᱟᱫ ᱛᱟᱵᱚᱱᱟ᱾ ᱟᱨ ᱚᱱᱟ ᱱᱤᱭᱟᱹᱛᱮ ᱟᱵᱚᱣᱟᱜ ᱢᱚᱱ ᱨᱮ, ᱚᱱᱛᱚᱨ ᱨᱮ, ᱚᱱᱛᱚᱨ ᱵᱷᱤᱛᱨᱤ ᱨᱮ ᱟᱨ ᱟᱵᱚ ᱟᱹᱱ ᱮ ᱮᱢ ᱟᱠᱟᱫ ᱵᱚᱱᱟ᱾ ᱟᱨ ᱚᱱᱟᱛᱮ ᱟᱵᱚ ᱤᱥᱥᱚᱨ ᱵᱟᱵᱟ ᱴᱷᱮᱡ ᱟᱵᱚ ᱵᱚᱱ ᱪᱟᱞᱟᱣ ᱞᱮᱱᱠᱷᱟᱡ ᱯᱩᱨᱟᱹ ᱚᱱᱛᱚᱨ ᱥᱟᱯᱷᱟ ᱠᱟᱛᱮ ᱟᱨ ᱩᱱᱤ ᱴᱷᱮᱡ ᱟᱵᱚ ᱵᱚᱱ ᱪᱟᱞᱟᱣ ᱫᱟᱲᱮᱭᱟᱜᱼᱟ ᱢᱮᱱᱛᱮ᱾ ᱟᱨ ᱩᱱᱤ ᱞᱟᱹᱜᱤᱫ ᱟᱵᱚ ᱪᱮᱫ ᱵᱚᱱ ᱪᱤᱠᱟᱹᱣ ᱠᱟᱜᱼᱟ? ᱡᱩᱫᱤ ᱟᱵᱚ ᱵᱚᱱ ᱧᱮᱞ ᱞᱮᱠᱷᱟᱡ ᱟᱵᱚ ᱪᱮᱫ ᱦᱚᱸ ᱵᱟᱵᱚᱱ ᱪᱤᱠᱟᱹᱣ ᱠᱟᱜᱼᱟ᱾ ᱟᱨ ᱚᱱᱟ ᱱᱤᱭᱟᱹᱛᱮ ᱟᱨ ᱡᱩᱫᱤ ᱱᱤᱛ ᱟᱵᱚ ᱯᱟᱯ ᱠᱚ ᱠᱷᱚᱡ ᱥᱟᱦᱟᱲᱚᱜ ᱥᱟᱱᱟᱭᱮᱫ ᱵᱚᱱ ᱠᱷᱟᱡ, ᱥᱮ ᱵᱟᱹᱲᱤᱡ ᱰᱟᱦᱟᱨ ᱠᱷᱚᱡ ᱟᱵᱚ ᱚᱪᱚᱜ ᱥᱟᱱᱟᱭᱮᱫ ᱵᱚᱱ ᱠᱷᱟᱡ, ᱟᱨ ᱱᱤᱛ ᱫᱚ ᱡᱤᱥᱩ ᱢᱟᱹᱥᱤ ᱴᱷᱮᱡ ᱜᱮ ᱟᱵᱚ ᱪᱟᱞᱟᱜ ᱦᱩᱭᱩᱜ ᱛᱟᱵᱚᱱᱟ᱾ ᱟᱨ ᱩᱱᱤ ᱜᱮ ᱟᱵᱚᱣᱟᱜ ᱯᱟᱯ ᱯᱟᱯ ᱫᱚᱭ ᱪᱟᱵᱟᱭ ᱛᱟᱵᱚᱱᱟ ᱟᱨ ᱩᱱᱤ ᱜᱮ ᱟᱵᱚ ᱡᱤᱭᱚᱱᱮ ᱮᱢ ᱫᱟᱲᱮᱭᱟᱵᱚᱱᱟ᱾ ᱟᱨ ᱚᱱᱟ ᱱᱤᱭᱟᱹᱛᱮ ᱱᱤᱛ ᱫᱚ ᱩᱱᱤ ᱡᱤᱥᱩ ᱢᱟᱹᱥᱤ ᱴᱷᱮᱡ ᱜᱮ, ᱪᱮᱫᱟᱜ, ᱟᱨ ᱵᱚᱱ ᱧᱮᱞ ᱠᱮᱫᱟ ᱡᱮ ᱡᱤᱥᱩ ᱢᱟᱹᱥᱤ ᱠᱟᱱ ᱜᱮᱭᱟ ᱟᱵᱚᱨᱮᱱ ᱰᱟᱦᱟᱨ, ᱟᱨ ᱩᱱᱤ ᱵᱮᱜᱚᱨ ᱫᱚ ᱟᱵᱚ ᱫᱚ ᱵᱟᱵᱚᱱ ᱪᱟᱞᱟᱣ ᱫᱟᱲᱮᱭᱟᱜᱼᱟ᱾ ᱚᱱᱟ ᱱᱤᱭᱟᱹᱛᱮ ᱩᱱᱤ ᱴᱷᱮᱡ ᱜᱮ ᱟᱵᱚ ᱵᱚᱱ ᱪᱟᱞᱟᱣ ᱫᱟᱲᱮᱭᱟᱜᱼᱟ᱾ ᱟᱨ ᱩᱱᱤ ᱜᱮ ᱟᱵᱚᱣᱟᱜ ᱯᱟᱯ ᱫᱚᱭ ᱤᱠᱟᱹᱭ ᱛᱟᱵᱚᱱᱟ᱾ ᱡᱮᱭᱥᱮ ᱟᱵᱚ ᱵᱚᱱ ᱧᱮᱞ ᱠᱮᱫᱟ ᱡᱮ ᱦᱚᱨ ᱛᱮᱫ ᱟᱨ ᱥᱟᱹᱨᱤ ᱫᱚ ᱯᱨᱚᱵᱷᱩ ᱡᱤᱥᱩ ᱢᱟᱹᱥᱤ ᱠᱟᱱ ᱜᱮᱭᱟᱭ᱾ ᱟᱨ ᱚᱱᱟ ᱱᱤᱭᱟᱹᱛᱮ ᱱᱟᱣᱟ ᱟᱨ ᱢᱤᱫᱴᱮᱱ ᱡᱤᱣᱮᱫ ᱦᱚᱨ ᱫᱚ ᱩᱱᱤ ᱜᱮ ᱟᱵᱚ ᱵᱚᱱ ᱯᱟᱸᱡᱟ ᱫᱟᱲᱮᱣᱟᱭᱟ ᱥᱟᱱᱟᱢ ᱚᱠᱛᱮ ᱨᱮ ᱥᱮ ᱥᱟᱱᱟᱢ ᱜᱷᱟᱹᱲᱤᱡ᱾ ᱟᱨ ᱩᱱᱤ ᱴᱷᱮᱡ ᱵᱚᱱ ᱪᱟᱞᱟᱣ ᱞᱮᱱ ᱠᱷᱟᱡ ᱟᱨ ᱩᱱᱤ ᱜᱮ ᱟᱵᱚ ᱰᱟᱦᱟᱨᱮ ᱩᱫᱩᱜ ᱫᱟᱲᱮᱭᱟᱵᱚᱱᱟ᱾ ᱞᱟᱦᱟ ᱥᱮᱫ ᱵᱚᱱ ᱪᱟᱞᱟᱜᱼᱟ᱾ ᱟᱹᱰᱤ ᱢᱚᱡᱽ ᱵᱚᱱ ᱪᱮᱫ ᱠᱮᱫᱟ᱾ ᱟᱨ ᱱᱤᱛᱚᱜ ᱱᱮᱰᱮ ᱞᱩᱠᱷᱤᱵᱟᱨ ᱨᱮᱭᱟᱜ ᱯᱟᱴ ᱨᱮ ᱞᱟᱹᱭ ᱵᱚᱱ ᱠᱟᱱᱟ ᱵᱚᱦᱚᱜ ᱠᱟᱛᱷᱟ, ᱩᱱᱠᱩ ᱫᱚ ᱩᱱᱤᱭᱟᱜ ᱢᱮᱫᱦᱟ ᱠᱚ ᱧᱮᱞᱟ᱾ ᱟᱫᱚ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱵᱤᱱᱡᱩ᱾ ᱱᱤᱭᱟᱹ ᱥᱚᱢᱚᱭ ᱩᱱᱤᱧ ᱮᱢᱟᱭ ᱠᱟᱱᱟ᱾ ᱞᱩᱠᱷᱤᱵᱟᱨ ᱦᱤᱞᱳᱜ ᱨᱮᱭᱟᱜ ᱯᱟᱴ ᱵᱚᱱ ᱧᱮᱞᱟ᱾ ᱱᱚᱰᱮ ᱢᱮᱱᱫᱟᱭ, ᱩᱱᱠᱩ ᱫᱚ ᱩᱱᱤᱭᱟᱜ ᱢᱮᱫᱦᱟ ᱠᱚ ᱧᱮᱞᱟ᱾ ᱚᱠᱚᱭ ᱠᱚ ᱧᱮᱞᱟ? ᱱᱚᱰᱮ ᱯᱟᱴ ᱨᱮ ᱪᱮᱫ ᱞᱮᱠᱟ ᱟᱵᱚ ᱵᱚᱱ ᱧᱮᱞ ᱮᱫᱟ ᱡᱮ ᱢᱚᱱᱫᱤᱨ ᱨᱮᱭᱟᱜ ᱵᱤᱥᱚᱭ ᱛᱮ ᱤᱥᱥᱚᱨᱟᱜ ᱚᱠᱟᱴᱟᱜ ᱮᱢᱟᱜ ᱠᱟᱛᱷᱟ ᱠᱚ, ᱩᱱᱤᱭᱟᱜ ᱥᱟᱵ ᱫᱟᱵ ᱠᱟᱹᱢᱤ ᱠᱚ, ᱚᱠᱚᱭ ᱠᱚᱫᱚ ᱛᱟᱦᱮᱸ ᱞᱮᱱᱟ ᱠᱚ ᱞᱮᱵᱤ ᱠᱚ, ᱱᱟᱭᱠᱮ ᱠᱚ᱾ ᱱᱚᱰᱮ ᱠᱚ ᱢᱮᱱ ᱮᱫᱟ ᱡᱮ ᱚᱠᱚᱭ ᱫᱚ ᱩᱱᱤᱭᱟᱜ ᱚᱠᱟᱴᱟᱜ ᱫᱟᱲᱮ ᱥᱟᱢᱟᱝ ᱠᱮᱫᱟᱭ, ᱫᱟᱲᱮ ᱠᱚᱭ ᱮᱢ ᱠᱮᱫᱟᱭ, ᱚᱱᱟ ᱨᱮᱠᱚ ᱯᱟᱹᱛᱭᱟᱹᱣ ᱟᱨ ᱩᱱᱤ ᱨᱮᱠᱚ ᱯᱟᱹᱛᱭᱟᱹᱣ, ᱩᱱᱠᱩ ᱫᱚ ᱩᱱᱤᱭᱟᱜ ᱢᱮᱫᱦᱟ ᱠᱚ ᱧᱮᱞ ᱧᱟᱢᱟ᱾ ᱱᱚᱰᱮ ᱢᱮᱱᱫᱟᱭ ᱡᱮ ᱩᱱᱠᱩ ᱚᱠᱚᱭ ᱠᱚᱫᱚ ᱠᱚ ᱯᱟᱹᱛᱭᱟᱹᱣ ᱟᱠᱟᱱᱟ, ᱚᱱᱟ ᱠᱟᱱᱟᱱ ᱥᱮᱴᱮᱨᱚᱜ ᱞᱟᱹᱜᱤᱫ᱾ ᱩᱱ ᱥᱚᱢᱚᱭ ᱨᱮ ᱡᱩᱫᱤ ᱟᱵᱚ ᱵᱚᱱ ᱧᱮᱞ ᱠᱚᱣᱟ, ᱢᱚᱥᱮ ᱟᱹᱭᱩᱨ ᱤᱫᱤᱭᱮᱫ ᱠᱚᱣᱟᱭ ᱛᱟᱦᱮᱸᱫ ᱩᱱᱠᱩ ᱤᱥᱨᱟᱭᱮᱞ ᱠᱚ, ᱚᱱᱮ ᱩᱱᱠᱩ ᱠᱚ ᱠᱟᱹᱭ ᱠᱮᱫ, ᱚᱱᱟ ᱛᱟᱭᱚᱢ ᱵᱚᱱ ᱧᱮᱞ ᱮᱫᱟ ᱤᱥᱥᱚᱨ ᱵᱟᱵᱟ ᱫᱚ ᱢᱚᱥᱮ ᱢᱮᱛᱟᱭ ᱠᱟᱱᱟ ᱩᱱᱠᱩ ᱢᱚᱱᱫᱤᱨ ᱵᱮᱱᱟᱣ ᱞᱟᱹᱜᱤᱫ, ᱟᱨ ᱚᱱᱟ ᱢᱚᱱᱫᱤᱨ ᱨᱮᱭᱟᱜ ᱡᱚᱛᱚ ᱥᱮᱫ ᱫᱚ ᱛᱟᱹᱢᱵᱩ ᱩᱱᱠᱩ ᱞᱟᱹᱜᱤᱫ ᱠᱚ ᱵᱮᱱᱟᱣ ᱮᱫᱟ᱾ ᱧᱮᱞ ᱧᱟᱢ ᱫᱟᱵᱚᱱ ᱡᱮ ᱚᱸᱰᱮ ᱩᱱᱠᱩ ᱫᱚ ᱡᱚᱛᱚ ᱥᱮᱫ ᱩᱱᱠᱩᱣᱟᱜ ᱛᱟᱹᱢᱵᱩ ᱠᱚ ᱵᱮᱱᱟᱣ ᱮᱫᱟ, ᱟᱨ ᱚᱱᱟ ᱢᱚᱱᱫᱤᱨ ᱨᱮᱠ ᱫᱮᱠ ᱞᱟᱹᱜᱤᱫ ᱫᱚ ᱩᱱᱠᱩ ᱞᱮᱵᱤ ᱠᱚᱠᱚ ᱛᱟᱦᱮᱸ ᱠᱟᱱᱟ᱾ ᱟᱵᱚ ᱵᱚᱱ ᱧᱮᱞ ᱧᱟᱢᱟ ᱱᱤᱭᱟᱹ ᱯᱟᱴ ᱨᱮ, ᱢᱮᱱᱫᱟᱭ ᱡᱮ ᱩᱱᱠᱩᱣᱟᱜ ᱫᱟᱭᱤᱛᱛᱚᱵᱷᱟᱨ ᱛᱟᱦᱮᱸ ᱠᱟᱱᱟ, ᱡᱮᱢᱮᱵᱷᱟᱨ ᱛᱟᱦᱮᱸ ᱠᱟᱱᱟ ᱡᱮ ᱩᱱᱠᱩ ᱠᱚ ᱧᱮᱞ ᱡᱚᱜᱟᱲ ᱡᱚᱛᱚᱱ᱾ ᱟᱨ ᱚᱠᱚᱭ ᱫᱚ ᱱᱟᱭᱠᱮ ᱠᱚ ᱛᱟᱦᱮᱸ ᱠᱟᱱᱟ, ᱩᱱᱠᱩ ᱱᱟᱭᱠᱮ ᱠᱚ ᱥᱮ ᱞᱮᱵᱤ ᱠᱚᱵᱚᱱ ᱢᱮᱛᱟ ᱠᱚᱣᱟ, ᱡᱤᱥᱩ ᱢᱟᱹᱥᱤ ᱠᱚ, ᱩᱱᱠᱩ ᱫᱚᱠᱚ ᱡᱤᱥᱩ ᱢᱟᱹᱥᱤᱭᱟᱜ ᱱᱚᱢᱩᱱᱟ ᱠᱚ ᱥᱚᱫᱚᱨᱮᱫ ᱠᱟᱱ ᱛᱟᱦᱮᱱᱟ, ᱡᱮ ᱢᱤᱫ ᱦᱚᱲ ᱚᱠᱚᱭ ᱫᱚ ᱫᱮᱱᱮ ᱵᱟᱱᱟᱨᱤᱡ ᱦᱤᱡᱩᱜ ᱟᱭ, ᱚᱠᱚᱭ ᱫᱚ ᱚᱱᱟ ᱚᱨᱣᱟᱞ ᱛᱟᱦᱮᱸ ᱞᱮᱱᱟ, ᱚᱨᱣᱟᱞ ᱛᱟᱞᱟ ᱟᱨ ᱦᱚᱱᱟᱥᱟ ᱤᱥᱚᱨᱟᱜ ᱩᱯᱚᱥᱛᱷᱤᱛᱤ, ᱟᱨ ᱱᱤᱭᱟᱹ ᱥᱟ ᱫᱚ ᱚᱠᱟᱴᱟᱜ ᱞᱮᱵᱤ ᱠᱚᱣᱟᱜ ᱠᱟᱹᱢᱤ, ᱚᱱᱟ ᱛᱟᱞᱟᱨᱮ ᱚᱠᱟᱴᱟᱜ ᱚᱨᱣᱟᱞ ᱛᱟᱦᱮᱱᱟ, ᱚᱱᱟ ᱠᱟᱹᱢᱤ ᱩᱱᱠᱩ ᱞᱮᱵᱤ ᱠᱚᱠᱚ ᱠᱟᱹᱢᱤᱭᱮᱫ ᱠᱟᱱ ᱛᱟᱦᱮᱸ ᱠᱟᱱᱟ, ᱡᱮ ᱦᱚᱲ ᱠᱚ ᱤᱥᱥᱚᱨ ᱥᱟᱶ ᱛᱮᱠᱚ ᱧᱟᱯᱟᱢᱮᱫ ᱠᱚ ᱠᱟᱱ ᱛᱟᱦᱮᱱᱟ᱾ ᱟᱨ ᱱᱚᱰᱮ ᱢᱮᱱᱫᱟᱭ ᱡᱮ ᱪᱮᱫ ᱞᱮᱠᱟ ᱯᱟᱹᱣᱞᱩᱥᱮ ᱢᱮᱱᱫᱟᱭ, ᱚᱠᱟᱴᱟᱜ ᱫᱚ, ᱢᱮᱱᱫᱟᱭ, ᱚᱠᱟᱴᱟᱜ ᱫᱚ ᱱᱟᱭᱠᱮ ᱠᱚᱠᱚ ᱪᱤᱠᱟᱹ ᱟᱹᱜᱩ ᱠᱮᱫᱟ, ᱚᱱᱟ ᱠᱷᱚᱱ ᱦᱚᱸ ᱢᱟᱨᱟᱝᱤᱡ ᱱᱟᱭᱠᱮ ᱚᱠᱚᱭ ᱫᱚ ᱡᱤᱥᱩ ᱢᱟᱹᱥᱤ, ᱩᱱᱤ ᱫᱚ ᱢᱮᱱᱫᱟᱭ ᱚᱠᱚᱭ ᱫᱚ ᱥᱮᱨᱢᱟ ᱠᱚ ᱠᱷᱚᱱ ᱦᱚᱸ ᱥᱮᱨᱢᱟ ᱠᱚᱭ ᱧᱮᱞ ᱟᱠᱟᱫ, ᱩᱱᱤ ᱨᱮ ᱟᱵᱚᱣᱟᱜ ᱟᱸᱥ ᱫᱚ ᱯᱩᱨᱟᱹᱯᱩᱨᱤ ᱦᱩᱭ ᱫᱟᱲᱮᱭᱟᱜᱼᱟ᱾ ᱩᱱᱤ ᱨᱮᱜᱮ ᱟᱵᱚᱣᱟᱜ ᱟᱸᱥ ᱫᱚ ᱯᱩᱨᱟᱹᱯᱩᱨᱤ ᱦᱩᱭ ᱫᱟᱲᱮᱭᱟᱜᱼᱟ, ᱡᱮ ᱩᱱᱤ ᱜᱮ ᱟᱵᱚᱭ ᱥᱮᱴᱮᱨ ᱵᱚᱱᱟᱭ ᱚᱠᱟᱴᱟᱜ ᱫᱚ ᱥᱮᱨᱢᱟ ᱠᱟᱱᱟᱱ᱾ ᱩᱱ ᱥᱚᱢᱚᱭ ᱨᱮᱵᱚᱱ ᱧᱮᱞᱟ ᱩᱱᱠᱩ ᱠᱟᱱᱟᱱ ᱫᱤᱥᱚᱢ ᱠᱚ ᱪᱟᱞᱟᱜ ᱠᱟᱱ ᱛᱟᱦᱮᱱᱟ, ᱢᱮᱱᱠᱷᱟᱱ ᱱᱤᱛᱚᱜ ᱟᱵᱚ ᱥᱮᱨᱢᱟ ᱠᱟᱱᱟᱱ ᱞᱟᱹᱜᱤᱫ ᱚᱠᱟᱴᱟᱜ ᱮ ᱛᱮᱭᱟᱨᱮᱫ, ᱟᱵᱚᱭ ᱥᱟᱯᱲᱟᱣᱮᱫ ᱵᱚᱱᱟᱭ, ᱡᱤᱥᱩ ᱢᱟᱹᱥᱤ ᱟᱵᱚᱭ ᱛᱮᱭᱟᱨ ᱥᱟᱯᱲᱟᱣᱮᱫ ᱵᱚᱱᱟᱭ ᱚᱠᱟᱴᱟᱜ ᱥᱮᱨᱢᱟ ᱠᱟᱱᱟᱱ ᱧᱟᱢ ᱞᱟᱹᱜᱤᱫ᱾ ᱚᱱᱟ ᱫᱚ ᱢᱮᱱᱫᱟᱭ ᱢᱤᱫᱴᱮᱱ ᱥᱮᱨᱢᱟ ᱠᱷᱚᱱ ᱟᱵᱚ ᱞᱟᱹᱜᱤᱫ ᱢᱤᱫᱴᱮᱱ, ᱚᱱᱟ ᱫᱚ ᱪᱮᱫ ᱵᱚᱱ ᱢᱮᱱ ᱠᱮᱭᱟ, ᱜᱤᱯᱷᱴ ᱠᱟᱱᱟ᱾ ᱚᱱᱟ ᱟᱵᱚ ᱞᱟᱹᱜᱤᱫ ᱮᱢᱚᱱ ᱛᱮ ᱮᱢ ᱟᱠᱟᱱᱟ, ᱟᱵᱚ ᱡᱟᱦᱟᱱᱟᱜ ᱫᱟᱢ ᱵᱟᱵᱚᱱ ᱮᱢ ᱮᱫᱟ᱾ ᱟᱵᱚ ᱞᱟᱹᱜᱤᱫ ᱢᱤᱫᱴᱮᱱ ᱚᱱᱟ ᱫᱚ ᱯᱷᱨᱤ ᱛᱮ ᱮᱢᱟᱜ ᱩᱯᱚᱦᱟᱨ ᱠᱟᱱ ᱛᱟᱵᱚᱱᱟ᱾ ᱢᱮᱱᱫᱟᱭ ᱱᱚᱰᱮ ᱪᱮᱫ ᱞᱮᱠᱟ ᱡᱤᱥᱩ ᱢᱟᱹᱥᱤᱭᱟᱜ ᱚᱠᱟᱴᱟᱜ ᱫᱚ ᱚᱱᱟ ᱥᱮᱨᱢᱟ ᱨᱮᱭᱟᱜ ᱢᱚᱱᱫᱤᱨ ᱨᱮ ᱥᱟᱵ ᱫᱟᱵ ᱠᱟᱹᱢᱤ, ᱚᱱᱟᱭ ᱩᱱᱤ ᱫᱚᱭ ᱪᱟᱵᱟᱭᱮᱫᱟᱭ ᱟᱨ ᱩᱱᱤᱭ ᱪᱟᱵᱟᱭᱟᱭ, ᱟᱨ ᱚᱱᱟ ᱪᱟᱵᱟ ᱛᱟᱭᱚᱢ ᱜᱮ ᱩᱱᱤ ᱫᱚᱭ ᱨᱩᱣᱟᱹᱲ ᱦᱤᱡᱩᱜᱼᱟᱭ᱾ ᱨᱩᱣᱟᱹᱲ ᱦᱤᱡᱩᱜᱼᱟᱭ ᱪᱮᱫ ᱞᱮᱠᱟ? ᱡᱚᱦᱚᱱ ᱵᱷᱟᱜᱮ ᱥᱚᱢᱵᱟᱫ ᱨᱮᱭᱟᱜ 14 ᱦᱟᱹᱴᱤᱧ ᱨᱮᱵᱚᱱ, ᱟᱵᱚ 14 ᱚᱫᱷᱭᱟᱭ ᱨᱮᱵᱚᱱ ᱧᱟᱢ ᱮᱫᱟ, ᱩᱱᱤ ᱟᱨᱦᱚᱸᱭ ᱨᱩᱣᱟᱹᱲ ᱦᱤᱡᱩᱜᱼᱟᱭ ᱟᱨ ᱤᱫᱤ ᱠᱚᱣᱟᱭ᱾ ᱟᱨ ᱤᱫᱤ ᱛᱟᱭᱚᱢ ᱢᱮᱱᱫᱟᱭ, ᱟᱵᱚ ᱫᱚ ᱚᱱᱟ ᱱᱟᱣᱟ ᱡᱮᱨᱩᱥᱟᱞᱮᱢ, ᱱᱟᱣᱟ ᱡᱮᱨᱩᱥᱟᱞᱮᱢ ᱨᱮᱵᱚᱱ ᱛᱟᱦᱮᱱᱟ᱾ ᱢᱮᱱᱫᱟᱭ, ᱱᱟᱣᱟ ᱡᱮᱨᱩᱥᱟᱞᱮᱢ ᱨᱮᱵᱚᱱ ᱛᱟᱦᱮᱱᱟ, ᱟᱨ ᱚᱸᱰᱮ ᱫᱚ ᱟᱵᱚᱣᱟᱜ ᱚᱱᱟ ᱱᱟᱣᱟ ᱡᱮᱨᱩᱥᱟᱞᱮᱢ ᱨᱮᱭᱟᱜ ᱪᱟᱨᱚ ᱫᱤᱥ, ᱢᱮᱱᱫᱟᱭ, ᱟᱰᱮ ᱯᱟᱥᱮ ᱟᱵᱚ ᱫᱚ ᱟᱵᱚᱣᱟᱜ ᱛᱟᱹᱢᱵᱩ ᱠᱚᱵᱚᱱ ᱵᱮᱱᱟᱣ ᱡᱚᱝᱟ᱾ ᱟᱨ ᱢᱮᱱᱫᱟᱭ, ᱵᱟᱵᱟ ᱟᱵᱚ ᱠᱚ ᱥᱟᱶᱛᱮ ᱛᱟᱦᱮᱱᱟᱭ᱾ ᱪᱮᱫ ᱞᱮᱠᱟ ᱩᱱᱤ ᱚᱨᱣᱟᱞ ᱵᱷᱤᱛᱨᱤ ᱨᱮ ᱢᱟᱨᱟᱝ ᱥᱚᱱᱚᱛ ᱡᱟᱭᱜᱟ ᱨᱮ ᱛᱟᱦᱮᱱ ᱠᱟᱱ ᱛᱟᱦᱮᱱᱟᱭ, ᱚᱱᱠᱟ ᱫᱚ ᱵᱟᱝ, ᱢᱮᱱᱠᱷᱟᱱ ᱢᱮᱱᱫᱟᱭ, ᱟᱵᱚ ᱠᱚ ᱥᱟᱶᱛᱮ ᱩᱱᱤ ᱫᱚ ᱛᱟᱦᱮᱱᱟᱭ ᱩᱱ ᱥᱚᱢᱚᱭ ᱨᱮ᱾ ᱛᱤᱱᱟᱹᱜ ᱢᱚᱡᱽ ᱟᱨ ᱨᱟᱹᱥᱠᱟᱹ ᱨᱮᱭᱟᱜ ᱠᱟᱛᱷᱟ᱾ ᱢᱮᱱᱫᱟᱭ, ᱩᱱᱤᱭᱟᱜ ᱢᱮᱫᱦᱟ ᱵᱚᱱ ᱧᱮᱞ ᱧᱟᱢᱟ ᱩᱱ ᱥᱚᱢᱚᱭ ᱨᱮ᱾ ᱛᱤᱱ ᱥᱚᱢᱚᱭ ᱨᱮ? ᱢᱟᱨᱮ ᱱᱤᱭᱚᱢ ᱥᱚᱢᱚᱭ ᱨᱮᱵᱚᱱ ᱧᱮᱞᱟ, ᱩᱱᱠᱩ ᱫᱚ ᱤᱥᱨᱟᱭᱮᱞᱤ ᱠᱚ, ᱤᱥᱥᱚᱨ ᱨᱮᱱ ᱵᱟᱪᱷᱟᱣ ᱦᱚᱲ ᱠᱚ, ᱤᱥᱥᱚᱨᱟᱜ ᱢᱮᱫᱦᱟ ᱫᱚ ᱩᱱᱠᱩ ᱫᱚ ᱵᱟᱠᱚ ᱧᱮᱞ ᱧᱟᱢᱮᱫ ᱠᱟᱱ ᱛᱟᱦᱮᱱᱟ᱾ ᱢᱮᱱᱠᱷᱟᱱ ᱱᱤᱛᱚᱜ ᱢᱮᱱᱫᱟᱭ, ᱟᱵᱚ ᱫᱚ ᱩᱱᱤᱭᱟᱜ ᱢᱮᱫᱦᱟ ᱵᱚᱱ ᱧᱮᱞ ᱧᱟᱢᱟ, ᱟᱢᱱᱮ ᱥᱟᱢᱱᱮ ᱩᱱᱤ ᱵᱚᱱ ᱧᱮᱞ ᱧᱟᱢᱮᱭᱟ᱾ ᱟᱨ ᱢᱮᱱᱫᱟᱭ, ᱚᱱᱟ ᱱᱟᱣᱟ ᱡᱮᱨᱩᱥᱟᱞᱮᱢ ᱟᱰᱮ ᱯᱟᱥᱮ ᱟᱵᱚ ᱵᱚᱱ ᱰᱮᱨᱟ ᱵᱟᱥᱚᱜᱼᱟ, ᱟᱨ ᱤᱥᱥᱚᱨ ᱫᱚ ᱟᱵᱚ ᱠᱚ ᱥᱟᱶᱛᱮ ᱛᱟᱦᱮᱱᱟᱭ, ᱟᱨ ᱟᱵᱚ ᱤᱥᱥᱚᱨ ᱥᱟᱶᱛᱮ ᱡᱟᱭᱡᱩᱜᱽ ᱵᱚᱱ ᱛᱟᱦᱮᱱᱟ᱾ ᱛᱤᱱᱟᱹᱜ ᱢᱚᱡᱟᱜ ᱠᱟᱛᱷᱟ᱾ ᱱᱤᱭᱟᱹ ᱟᱵᱚ ᱫᱚ ᱮᱠᱢᱟᱛᱨᱚ ᱡᱤᱥᱩ ᱢᱟᱹᱥᱤ ᱦᱚᱛᱮ ᱛᱮᱜᱮ ᱦᱩᱭ ᱫᱟᱲᱮᱭᱟᱜᱼᱟ, ᱟᱨ ᱮᱴᱟᱜ ᱚᱠᱚᱭ ᱠᱚ ᱦᱚᱛᱮ ᱛᱮᱦᱚᱸ ᱵᱟᱝ᱾ ᱡᱤᱥᱩ ᱢᱟᱹᱥᱤ ᱜᱮ ᱥᱟᱹᱨᱤᱭᱟᱜ ᱛᱮ, ᱦᱚᱨ ᱛᱮ ᱟᱨ ᱡᱤᱭᱚᱱ ᱛᱮᱫ ᱠᱟᱱᱟᱭ ᱢᱮᱱᱫᱟᱭ᱾ ᱩᱱᱤ ᱜᱮ ᱰᱟᱦᱟᱨ ᱛᱮᱫ ᱠᱟᱱᱟᱭ᱾ ᱩᱱᱤ ᱦᱚᱛᱮ ᱛᱮᱜᱮ ᱱᱤᱭᱟᱹ ᱥᱮᱨᱢᱟ ᱨᱮᱭᱟᱜ ᱚᱠᱟᱴᱟᱜ ᱱᱟᱣᱟ ᱠᱟᱱᱟᱱ, ᱥᱮᱨᱢᱟ ᱠᱟᱱᱟᱱ ᱥᱮ ᱱᱟᱣᱟ ᱡᱮᱨᱩᱥᱟᱞᱮᱢ, ᱚᱸᱰᱮ ᱟᱵᱚ ᱵᱚᱱ ᱵᱚᱞᱚ ᱫᱟᱲᱮᱭᱟᱜᱼᱟ᱾ ᱢᱮᱱᱫᱟᱭ, ᱚᱸᱰᱮ ᱡᱟᱭᱡᱩᱜᱽ ᱟᱵᱚ ᱵᱚᱱ ᱛᱟᱦᱮᱱᱟ, ᱡᱟᱭᱡᱩᱜᱽ ᱚᱸᱰᱮ ᱟᱵᱚ ᱵᱚᱱ ᱛᱟᱦᱮᱸ ᱧᱟᱢᱚᱜ᱾ ᱛᱤᱱᱟᱹᱜ ᱢᱚᱡᱽ ᱟᱨ ᱨᱟᱹᱥᱠᱟᱹ ᱨᱮᱭᱟᱜ ᱠᱟᱛᱷᱟ ᱠᱟᱱᱟ ᱱᱤᱭᱟᱹ᱾ ᱢᱮᱱᱫᱟᱭ, ᱡᱤᱥᱩ ᱢᱟᱹᱥᱤ ᱨᱮᱜᱮ ᱟᱵᱚ ᱱᱤᱭᱟᱹ ᱫᱚ ᱠᱷᱟᱹᱴᱤ ᱛᱮ ᱩᱛᱟᱹᱨᱚᱜᱼᱟ ᱡᱮ ᱚᱱᱟᱨᱮ, ᱚᱱᱟ ᱫᱤᱥᱚᱢ ᱨᱮ ᱟᱵᱚ ᱵᱚᱱ ᱵᱚᱞᱚ ᱫᱟᱲᱮᱭᱟᱜᱼᱟ ᱢᱮᱱᱛᱮ᱾ ᱟᱫᱚ ᱱᱤᱭᱟᱹ ᱯᱟᱨᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ, ᱟᱨ ᱯᱟᱥᱴᱚᱨ ᱢᱮᱱᱟᱭᱟ ᱟᱵᱚ ᱠᱚ ᱛᱟᱞᱟᱨᱮ, ᱩᱱᱤᱧ ᱱᱮᱦᱚᱨᱟᱭ ᱠᱟᱱᱟ ᱱᱤᱭᱟᱹ ᱯᱟᱨᱴ ᱨᱮ ᱰᱷᱮᱨ ᱠᱟᱭᱛᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱟᱹᱰᱤ ᱢᱚᱡᱽ ᱜᱮᱵᱚᱱ ᱪᱮᱫ ᱟᱹᱜᱩ ᱠᱮᱫ ᱱᱤᱛ ᱫᱷᱟᱹᱵᱤᱡ᱾ ᱢᱟᱱᱮ ᱵᱚᱦᱚᱜ ᱠᱟᱛᱷᱟ ᱱᱚᱣᱟ ᱦᱟᱯᱛᱟ ᱨᱮᱭᱟᱜ ᱯᱟᱴ, ᱡᱤᱥᱩ ᱫᱚ ᱚᱨᱣᱟᱞ ᱛᱟᱞᱟᱛᱮ ᱦᱚᱨᱮ ᱡᱷᱤᱡ ᱮᱫ ᱠᱟᱱ᱾ ᱟᱨ ᱱᱚᱣᱟ ᱦᱚᱸᱵᱚᱱ ᱯᱩᱥᱴᱟᱹᱣ ᱟᱠᱟᱱ ᱜᱮᱭᱟ, ᱡᱤᱥᱩ ᱟᱡ ᱛᱮᱫ ᱜᱮ ᱦᱚᱨ ᱠᱟᱱᱟᱭ᱾ ᱟᱨ ᱱᱚᱰᱮ ᱛᱤᱱᱨᱮ ᱢᱚᱱᱫᱤᱨ ᱫᱮᱣᱟ ᱥᱮᱵᱟ ᱵᱟᱵᱚᱫ ᱵᱚᱱ ᱜᱟᱞᱢᱟᱨᱟᱜ ᱠᱟᱱ ᱠᱷᱟᱱ, ᱚᱨᱣᱟᱞ ᱛᱟᱞᱟ ᱛᱮᱦᱚᱸ ᱪᱮᱫ ᱪᱤᱠᱟᱹᱜ ᱠᱟᱱᱟ, ᱢᱤᱫᱴᱮᱱ ᱦᱚᱨᱮ ᱡᱷᱤᱡ ᱮᱫ ᱠᱟᱱᱟ᱾ ᱧᱮᱞ ᱞᱮᱠᱷᱟᱡ ᱵᱚᱱ ᱛᱤᱱᱨᱮ ᱢᱚᱱᱫᱤᱨ ᱫᱮᱣᱟ ᱥᱮᱵᱟ ᱚᱠᱛᱮ ᱨᱮ ᱚᱱᱟ ᱚᱨᱣᱟᱞ ᱛᱟᱦᱮᱸ ᱠᱟᱱ ᱱᱟᱭᱠᱮ ᱚᱸᱰᱮ ᱠᱚ ᱯᱟᱨᱚᱢᱚᱜ ᱠᱟᱱ ᱛᱟᱦᱮᱱ ᱥᱚᱱᱚᱛ ᱠᱷᱚᱱ ᱥᱚᱱᱚᱛ ᱴᱷᱟᱹᱭ᱾ ᱢᱮᱱᱠᱷᱟᱱ ᱛᱤᱨᱮᱵᱚᱱ ᱧᱮᱞᱮᱫ ᱠᱟᱱ ᱡᱤᱥᱩ ᱢᱟᱹᱥᱤ ᱟᱭᱟᱜ ᱫᱟᱲᱮ ᱦᱩᱭᱩᱜ ᱠᱟᱱ, ᱟᱡ ᱛᱮᱜᱮ ᱟᱭᱟᱜ ᱡᱤᱣᱤ ᱫᱟᱲᱮᱭᱮᱫ ᱠᱟᱱ ᱠᱨᱩᱥ ᱠᱟᱴ ᱨᱮ, ᱚᱱᱟ ᱚᱠᱛᱮ ᱨᱮ ᱚᱱᱟ ᱢᱚᱱᱫᱤᱨ ᱨᱮᱭᱟᱜ ᱚᱱᱟ ᱚᱨᱣᱟᱞ ᱫᱚ ᱪᱤᱠᱟᱹᱜ ᱠᱟᱱᱟ? ᱪᱚᱴ ᱠᱷᱚᱱ ᱞᱟᱛᱟᱨ ᱫᱷᱟᱹᱵᱤᱡ ᱪᱤᱠᱟᱹᱜ ᱠᱟᱱᱟ? ᱚᱱᱟ ᱫᱚ ᱵᱷᱮᱜᱟᱨᱚᱜ ᱠᱟᱱᱟ᱾ ᱡᱷᱤᱡ ᱮᱫ ᱠᱟᱱᱟᱭ ᱵᱚᱞᱚᱜ ᱞᱟᱹᱜᱤᱫ᱾ ᱨᱚᱲ ᱨᱮᱭᱟᱜ ᱢᱚᱛᱞᱚᱵ ᱱᱚᱣᱟ ᱠᱟᱱᱟ, ᱡᱤᱥᱩ ᱢᱟᱹᱥᱤ ᱜᱮ ᱱᱤᱛᱚᱜ ᱫᱚ ᱵᱟᱵᱟ ᱴᱷᱮᱱ ᱟᱵᱚ ᱥᱮᱴᱮᱨᱚᱜ ᱞᱟᱹᱜᱤᱫ ᱫᱚ ᱦᱚᱨᱮ ᱪᱤᱠᱟᱹ ᱠᱮᱫᱟᱭ? ᱛᱮᱭᱟᱨ ᱠᱮᱫᱟᱭ᱾ ᱚᱱᱮ ᱚᱱᱟ ᱵᱚᱱ ᱯᱩᱥᱴᱟᱹᱜ ᱠᱟᱱᱟ᱾ ᱟᱨ ᱥᱟᱹᱨᱤᱜᱮ ᱱᱚᱣᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱱᱚᱣᱟ ᱫᱷᱟᱹᱨᱛᱤ ᱨᱮ ᱞᱟᱦᱟ ᱛᱮᱵᱚᱱ ᱧᱮᱞ ᱠᱮᱫ, ᱱᱟᱭᱠᱮ ᱠᱚᱫᱚ ᱦᱚᱲ ᱠᱚ ᱟᱨ ᱤᱥᱥᱚᱨ ᱛᱟᱞᱟ ᱨᱮᱭᱟᱜ ᱠᱚ ᱠᱟᱹᱢᱤᱭᱮᱫ ᱠᱟᱱ ᱛᱟᱦᱮᱸ ᱠᱟᱱᱟ, ᱱᱟᱭᱠᱮ ᱠᱚ ᱠᱟᱹᱢᱤᱭᱮᱫ ᱠᱟᱱ ᱛᱟᱦᱮᱸ ᱠᱟᱱᱟ᱾ ᱱᱤᱛᱚᱜ ᱫᱚ ᱡᱤᱥᱩ ᱢᱟᱹᱥᱤ ᱫᱚ ᱟᱵᱚ ᱪᱤᱠᱟ ᱠᱟᱱᱟ? ᱦᱚᱨᱮ ᱩᱫᱩᱜ ᱟᱫ ᱵᱚᱱᱟ᱾ ᱟᱵᱚ ᱵᱚᱱ ᱠᱚᱭ ᱞᱮᱠᱷᱟᱡ ᱡᱤᱥᱩ ᱧᱩᱛᱩᱢ ᱛᱮ, ᱵᱟᱵᱟ ᱫᱚ ᱪᱤᱠᱟ ᱵᱚᱱᱟᱭ? ᱮᱢᱟ ᱵᱚᱱᱟᱭ᱾ ᱚᱱᱟ ᱵᱚᱱ ᱟᱸᱡᱚᱢ ᱠᱮᱫᱟ ᱡᱚᱦᱚᱱ ᱵᱷᱟᱜᱮ ᱥᱚᱢᱵᱟᱫ 14 ᱨᱮᱭᱟᱜ 13-14 ᱵᱚᱱ ᱧᱮᱞ ᱞᱮᱠᱷᱟᱡ ᱚᱸᱰᱮ ᱵᱚᱱ ᱧᱟᱢᱮᱫ ᱠᱟᱱ, ᱡᱤᱥᱩ ᱧᱩᱛᱩᱢ ᱛᱮ ᱡᱟᱦᱟᱱᱟᱜ ᱜᱮ ᱵᱟᱵᱟ ᱵᱚᱱ ᱠᱚᱭ ᱠᱷᱟᱡ ᱩᱱᱤ ᱪᱤᱠᱟ ᱵᱚᱱᱟᱭ? ᱮᱢᱟ ᱵᱚᱱᱟ᱾ ᱟᱫᱚ ᱱᱩᱱᱟᱹᱜ ᱢᱚᱡᱽ ᱠᱟᱛᱷᱟ ᱱᱚᱜᱼᱚᱭ ᱵᱚᱱ ᱪᱮᱫ ᱠᱮᱫ, ᱟᱨ ᱥᱟᱹᱨᱤᱜᱮ ᱱᱤᱛᱚᱜ ᱛᱤᱱᱟᱹᱜ ᱫᱤᱱ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱ ᱡᱤᱣᱮᱫ, ᱟᱵᱚ ᱫᱚ ᱡᱤᱥᱩ ᱢᱟᱹᱥᱤᱭᱟᱜ ᱚᱱᱟ ᱠᱟᱛᱷᱟ ᱞᱮᱠᱟ ᱵᱚᱱ ᱪᱟᱞᱟᱜ ᱠᱷᱟᱡ ᱠᱷᱟᱹᱴᱤ ᱜᱮ ᱟᱵᱚ ᱫᱚ ᱤᱥᱥᱚᱨ ᱴᱷᱮᱱ ᱵᱚᱱ ᱥᱮᱴᱮᱨ ᱫᱟᱲᱮᱭᱟᱜᱼᱟ᱾ ᱱᱚᱰᱮ ᱵᱚᱱ ᱪᱮᱫ ᱠᱮᱫᱟ ᱱᱚᱣᱟ ᱦᱚᱸ, ᱡᱤᱥᱩ ᱢᱟᱹᱥᱤ ᱚᱱᱮ ᱵᱟᱵᱟ ᱥᱟᱢᱟᱝ ᱨᱮ, ᱚᱱᱟ ᱵᱟᱵᱚᱫ ᱵᱚᱱ ᱧᱮᱞ ᱠᱮᱫ᱾ ᱥᱟᱹᱨᱤᱜᱮ ᱱᱚᱣᱟ ᱦᱚᱸ ᱠᱷᱟᱹᱴᱤ ᱜᱮ, ᱛᱤᱱᱨᱮ ᱡᱤᱥᱩ ᱢᱟᱹᱥᱤ ᱜᱮ ᱯᱟᱹᱦᱤᱞ ᱱᱚᱝᱠᱟᱱᱤᱡ ᱠᱟᱱᱟᱭ, ᱚᱠᱚᱭ ᱫᱚ ᱜᱚᱡ ᱠᱟᱛᱮ ᱡᱤᱣᱮᱫ ᱵᱮᱨᱮᱫ ᱮᱱᱟ ᱟᱨ ᱵᱟᱵᱟ ᱴᱷᱮᱱ ᱥᱮᱴᱮᱨ ᱠᱟᱱᱟ᱾ ᱟᱨ ᱱᱚᱣᱟ ᱥᱚᱫᱚᱨᱚᱜ ᱠᱟᱱᱟ ᱵᱟᱝᱢᱟ ᱟᱵᱚ ᱛᱤᱱᱟᱹᱜ ᱵᱚᱱ ᱵᱤᱥᱣᱟᱹᱥ ᱟᱠᱟᱱ ᱢᱟᱹᱥᱤ ᱡᱤᱥᱩ ᱨᱮ, ᱟᱵᱚ ᱦᱚᱸ ᱜᱚᱡ ᱞᱮᱱ ᱠᱷᱟᱡ ᱵᱚᱱ ᱪᱤᱠᱟᱹᱜ ᱵᱚᱱ? ᱢᱟᱹᱥᱤ ᱵᱚᱱ ᱡᱤᱣᱮᱫ ᱨᱩᱣᱟᱹᱲᱚᱜᱼᱟ᱾ ᱱᱚᱜᱼᱚ ᱱᱚᱣᱟ ᱥᱚᱫᱚᱨᱚᱜ ᱠᱟᱱᱟ᱾ ᱤᱱᱟᱹ ᱠᱟᱛᱮ ᱚᱱᱮ ᱛᱤᱱᱨᱮ ᱡᱤᱥᱩ ᱢᱟᱹᱥᱤ ᱦᱤᱡᱩᱜ ᱱᱚᱣᱟ ᱫᱷᱟᱹᱨᱛᱤ ᱨᱮ, ᱟᱡ ᱨᱮᱱ ᱠᱚ ᱤᱫᱤ ᱟᱵᱚ ᱵᱚᱱ ᱪᱤᱠᱟᱹᱜ ᱵᱚᱱ? ᱧᱟᱢᱚᱜ ᱵᱚᱱ ᱩᱱᱨᱮ ᱟᱵᱚ ᱠᱚᱦᱚᱸ᱾ ᱚᱱᱟ ᱯᱩᱥᱴᱟᱹᱜ ᱠᱟᱱᱟ᱾ ᱟᱨ ᱵᱚᱱ ᱧᱮᱞ ᱠᱮᱫᱟ ᱤᱥᱥᱚᱨᱟᱜ ᱱᱮᱣᱛᱟ᱾ ᱱᱚᱣᱟ ᱫᱚ ᱥᱟᱹᱨᱤᱜᱮ ᱱᱮᱣᱛᱟ ᱵᱚᱱ ᱢᱮᱱ ᱠᱮᱫ ᱤᱥᱨᱟᱭᱮᱞ ᱠᱚ ᱚᱠᱛᱮ ᱠᱷᱚᱡ, ᱟᱨ ᱱᱤᱛ ᱦᱚᱸ ᱚᱱᱟ ᱢᱟᱨᱟᱝ ᱱᱮᱣᱛᱟ ᱫᱚ ᱢᱮᱱᱟᱜᱼᱟ ᱟᱵᱚᱨᱮ᱾ ᱟᱵᱚᱨᱮ ᱚᱱᱟ ᱢᱟᱨᱟᱝ ᱱᱮᱣᱛᱟ ᱢᱮᱱᱟᱜᱼᱟ᱾ ᱱᱚᱰᱮ ᱵᱚᱱ ᱧᱮᱞ ᱞᱮᱠᱷᱟᱡ ᱢᱚᱥᱮ ᱚᱠᱚᱭ ᱫᱚ ᱛᱟᱦᱮᱸ ᱠᱟᱱ, ᱤᱥᱨᱟᱭᱮᱞ ᱠᱚ ᱟᱹᱭᱩᱨᱮᱫ ᱠᱚ ᱛᱟᱦᱮᱸ ᱠᱟᱱ, ᱟᱨ ᱚᱱᱟ ᱚᱠᱛᱮ ᱨᱮ ᱱᱩᱠᱩ ᱤᱥᱨᱟᱭᱮᱞ ᱠᱚ ᱟᱭᱢᱟ ᱚᱠᱚᱭ ᱫᱚᱠᱚ ᱛᱟᱦᱮᱸ ᱠᱟᱱ, ᱩᱱᱠᱩ ᱫᱚᱠᱚ ᱵᱚᱛᱚᱨᱚᱜ ᱠᱟᱱ ᱛᱟᱦᱮᱸ ᱠᱟᱱᱟ᱾ ᱡᱟᱦᱟᱸ ᱛᱤᱱᱟᱹᱜ ᱜᱮ ᱤᱥᱥᱚᱨᱟᱜ ᱦᱟᱦᱟᱲᱟ ᱠᱟᱹᱢᱤ ᱠᱚ ᱧᱮᱞ ᱟᱠᱟᱫ ᱛᱟᱦᱮᱸ ᱠᱟᱱ, ᱪᱮᱫ ᱞᱮᱠᱟ ᱦᱟᱦᱟᱝᱠᱟᱨᱮ ᱟᱹᱭᱩᱨ ᱠᱮᱫ ᱠᱚᱣᱟ, ᱡᱚᱢ ᱧᱩᱭ ᱮᱢᱟᱜ ᱠᱚᱣᱟ, ᱥᱟᱱᱟᱢᱟᱜ, ᱢᱮᱱᱠᱷᱟᱱ ᱮᱱ ᱨᱮᱦᱚᱸ ᱱᱩᱠᱩᱣᱟᱜ ᱵᱚᱛᱚᱨ ᱫᱚ ᱡᱩᱫᱟᱹ ᱜᱮ ᱛᱟᱦᱮᱸ ᱠᱟᱱᱟ᱾ ᱚᱱᱮ ᱤᱥᱥᱚᱨ ᱨᱮᱠᱚ ᱥᱟᱦᱟᱲᱚᱜ ᱠᱟᱱ ᱛᱟᱦᱮᱸ ᱠᱟᱱ, ᱢᱟᱱᱮ ᱠᱚ ᱵᱮᱵᱟᱛᱟᱣᱮᱫ ᱠᱟᱱ ᱛᱟᱦᱮᱱ ᱠᱚ᱾ ᱟᱨ ᱚᱱᱠᱟᱱᱟᱜ ᱦᱩᱠᱩᱢ ᱠᱚᱠᱚ ᱨᱟᱹᱯᱩᱫ ᱟᱹᱜᱩ ᱠᱮᱫᱟ ᱠᱚ ᱤᱥᱨᱟᱭᱮᱞ ᱠᱚ᱾ ᱢᱮᱱᱠᱷᱟᱱ ᱱᱤᱛᱚᱜ ᱱᱚᱣᱟ ᱜᱮᱵᱚᱱ ᱧᱮᱞᱮᱫ ᱠᱟᱱ, ᱟᱵᱚᱣᱟᱜ ᱵᱤᱥᱣᱟᱹᱥ ᱫᱚ ᱠᱟᱡᱟᱠ ᱤᱫᱤᱜ ᱢᱟ ᱥᱟᱱᱟᱢ ᱚᱠᱛᱮ ᱨᱮ ᱢᱟᱹᱥᱤ ᱡᱤᱥᱩ ᱨᱮ᱾ ᱱᱚᱰᱮ ᱢᱮᱱᱮᱫ ᱠᱟᱱ ᱞᱮᱠᱟ, ᱢᱚᱥᱮ ᱫᱚ ᱦᱚᱲ ᱠᱚ ᱡᱟᱣᱜᱮ ᱫᱤᱥᱟᱹ ᱦᱚᱪᱚ ᱠᱚ ᱛᱟᱦᱮᱸ ᱠᱟᱱᱟ ᱟᱠᱚᱣᱟᱜ ᱚᱱᱟ ᱚᱵᱤᱥᱣᱟᱹᱥᱤ ᱵᱟᱵᱚᱫ ᱨᱮ᱾ ᱚᱱᱮ ᱥᱚᱱᱟ ᱨᱮᱱ ᱫᱟᱢᱠᱚᱢ ᱠᱚ ᱵᱮᱱᱟᱣ ᱠᱮᱫᱮ ᱟᱨ ᱠᱚ ᱫᱮᱣᱟ ᱥᱮᱣᱟᱭ ᱠᱟᱱ, ᱡᱟᱦᱟᱸᱛᱮ ᱩᱱᱠᱩ ᱵᱟᱰᱟᱭ ᱠᱟᱱ ᱛᱟᱦᱮᱸ ᱢᱤᱫᱴᱮᱱ ᱡᱤᱣᱮᱫ ᱤᱥᱚᱨ ᱢᱮᱱᱟᱭᱟ ᱢᱮᱱᱛᱮ᱾ ᱮᱱ ᱨᱮᱦᱚᱸ ᱛᱤᱱᱟᱹᱜ ᱢᱳᱥᱮ ᱪᱟᱞᱟᱣ ᱨᱟᱠᱟᱵ ᱮᱱᱟ ᱥᱤᱱᱟᱹᱭ ᱵᱩᱨᱩ ᱛᱮ, ᱟᱨ ᱱᱚᱰᱮ ᱵᱩᱨᱩ ᱞᱟᱛᱟᱨ ᱨᱮ ᱪᱮᱫ ᱠᱚ ᱪᱮᱠᱟᱭ ᱠᱟᱱᱟ ᱩᱱᱠᱩ ᱫᱚ? ᱩᱱᱤ ᱥᱚᱱᱟ ᱨᱮ ᱢᱤᱫᱴᱮᱱ ᱫᱟᱢᱠᱚᱢ ᱵᱮᱱᱟᱣ ᱠᱟᱛᱮ ᱠᱚ ᱥᱮᱵᱟᱣᱟᱭ ᱠᱟᱱᱟ ᱟᱨ ᱠᱚ ᱚᱱᱮ ᱥᱟᱨᱟᱫᱮ ᱠᱟᱱᱟ᱾ ᱧᱮᱞ ᱫᱟᱵᱚᱱ, ᱟᱫᱚ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱ ᱠᱷᱟᱡ, ᱟᱵᱚ ᱮᱸᱰᱮᱠᱷᱟᱱ ᱩᱱᱤ ᱡᱤᱥᱩ ᱢᱟᱹᱥᱤ ᱨᱮᱜᱮ ᱵᱤᱥᱣᱟᱹᱥ ᱫᱚ ᱦᱩᱭᱩᱜ ᱠᱟᱱ ᱛᱟᱵᱚᱱᱟ᱾ ᱟᱵᱚᱣᱟᱜ ᱵᱤᱥᱣᱟᱹᱥ ᱥᱮ ᱯᱟᱹᱛᱭᱟᱹᱣ ᱫᱚ ᱟᱞᱚ ᱜᱮ ᱰᱟᱜᱽᱢᱟᱜᱟᱜ ᱢᱟ᱾ ᱨᱟᱜᱽ ᱡᱷᱟᱜᱽ ᱵᱚᱱ ᱛᱟᱦᱮᱱ ᱡᱟᱣᱜᱮ ᱵᱤᱥᱣᱟᱹᱥ ᱨᱮ᱾ ᱟᱨ ᱚᱱᱠᱟ ᱞᱮᱠᱟᱛᱮ ᱠᱷᱟᱹᱴᱤ ᱜᱮ ᱚᱱᱮ ᱜᱚᱜ ᱟᱜ ᱚᱠᱟᱴᱟᱜ ᱫᱚ ᱵᱟᱝ ᱯᱩᱨᱟᱹᱣ ᱠᱟᱱ ᱱᱤᱛᱚᱜ, ᱚᱱᱟ ᱦᱚᱸ ᱚᱠᱛᱮ ᱱᱟᱹᱯᱤᱛ ᱨᱮ ᱪᱤᱠᱟᱹᱜᱼᱟ, ᱚᱱᱟ ᱫᱚ ᱯᱩᱨᱟᱹᱜᱼᱟ᱾ ᱚᱨᱣᱟᱞ ᱨᱮᱭᱟᱜ ᱡᱟᱹᱨᱩᱲ ᱢᱟᱵᱚᱱ ᱟᱸᱡᱚᱢ ᱠᱮᱫ ᱜᱮ, ᱟᱹᱰᱤ ᱢᱚᱡᱽ, ᱚᱱᱮ ᱦᱚᱨ ᱵᱮᱱᱟᱣᱮᱱ ᱚᱱᱟ ᱛᱟᱞᱟᱛᱮ, ᱡᱮᱢᱚᱱ ᱟᱵᱚ ᱦᱚᱸ ᱥᱤᱫᱷᱮ ᱡᱤᱥᱩ ᱢᱟᱹᱥᱤ ᱦᱚᱛᱮ ᱛᱮ ᱵᱟᱵᱟ ᱴᱷᱮᱡ ᱵᱚᱱ ᱥᱮᱴᱮᱨ ᱫᱟᱲᱮᱭᱟᱜ᱾ ᱚᱱᱮ ᱡᱚᱦᱚᱱ 14 ᱨᱮᱭᱟᱜ 13-14 ᱵᱚᱱ ᱟᱸᱡᱚᱢ ᱠᱮᱫ ᱞᱮᱠᱟ, ᱵᱚᱞᱮ ᱡᱤᱥᱩ ᱧᱩᱛᱩᱢ ᱛᱮ ᱡᱟᱦᱟᱱᱟᱜ ᱵᱚᱱ ᱠᱚᱭ ᱠᱷᱟᱡ ᱵᱟᱵᱟ ᱴᱷᱮᱱ, ᱪᱤᱠᱟᱹᱭᱟᱵᱚᱱ? ᱟᱵᱚ ᱫᱚᱵᱚᱱ ᱧᱟᱢᱟ᱾ ᱧᱮᱞ ᱫᱟᱵᱚᱱ, ᱚᱱᱟ ᱦᱚᱸᱵᱚᱱ ᱧᱮᱞ ᱠᱮᱫᱟ᱾ ᱡᱤᱥᱩ ᱢᱟᱹᱥᱤ ᱚᱠᱚᱭ ᱫᱚ ᱟᱵᱚᱨᱮᱱ ᱱᱟᱭᱠᱮ, ᱩᱱᱤᱜᱮ ᱱᱚᱣᱟ ᱚᱨᱣᱟᱞ ᱚᱱᱮ ᱪᱤᱠᱟ ᱠᱮᱫ, ᱩᱱᱤ ᱫᱚᱭ ᱡᱷᱤᱡ ᱠᱮᱫ, ᱡᱮᱢᱚᱱ ᱟᱵᱚ ᱚᱸᱰᱮ ᱵᱚᱱ ᱯᱟᱨᱚᱢ ᱫᱟᱲᱮᱭᱟᱜ᱾ ᱱᱚᱣᱟ ᱫᱷᱟᱹᱨᱛᱤ ᱨᱮ ᱚᱠᱟᱴᱟᱜ ᱛᱟᱦᱮᱸ ᱠᱟᱱ ᱛᱟᱹᱢᱵᱩ ᱠᱚ ᱢᱟᱱᱣᱟ ᱛᱤ ᱛᱮ, ᱢᱮᱱᱠᱷᱟᱱ ᱱᱤᱛᱚᱜ ᱫᱚ ᱥᱮᱨᱢᱟ ᱨᱮ ᱤᱥᱥᱚᱨ ᱟᱡ ᱛᱮᱜᱮ ᱚᱱᱟ ᱥᱚᱱᱚᱛ ᱴᱷᱟᱹᱭ ᱫᱚ ᱪᱤᱠᱟᱹᱣ ᱠᱟᱜᱼᱟᱭ, ᱵᱮᱱᱟᱣ ᱠᱟᱫᱟᱭ᱾ ᱟᱨ ᱚᱱᱮ ᱚᱱᱟ ᱥᱚᱱᱚᱛ ᱴᱷᱟᱹᱭ ᱞᱟᱹᱜᱤᱫ ᱜᱮ ᱟᱵᱚ ᱫᱚ ᱡᱤᱥᱩ ᱢᱟᱹᱥᱤ ᱫᱮᱞᱟ ᱟᱵᱚᱱ ᱠᱟᱱᱟ, ᱥᱮ ᱟᱵᱚ ᱵᱚᱱ ᱥᱟᱯᱲᱟᱜ ᱡᱟᱹᱨᱩᱲ ᱠᱟᱱᱟ ᱚᱱᱟ ᱴᱷᱟᱹᱭ ᱞᱟᱹᱜᱤᱫ ᱜᱮ᱾ ᱚᱱᱮ ᱵᱚᱭᱦᱟ ᱵᱤᱡᱩᱭ ᱞᱟᱹᱭᱟᱫ ᱵᱚᱱ ᱞᱮᱠᱟ, ᱡᱚᱦᱚᱱ ᱵᱟᱜᱮ ᱥᱚᱝᱵᱟᱫ 1 ᱨᱮᱭᱟᱜ 14 ᱠᱷᱚᱱ 18 ᱨᱮ, ᱚᱱᱮ ᱡᱤᱥᱩ ᱢᱟᱹᱥᱤ ᱜᱮ ᱚᱱᱮ ᱱᱚᱣᱟ ᱫᱷᱟᱹᱨᱛᱤ ᱨᱮ ᱦᱮᱡ ᱮᱱ ᱟᱨ ᱢᱟᱱᱣᱟ ᱠᱚ ᱛᱟᱞᱟᱨᱮ ᱜᱤᱨᱟᱹᱵᱟᱥ ᱮᱱ, ᱛᱟᱦᱮᱸᱭᱮᱱᱟᱭ᱾ ᱤᱥᱥᱚᱨ ᱟᱡ ᱛᱮᱫ ᱜᱮ ᱢᱟᱱᱣᱟ ᱨᱩᱯ ᱨᱮ ᱪᱤᱠᱟᱹᱭᱮᱱᱟᱭ? ᱦᱮᱡ ᱮᱱᱟᱭ᱾ ᱟᱨ ᱩᱱᱤ ᱜᱮ ᱚᱱᱟ ᱛᱮ ᱱᱚᱣᱟ ᱥᱩᱵᱤᱫᱷᱟ ᱫᱚᱭ ᱵᱮᱱᱟᱣ ᱠᱮᱫᱟ, ᱡᱮᱢᱚᱱ ᱟᱵᱚ ᱵᱤᱥᱣᱟᱥ ᱨᱮ ᱡᱤᱣᱮᱫ ᱵᱚᱱ ᱛᱟᱦᱮᱸ ᱫᱟᱲᱮᱭᱟᱜ ᱟᱨ ᱢᱤᱫᱴᱮᱱ ᱫᱷᱚᱨᱚᱢ ᱡᱤᱭᱚᱱ ᱨᱮ ᱡᱤᱥᱩ ᱨᱮᱭᱟᱜ ᱜᱚᱲᱚ ᱟᱨ ᱩᱱᱤᱭᱟᱜ ᱫᱟᱲᱮ ᱛᱮ ᱤᱥᱥᱚᱨ ᱴᱷᱮᱱ ᱵᱚᱱ ᱥᱩᱨ ᱫᱟᱲᱮᱭᱟᱜ᱾ ᱱᱚᱣᱟ ᱵᱚᱱ ᱧᱮᱞ ᱠᱮᱫ ᱢᱤᱫᱴᱮᱱ ᱱᱟᱣᱟ ᱟᱨ ᱡᱤᱣᱮᱫ ᱦᱚᱨ ᱚᱨᱣᱟᱞ ᱛᱟᱞᱟᱛᱮ, ᱚᱨᱣᱟᱞ ᱛᱟᱞᱟᱛᱮ ᱢᱤᱫᱴᱮᱱ ᱱᱟᱣᱟ ᱟᱨ ᱡᱤᱣᱮᱫ ᱦᱚᱨ᱾ ᱱᱚᱰᱮ ᱢᱮᱱᱮᱫ ᱠᱟᱱ ᱞᱮᱠᱟ ᱡᱤᱥᱩ ᱢᱟᱹᱥᱤᱭᱟᱜ ᱥᱮᱨᱢᱟ ᱛᱮ ᱪᱟᱞᱟᱜ ᱟᱨ ᱤᱥᱥᱚᱨ ᱴᱷᱮᱱ ᱚᱸᱰᱮ ᱥᱟᱢᱟᱝ ᱨᱮ ᱩᱱᱤᱭᱟᱜ ᱦᱟᱹᱡᱤᱨᱚᱜ, ᱱᱚᱣᱟ ᱫᱚ ᱢᱤᱫᱴᱮᱱ ᱱᱟᱣᱟ ᱯᱤᱲᱦᱤ ᱮᱦᱚᱵ ᱮᱱ ᱞᱮᱠᱟ ᱤᱥᱥᱚᱨ ᱦᱚᱲ ᱠᱚ ᱞᱟᱹᱜᱤᱫ ᱫᱚ᱾ ᱱᱚᱰᱮ ᱵᱚᱱ ᱧᱮᱞ ᱠᱷᱟᱡ ᱡᱮᱠᱟᱨᱤᱭᱟᱣᱟᱜ ᱯᱩᱛᱷᱤ ᱨᱮ ᱯᱮᱭᱟ ᱱᱚᱝᱠᱟᱱᱟᱜ ᱠᱟᱛᱷᱟ ᱨᱚᱲᱚᱜ ᱠᱟᱱ᱾ ᱡᱮᱠᱟᱨᱤᱭᱟ 3 ᱦᱟᱹᱴᱤᱧ ᱨᱮ, ᱛᱮᱥᱟᱨ ᱦᱟᱹᱴᱤᱧ ᱨᱮ ᱱᱚᱝᱠᱟᱱᱟᱜ ᱠᱟᱛᱷᱟ ᱨᱚᱲᱚᱜ ᱠᱟᱱ, ᱥᱟᱭᱛᱟᱱ ᱫᱚ ᱪᱮᱫ ᱪᱤᱠᱟᱹᱭᱮᱫ ᱠᱟᱱᱟ? ᱤᱥᱥᱚᱨ ᱥᱟᱢᱟᱝ ᱨᱮ ᱤᱥᱥᱚᱨ ᱦᱚᱲ ᱠᱚᱭ ᱫᱩᱥᱤ ᱴᱟᱨᱦᱟᱣᱮᱫ ᱠᱚᱣᱟ᱾ ᱟᱨ ᱱᱚᱣᱟ ᱥᱟᱭᱛᱟᱱᱟᱜ ᱠᱟᱹᱢᱤ ᱫᱚ ᱡᱟᱣᱜᱮ ᱚᱱᱟ ᱠᱟᱱ ᱜᱮᱭᱟ᱾ ᱧᱮᱞ ᱫᱟᱵᱚᱱ ᱱᱚᱰᱮ ᱡᱮᱠᱟᱨᱤᱭᱟ 3 ᱨᱮ ᱵᱚᱱ ᱧᱮᱞ ᱞᱮᱠᱷᱟᱱ ᱥᱚᱭᱛᱟᱱ ᱤᱥᱥᱚᱨ ᱥᱟᱢᱟᱝ ᱨᱮ ᱤᱥᱥᱚᱨ ᱦᱚᱲ ᱠᱚᱫᱚ ᱪᱤᱠᱟᱹᱭᱮᱫ ᱠᱚᱣᱟ? ᱫᱩᱥᱤ ᱴᱟᱨᱦᱟᱣᱮᱫ ᱠᱚᱣᱟ᱾ ᱟᱵᱚ ᱵᱚᱱ ᱵᱟᱰᱟᱭ ᱜᱮᱭᱟ, ᱡᱳᱥᱩᱣᱟ ᱚᱠᱚᱭ ᱫᱚ ᱛᱟᱦᱮᱸ ᱠᱟᱱᱟ, ᱩᱱᱤ ᱫᱚ ᱢᱤᱫᱴᱮᱱ ᱱᱟᱭᱠᱮᱭ ᱛᱟᱦᱮᱸ ᱠᱟᱱ᱾ ᱩᱱᱤ ᱫᱚ ᱤᱥᱥᱚᱨ ᱥᱟᱢᱟᱝ ᱨᱮ ᱪᱮᱫ ᱞᱮᱠᱟ ᱦᱚᱲ ᱫᱚ ᱟᱹᱜᱩᱭᱮᱫ ᱠᱚ ᱛᱟᱦᱮᱸ ᱠᱟᱱ, ᱢᱮᱱᱠᱷᱟᱱ ᱱᱩᱭ ᱥᱚᱭᱛᱟᱱ ᱫᱚ ᱢᱤᱫᱴᱮᱱ ᱫᱩᱥᱤ ᱴᱟᱨᱦᱟᱜ ᱠᱟᱱ ᱛᱟᱦᱮᱸ ᱚᱱᱠᱟᱱ ᱴᱷᱟᱹᱭ ᱨᱮ᱾ ᱤᱱᱟᱹ ᱢᱚᱛᱚ ᱫᱚ ᱵᱟᱝ, ᱟᱨ ᱵᱚᱱ ᱧᱮᱞ ᱞᱮᱠᱷᱟᱡ ᱡᱚᱵᱟᱜ ᱯᱩᱛᱷᱤ ᱨᱮᱵᱚᱱ ᱧᱮᱞ ᱞᱮᱠᱷᱟᱡ 1:2 ᱨᱮ, ᱚᱸᱰᱮ ᱦᱚᱸ ᱩᱱᱤ ᱥᱚᱭᱛᱟᱱ ᱜᱮ ᱡᱚᱵᱟᱜ ᱚᱱᱟ ᱯᱟᱹᱛᱭᱟᱹᱣ ᱵᱟᱵᱚᱫ ᱛᱮᱦᱚᱸ ᱤᱥᱥᱚᱨ ᱴᱷᱮᱱ ᱢᱤᱫᱴᱮᱱ ᱠᱩᱠᱞᱤ ᱚᱸᱰᱮ ᱦᱚᱸᱭ ᱡᱟᱱᱟᱢ ᱞᱮᱫᱟ, ᱫᱳᱥᱤ ᱨᱮᱭᱟᱜ᱾ ᱢᱮᱛᱟᱭ ᱠᱟᱱᱟ, "ᱛᱤᱱ ᱫᱷᱟᱹᱵᱤᱡ ᱟᱢ ᱫᱚ ᱯᱟᱹᱛᱭᱟᱹᱣ ᱨᱮᱢ ᱛᱟᱦᱮᱱᱟ? ᱥᱟᱱᱟᱢᱟᱜ ᱠᱚ ᱵᱟᱹᱜᱤᱭᱟᱜ ᱢᱮ, ᱟᱢᱟᱜ ᱫᱷᱚᱱ ᱫᱩᱨᱤᱵᱽ ᱦᱚᱸ ᱪᱟᱵᱟᱭᱮᱱ ᱛᱟᱢᱟ, ᱮᱱᱦᱚᱸ ᱛᱤᱱ ᱫᱷᱟᱹᱵᱤᱡ ᱟᱢ ᱫᱚ ᱯᱟᱹᱛᱭᱟᱹᱣ ᱨᱮᱢ ᱛᱟᱦᱮᱱᱟ?" ᱧᱮᱞ ᱫᱟᱵᱚᱱ, ᱱᱚᱜᱼᱚ ᱱᱚᱝᱠᱟᱱᱟᱜ ᱠᱟᱛᱷᱟᱭ ᱟᱹᱜᱩᱭᱮᱫ ᱠᱟᱱ ᱛᱟᱦᱮᱱᱟ᱾ ᱟᱡ ᱨᱮᱱ, ᱡᱚᱵ ᱨᱮᱱ ᱱᱤᱡᱮ ᱦᱚᱲ ᱦᱚᱛᱮ ᱛᱮ ᱱᱚᱝᱠᱟᱱᱟᱜ ᱠᱟᱛᱷᱟ ᱠᱚᱭ ᱟᱹᱜᱩᱭᱮᱫ ᱠᱟᱱ ᱛᱟᱦᱮᱱᱟ᱾ ᱥᱚᱭᱛᱟᱱ ᱫᱚ ᱱᱚᱰᱮ ᱦᱚᱸᱭ ᱠᱩᱨᱩᱢᱩᱴᱩ ᱠᱮᱫᱟ ᱵᱟᱝᱢᱟ ᱩᱱᱤ ᱞᱟᱹᱜᱤᱫ ᱫᱳᱥᱤ ᱟᱹᱜᱩᱭ ᱞᱟᱹᱜᱤᱫ᱾ ᱢᱮᱱᱠᱷᱟᱱ ᱡᱤᱥᱩ ᱢᱟᱹᱥᱤᱭᱟᱜ ᱚᱱᱟ ᱢᱟᱨᱟᱝ ᱫᱟᱲᱮ ᱦᱚᱛᱮ ᱛᱮ ᱥᱚᱭᱛᱟᱱ ᱫᱚ ᱪᱤᱠᱟ ᱦᱚᱪᱚ ᱠᱟᱱᱟ, ᱞᱟᱜᱟ ᱥᱮ ᱯᱷᱟᱨᱟᱠ ᱦᱚᱪᱚ ᱠᱟᱱᱟ ᱟᱨ ᱩᱱᱤ ᱫᱚᱭ ᱵᱷᱟᱜᱟᱣ ᱦᱚᱪᱚ ᱠᱟᱱᱟ᱾ ᱡᱤᱥᱩ ᱢᱟᱹᱥᱤᱭᱟᱜ ᱚᱱᱟ ᱫᱟᱲᱮ ᱦᱚᱛᱮ ᱛᱮ ᱥᱚᱭᱛᱟᱱ ᱫᱚ ᱪᱤᱠᱟ ᱦᱚᱪᱚᱭᱮᱱᱟᱭ, ᱵᱷᱟᱜᱟᱣ ᱦᱚᱪᱚᱭᱮᱱᱟᱭ᱾ ᱟᱨ ᱡᱤᱥᱩ ᱜᱮ ᱡᱤᱛᱟᱹᱣ ᱮᱱᱟ᱾ ᱟᱨ ᱩᱱᱤ ᱜᱮ ᱟᱵᱚ ᱞᱟᱹᱜᱤᱫ ᱢᱤᱫᱴᱮᱱ ᱦᱚᱨ ᱫᱚ ᱪᱤᱠᱟ ᱠᱮᱫᱟᱭ, ᱛᱮᱭᱟᱨ ᱠᱮᱫᱟᱭ᱾ ᱧᱮᱞ ᱠᱮᱫᱟ ᱵᱚᱱ, ᱤᱱᱟᱹ ᱠᱟᱛᱮ ᱩᱱᱠᱩ ᱫᱚ ᱩᱱᱤᱭᱟᱜ ᱢᱮᱫᱦᱟ ᱠᱚ ᱧᱮᱞᱟ᱾ ᱥᱟᱹᱨᱤᱜᱮ ᱟᱵᱚ ᱫᱚ ᱱᱤᱛᱚᱜ ᱱᱚᱣᱟ ᱫᱷᱟᱹᱨᱛᱤ ᱨᱮ ᱢᱮᱱᱟᱜ ᱵᱚᱱ ᱢᱤᱫᱴᱮᱱ ᱚᱱᱮ ᱯᱟᱨᱟᱫᱮᱥᱤ, ᱚᱱᱮ ᱵᱚᱱ ᱢᱚᱦᱰᱟᱣ ᱠᱟᱱ᱾ ᱤᱥᱨᱟᱭᱮᱞᱤ ᱠᱚᱫᱚ ᱚᱱᱟ ᱠᱟᱱᱟᱱ ᱫᱤᱥᱚᱢ ᱥᱮᱫ ᱠᱚ ᱢᱚᱦᱰᱟᱣ ᱠᱟᱱ ᱛᱟᱦᱮᱸᱫ, ᱟᱵᱚ ᱫᱚ ᱥᱮᱨᱢᱟ ᱠᱟᱱᱟᱱ ᱥᱮᱫ ᱵᱚᱱ ᱢᱚᱦᱰᱟᱣ ᱠᱟᱱᱟ᱾ ᱟᱨ ᱚᱱᱮ ᱵᱚᱱ ᱢᱚᱦᱰᱟᱣ ᱠᱟᱱ ᱠᱷᱟᱱ ᱟᱵᱚᱣᱟᱜ ᱫᱚ ᱢᱤᱫᱴᱮᱱ ᱜᱮ ᱟᱥᱚᱞ ᱡᱚᱥ ᱛᱮᱫ ᱫᱚ ᱡᱮ ᱩᱱᱤᱭᱟᱜ ᱢᱮᱫᱦᱟ ᱵᱚᱱ ᱧᱮᱞᱟ᱾ ᱩᱱᱠᱩ ᱫᱚ ᱩᱱᱤᱭᱟᱜ ᱢᱮᱫᱦᱟ ᱠᱚ ᱪᱤᱠᱟᱹᱭᱟ? ᱧᱮᱞᱟ᱾ ᱟᱵᱚ ᱫᱚ ᱚᱠᱚᱭᱟᱜ ᱵᱚᱱ ᱧᱮᱞᱟ? ᱵᱟᱵᱟ ᱤᱥᱥᱚᱨᱟᱜ᱾ ᱡᱤᱥᱩ ᱢᱟᱹᱥᱤ ᱚᱱᱮ ᱵᱟᱵᱟ ᱮᱛᱚᱢ ᱨᱮ ᱢᱮᱱᱟᱭ, ᱚᱸᱰᱮ ᱵᱚᱱ ᱪᱟᱞᱟᱜᱼᱟ᱾ ᱚᱱᱮ ᱚᱱᱟ ᱢᱮᱱᱮᱫ ᱠᱟᱱᱟ, ᱤᱥᱥᱚᱨᱟᱜ ᱯᱚᱱᱛᱷᱟ ᱫᱚ ᱱᱚᱣᱟ ᱜᱮ ᱛᱟᱦᱮᱸ ᱠᱟᱱᱟ, ᱵᱟᱝᱢᱟ ᱡᱤᱥᱩ ᱢᱟᱹᱥᱤ ᱨᱮ ᱡᱮ ᱫᱟᱲᱮ ᱮᱢ ᱠᱟᱛᱮ ᱟᱡ ᱫᱚ ᱵᱟᱵᱟ ᱮᱛᱚᱢ ᱨᱮ ᱛᱟᱦᱮᱱ, ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱟᱡ ᱨᱮᱱ ᱦᱚᱲ ᱠᱚᱦᱚᱸ ᱡᱮᱢᱚᱱ ᱵᱟᱵᱟ ᱥᱟᱢᱟᱝ ᱨᱮᱠᱚ ᱦᱮᱡ ᱫᱟᱲᱮᱭᱟᱜᱼᱟ᱾ ᱦᱚᱸᱜᱼᱚ ᱱᱚᱣᱟ ᱜᱮ ᱤᱥᱥᱚᱨᱟᱜ ᱯᱚᱱᱛᱷᱟ ᱫᱚ ᱛᱟᱦᱮᱸ ᱠᱟᱱᱟ᱾ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱛᱮ ᱩᱱᱤ ᱵᱟᱵᱟ ᱴᱷᱮᱱ ᱪᱟᱞᱟᱣᱮᱱ, ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱤᱥᱥᱚᱨ ᱴᱷᱮᱱ ᱡᱤᱥᱩ ᱢᱟᱹᱥᱤ ᱦᱚᱛᱮ ᱛᱮ ᱦᱚᱲ ᱠᱚᱠᱚ ᱪᱤᱠᱟ ᱫᱟᱲᱮᱭᱟᱜᱼᱟ ᱠᱚ? ᱥᱮᱴᱮᱨ ᱫᱟᱲᱮᱭᱟᱜᱼᱟ ᱠᱚ᱾ ᱢᱮᱱᱫᱟ ᱱᱚᱰᱮ ᱵᱚᱱ ᱧᱮᱞ ᱞᱮᱠᱷᱟᱡ ᱡᱚᱦᱚᱱ ᱥᱚᱫᱚᱨ 22 ᱨᱮᱭᱟᱜ 1 ᱠᱷᱚᱱ 5 ᱥᱮ ᱡᱚᱦᱚᱱ ᱥᱚᱫᱚᱨ 7 ᱨᱮᱭᱟᱜ 15 ᱠᱷᱚᱱ 17, ᱱᱚᱰᱮ ᱵᱚᱱ ᱧᱮᱞ ᱫᱟᱲᱮᱭᱟᱜᱼᱟ᱾ ᱢᱮᱱᱮᱫ ᱠᱟᱱᱟ ᱚᱸᱰᱮ ᱫᱚ ᱱᱚᱝᱠᱟᱱᱟᱜ ᱢᱚᱱᱫᱤᱨ ᱵᱚᱱ ᱵᱮᱱᱟᱣᱟ ᱥᱮ ᱥᱚᱱᱚᱛ ᱴᱷᱟᱹᱭ ᱵᱮᱱᱟᱜᱼᱟ, ᱱᱚᱣᱟ ᱟᱵᱚ ᱫᱷᱟᱹᱨᱛᱤ ᱢᱟᱱᱣᱟ ᱟᱵᱚᱣᱟᱜ ᱛᱤ ᱛᱮᱫᱚ ᱵᱟᱝ, ᱢᱮᱱᱠᱷᱟᱱ ᱤᱥᱥᱚᱨ ᱟᱡ ᱛᱮᱫ ᱜᱮ᱾ ᱢᱮᱛᱟᱜ ᱢᱮ ᱥᱮᱨᱢᱟ ᱠᱷᱚᱱ ᱚᱱᱟ ᱥᱚᱱᱚᱛ ᱱᱟᱜᱽᱨᱟ, ᱱᱟᱣᱟ ᱡᱮᱨᱩᱥᱟᱞᱮᱢ, ᱚᱱᱮ 1000 ᱵᱚᱪᱷᱚᱨ ᱛᱟᱭᱚᱢ ᱪᱤᱠᱟ ᱱᱚᱰᱮ ᱫᱷᱟᱹᱨᱛᱤ ᱨᱮ ᱟᱨᱦᱚᱸ ᱵᱟᱥᱟᱜ, ᱢᱮᱛᱟᱜ ᱢᱮ ᱱᱚᱰᱮ ᱛᱟᱦᱮᱱ᱾ ᱚᱱᱟ ᱠᱚ ᱢᱮᱱᱮᱫ ᱠᱟᱱ᱾ ᱤᱱᱟᱹ ᱠᱟᱛᱮ ᱤᱥᱚᱨ ᱨᱮᱱ ᱦᱚᱲ ᱠᱚᱫᱚ ᱡᱟᱣᱜᱮ ᱚᱸᱰᱮ ᱠᱚ ᱛᱟᱦᱮᱱ ᱛᱤᱨᱮ ᱡᱩᱜᱮ ᱞᱟᱹᱜᱤᱫ᱾ ᱡᱩᱫᱤ ᱵᱚᱱ ᱯᱟᱲᱦᱟᱣ ᱞᱮᱠᱷᱟᱡ ᱡᱚᱦᱚᱱ ᱥᱚᱫᱚᱨ 22:1 ᱠᱷᱚᱱ 5, ᱟᱹᱰᱤ ᱢᱚᱡᱽ ᱱᱚᱰᱮ ᱯᱩᱥᱴᱟᱹᱜ ᱠᱟᱱ ᱚᱱᱟ ᱥᱚᱱᱚᱛ ᱱᱟᱜᱽᱨᱟᱦᱟ ᱵᱟᱵᱚᱛ ᱨᱮ᱾ ᱢᱟᱱᱣᱟ ᱛᱤ ᱛᱮᱫᱚ ᱵᱟᱝ ᱵᱮᱱᱟᱜ ᱚᱱᱟ ᱠᱚᱫᱚ, ᱢᱮᱱᱠᱷᱟᱱ ᱤᱥᱚᱨ ᱜᱮ ᱟᱡᱛᱮ ᱱᱚᱣᱟ ᱫᱚ ᱪᱤᱠᱟᱹᱭ ᱢᱮᱱᱟᱜᱼᱟ᱾ ᱟᱨ ᱚᱱᱮ ᱚᱱᱟ ᱴᱷᱟᱹᱭ ᱜᱮ ᱤᱥᱚᱨ ᱫᱚ ᱟᱡ ᱨᱮᱱ ᱦᱚᱲ ᱠᱚ ᱪᱤᱠᱟ ᱠᱚᱣᱟᱭ? ᱮᱢᱟ ᱠᱚᱣᱟᱭ᱾ ᱡᱤᱥᱩ ᱢᱟᱹᱥᱤ ᱭᱟᱜ ᱥᱮᱨᱢᱟ ᱛᱮ ᱨᱟᱠᱟᱵ ᱪᱟᱞᱟᱜ, ᱱᱚᱣᱟ ᱫᱚ ᱢᱤᱫᱴᱮᱱ ᱟᱹᱰᱤ ᱢᱟᱨᱟᱝ ᱪᱤᱱᱦᱟᱹ ᱛᱟᱦᱮᱸ ᱠᱟᱱᱟ ᱪᱮᱞᱟ ᱠᱚ ᱞᱟᱹᱜᱤᱫ᱾ ᱚᱱᱮ ᱚᱠᱟ ᱜᱚᱜ ᱟᱜ ᱠᱚ ᱩᱱᱠᱩ ᱨᱮ ᱪᱤᱠᱟ ᱥᱚᱫᱚᱨᱚᱜ, ᱢᱤᱫᱴᱮᱱ ᱵᱷᱚᱨ ᱢᱮᱱ ᱠᱟᱛᱮ ᱜᱚᱜ ᱟᱜ ᱠᱚ ᱪᱤᱠᱟᱹᱜᱼᱟ? ᱥᱚᱫᱚᱨᱚᱜᱼᱟ ᱩᱱᱠᱩ ᱴᱷᱮᱱ ᱢᱤᱫᱴᱮᱱ ᱜᱚᱜ ᱟᱜ ᱢᱮᱱ ᱠᱟᱛᱮ᱾ ᱮᱱᱛᱮ ᱡᱤᱥᱩ ᱢᱟᱹᱥᱤ ᱛᱤᱱᱨᱮ ᱥᱮᱨᱢᱟᱭ ᱨᱟᱠᱟᱵ ᱮᱱ, ᱩᱱᱤ ᱫᱚ ᱪᱮᱫ ᱮᱢ ᱮᱱᱟ ᱱᱚᱰᱮ? ᱥᱚᱱᱚᱛ ᱡᱤᱣᱤ ᱠᱩᱞ ᱠᱮᱫᱮᱭᱟ᱾ ᱡᱮᱢᱚᱱ ᱢᱤᱢᱤᱫ ᱦᱚᱲ, ᱢᱤᱢᱤᱫ ᱵᱤᱥᱣᱟᱥᱤ, ᱢᱤᱢᱤᱫ ᱪᱮᱞᱟ ᱠᱚᱫᱚ ᱥᱚᱱᱚᱛ ᱡᱤᱣᱤᱣᱟᱜ ᱫᱟᱲᱮ ᱛᱮᱠᱚ ᱪᱤᱠᱟ ᱫᱟᱲᱮᱭᱟᱜ ᱠᱚ? ᱤᱥᱚᱨᱟᱜ ᱥᱮ ᱡᱤᱥᱩ ᱢᱟᱹᱥᱤᱭᱟᱜ ᱠᱚ ᱠᱟᱹᱢᱤ ᱫᱟᱲᱮᱭᱟᱜ᱾ ᱟᱨ ᱚᱱᱠᱟ ᱞᱮᱠᱟᱛᱮ ᱟᱭᱢᱟ ᱦᱚᱲ ᱠᱚ ᱵᱟᱰᱟᱭ ᱫᱟᱲᱮᱭᱟᱜ, ᱟᱨ ᱩᱱᱠᱩ ᱦᱚᱲ ᱦᱚᱸ ᱪᱤᱠᱟᱜ ᱠᱚ? ᱚᱱᱟ ᱥᱮᱨᱢᱟ ᱠᱟᱱᱟᱱ ᱞᱟᱹᱜᱤᱫ ᱠᱚ ᱥᱟᱯᱲᱟᱣ ᱫᱟᱲᱮᱭᱟᱜ᱾ ᱱᱚᱰᱮ ᱢᱮᱱᱫᱟ, ᱡᱤᱥᱩ ᱢᱟᱹᱥᱤ ᱫᱚ ᱢᱤᱫᱴᱮᱱ ᱢᱟᱨᱟᱝ ᱟᱸᱥ ᱮ ᱮᱢ ᱠᱟᱱᱟ᱾ ᱚᱠᱚᱭ ᱫᱚ ᱩᱱᱤ ᱢᱤᱫᱴᱮᱱ ᱜᱟᱛᱮ ᱦᱚᱸᱭ ᱛᱟᱦᱮᱸ ᱠᱟᱱ, ᱜᱟᱛᱮ ᱧᱩᱢᱩᱜ ᱠᱟᱱ ᱛᱟᱦᱮᱸᱱ, ᱤᱱᱟᱹ ᱵᱚᱭᱦᱟ ᱦᱚᱸ ᱧᱩᱢᱩᱜ ᱠᱟᱱ ᱛᱟᱦᱮᱸ ᱠᱟᱱ᱾ ᱟᱨ ᱩᱱᱤ ᱜᱮ, ᱢᱮᱛᱟᱜ ᱡᱤᱥᱩ ᱜᱮ ᱟᱵᱚ ᱫᱚ ᱤᱥᱥᱚᱨ ᱥᱟᱶᱛᱮ ᱟᱵᱚ ᱫᱚ ᱪᱤᱠᱟᱹᱜ ᱵᱚᱱᱟ? ᱥᱟᱢᱜᱮᱭᱮᱫ ᱵᱚᱱ ᱠᱟᱱᱟᱭ, ᱢᱤᱫ ᱨᱩᱣᱟᱹᱲᱮᱫ ᱵᱚᱱ ᱠᱟᱱᱟᱭ᱾ ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱵᱷᱟᱹᱜᱤ ᱠᱟᱛᱷᱟ ᱵᱚᱱ ᱪᱮᱫ ᱠᱮᱫᱟ᱾ ᱟᱹᱰᱤ ᱢᱚᱡᱽ ᱞᱮᱠᱟ ᱛᱮᱜᱮ ᱱᱚᱣᱟ ᱦᱟᱯᱛᱟ ᱨᱮᱭᱟᱜ ᱯᱟᱴ ᱠᱷᱚᱱ ᱟᱨ ᱱᱚᱰᱮ ᱢᱮᱱᱮᱫ ᱠᱟᱱ ᱚᱱᱟ ᱥᱟᱢᱴᱟᱣ ᱵᱟᱵᱚᱫ ᱛᱮ ᱚᱱᱮ ᱯᱮᱭᱟ ᱯᱚᱨᱚᱵᱽ ᱚᱱᱮ ᱮᱦᱚᱵ ᱨᱮᱵᱚᱱ ᱪᱮᱫ ᱠᱮᱫ, ᱥᱟᱢᱴᱟᱣ ᱨᱮᱭᱟᱜ ᱯᱚᱨᱚᱵᱽ ᱫᱚ ᱚᱱᱮ ᱵᱚᱱ ᱢᱮᱱ ᱠᱮᱭᱟ, ᱯᱷᱚᱥᱚᱞ ᱵᱚᱱ ᱡᱟᱨᱣᱟᱭᱮᱫ ᱠᱟᱱᱟ᱾ ᱢᱮᱱᱠᱷᱟᱱ ᱱᱚᱰᱮ ᱵᱚᱱ ᱧᱮᱞ ᱠᱷᱟᱱ ᱫᱚ ᱯᱩᱨᱟᱹᱜ ᱠᱟᱱᱟ, ᱛᱤᱱ ᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜ ᱨᱮᱫᱚ ᱟᱡ ᱨᱮᱱ ᱦᱚᱲ ᱠᱚ ᱪᱮᱠᱟ ᱥᱟᱢᱴᱟᱣ ᱠᱚᱣᱟᱭ᱾ ᱵᱤᱞᱤ ᱪᱟᱥ ᱫᱟᱞᱟᱭ ᱫᱟᱞᱟᱭ᱾ ᱛᱤᱱᱟᱹᱜ ᱦᱚᱲ ᱫᱚ ᱡᱤᱥᱩ ᱨᱮᱠᱚ ᱯᱟᱹᱛᱭᱟᱹᱣ ᱠᱟᱱ, ᱩᱱᱠᱩ ᱪᱤᱠᱟ ᱠᱚᱣᱟᱭ? ᱥᱟᱢᱴᱟᱣ ᱠᱚᱣᱟᱭ, ᱟᱡᱟᱜ ᱴᱷᱟᱹᱭ ᱛᱮ ᱪᱤᱠᱟ ᱠᱚ ᱞᱟᱹᱜᱤᱫ, ᱤᱫᱤ ᱠᱚ ᱞᱟᱹᱜᱤᱫ᱾ ᱚᱱᱟ ᱯᱚᱨᱚᱵᱽ ᱚᱠᱟ ᱵᱚᱱ ᱧᱮᱞ ᱠᱮᱫ, ᱚᱱᱟ ᱫᱚ ᱱᱚᱰᱮ ᱥᱚᱫᱚᱨᱮᱫ ᱠᱟᱱᱟ ᱵᱟᱝᱢᱟ ᱡᱤᱥᱩ ᱨᱮ ᱦᱤᱡᱩᱜ ᱨᱮ ᱟᱡ ᱨᱮᱱ ᱦᱚᱲ ᱠᱚ ᱱᱚᱣᱟ ᱫᱷᱟᱹᱨᱛᱤ ᱠᱷᱚᱱ ᱪᱤᱠᱟ ᱠᱚᱣᱟᱭ? ᱥᱟᱢᱴᱟᱣ ᱠᱚᱣᱟᱭ, ᱤᱫᱤ ᱠᱚᱣᱟᱭ᱾ ᱚᱱᱟ ᱜᱮ ᱯᱩᱥᱴᱟᱹᱣᱮᱫ ᱠᱟᱱᱟ᱾ ᱟᱫᱚ ᱢᱟᱱᱚᱛᱟᱱ ᱠᱚ, ᱟᱥᱚᱜ ᱠᱟᱹᱱᱟᱹᱧ ᱛᱮᱦᱮᱧᱟᱜ ᱱᱚᱣᱟ ᱯᱟᱴ ᱨᱮ ᱯᱮ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ ᱤᱭᱩᱴᱤᱭᱩᱵᱽ ᱨᱮ, ᱡᱮᱢᱚᱱ ᱱᱚᱰᱮ ᱠᱷᱚᱱ ᱟᱞᱮ ᱚᱱᱟ ᱨᱮᱭᱟᱜ ᱨᱚᱲ ᱨᱩᱣᱟᱹᱲ ᱮᱢᱚᱜ ᱞᱟᱹᱜᱤᱫ ᱞᱮ ᱠᱩᱨᱩᱢᱩᱴᱩᱭ᱾ ᱤᱥᱚᱨ ᱥᱟᱱᱟᱢ ᱠᱚ ᱜᱚᱲᱚ ᱟᱨᱮ ᱵᱚᱦᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱫᱟᱭᱟ ᱟᱨ ᱫᱩᱞᱟᱹᱲ ᱛᱮ ᱯᱮᱨᱮᱡ ᱟᱢ ᱫᱚ ᱢᱟᱨᱟᱝ ᱟᱨ ᱡᱤᱣᱮᱫ ᱤᱥᱚᱨ ᱠᱟᱱᱟᱢ᱾ ᱟᱥᱟᱢ ᱵᱷᱮᱲᱮᱢ ᱫᱩᱞᱟᱹᱲ ᱟᱠᱟᱫ ᱞᱮᱭᱟ᱾ ᱟᱞᱮ ᱠᱷᱟᱹᱭᱟᱱ ᱢᱟᱱᱣᱟ ᱠᱟᱱᱟᱞᱮ ᱯᱨᱚᱵᱷᱩ ᱤᱥᱚᱨ, ᱟᱢ ᱴᱷᱮᱱ ᱦᱤᱡᱩᱜ ᱞᱮᱠ ᱫᱚᱞᱮ ᱵᱟᱝ ᱠᱟᱱᱟ, ᱢᱮᱱᱠᱷᱟᱱ ᱟᱢᱟᱜ ᱫᱩᱞᱟᱹᱲ ᱟᱨ ᱫᱟᱭᱟ ᱱᱩᱱᱟᱹᱜ ᱜᱮ ᱥᱚᱨᱚᱥᱟ, ᱟᱢ ᱫᱚ ᱱᱚᱜᱼᱚ ᱱᱚᱝᱠᱟᱱᱟᱜ ᱟᱹᱛ ᱟᱨ ᱚᱯᱥᱚᱨ ᱠᱚᱢ ᱮᱢ ᱟᱠᱟᱫ ᱞᱮ, ᱚᱱᱮ ᱟᱢᱟᱜ ᱠᱟᱛᱷᱟ ᱞᱮ ᱪᱮᱫ ᱫᱟᱲᱮᱭᱟᱜ ᱠᱟᱱ᱾ ᱦᱮᱸ ᱯᱨᱚᱵᱷᱩ, ᱮᱠᱮᱱ ᱪᱮᱫ ᱫᱚ ᱵᱟᱝ, ᱵᱤᱪᱠᱚᱢ ᱟᱨᱦᱚᱸ ᱮᱴᱟᱜ ᱦᱚᱲ ᱦᱚᱸᱞᱮ ᱞᱟᱹᱭ ᱫᱟᱲᱮᱭᱟᱠᱚ ᱠᱟᱱ ᱯᱨᱚᱵᱷᱩ᱾ ᱟᱞᱮ ᱞᱮ ᱠᱷᱚᱡᱚᱜ ᱠᱟᱱ ᱟᱢᱟᱜ ᱵᱩᱫ ᱟᱹᱠᱤᱞᱮᱢ ᱫᱟᱱ ᱞᱮ ᱢᱤᱢᱤᱫ ᱠᱚ᱾ ᱛᱤᱱᱟᱹᱜ ᱠᱚ ᱟᱸᱡᱚᱢᱮᱫ ᱠᱟᱱ ᱯᱨᱚᱵᱷᱩ, ᱩᱱᱠᱩ ᱥᱟᱶᱛᱮᱢ ᱦᱩᱭᱩᱜᱼᱟ, ᱩᱱᱠᱩ ᱟᱢᱟᱜ ᱡᱤᱣᱤ ᱛᱮᱢ ᱟᱹᱭᱩᱨ ᱠᱚᱣᱟ, ᱡᱮᱢᱚᱱ ᱟᱢᱟᱜ ᱠᱟᱛᱷᱟ ᱠᱚ ᱵᱩᱡᱷᱟᱹᱣ ᱛᱮ ᱩᱱᱠᱩ ᱦᱚᱸ ᱟᱨ ᱟᱠᱚᱨᱮᱱ ᱯᱮᱲᱟ ᱜᱟᱛᱮ ᱵᱚᱭᱦᱟ ᱢᱤᱥᱨᱟ ᱠᱚ ᱞᱟᱹᱭ ᱫᱟᱲᱮᱭᱟᱠᱚ᱾ ᱟᱨ ᱚᱱᱠᱟ ᱞᱮᱠᱟᱛᱮ ᱯᱨᱚᱵᱷᱩ, ᱟᱢᱨᱮᱱ ᱦᱚᱯᱚᱱ ᱡᱤᱥᱩ ᱢᱟᱹᱥᱤ ᱦᱤᱡᱩᱜ ᱨᱮ ᱱᱚᱣᱟ ᱫᱷᱟᱹᱨᱛᱤ ᱟᱹᱰᱤ ᱟᱭᱢᱟ ᱦᱚᱲ ᱥᱟᱯᱲᱟᱣ ᱞᱮ ᱧᱟᱢᱚᱜᱚᱜ ᱛᱮ ᱟᱢᱟᱜ ᱨᱟᱡᱽ ᱨᱮᱞᱮ ᱥᱮᱴᱮᱨ ᱫᱟᱲᱮᱭᱟᱜ ᱯᱨᱚᱵᱷᱩ, ᱟᱨ ᱟᱢ ᱥᱟᱶᱛᱮ ᱛᱤᱨᱮ ᱡᱩᱜᱮ ᱡᱤᱭᱚᱱ ᱞᱮ ᱠᱷᱮᱢᱟᱣ ᱫᱟᱲᱮᱭᱟᱜ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱟᱹᱰᱤ ᱢᱚᱡᱽ ᱵᱚᱱ ᱪᱮᱫ ᱠᱮᱫᱟ᱾ ᱥᱟᱨᱦᱟᱣ ᱤᱧ ᱮᱢᱟᱣᱟᱠᱚ ᱠᱟᱱᱟ ᱢᱟᱱᱚᱛᱟᱱ ᱯᱟᱥᱴᱚᱨ ᱟᱨ ᱢᱟᱦᱟᱥᱚᱭ ᱠᱚ, ᱟᱨ ᱟᱯᱮ ᱠᱚᱦᱚᱸ ᱟᱹᱰᱤ ᱟᱹᱰᱤ ᱥᱟᱨᱦᱟᱣ ᱤᱧ ᱮᱢᱟᱣᱟᱯᱮ ᱠᱟᱱᱟ᱾ ᱟᱫᱚ ᱱᱤᱝᱠᱟ ᱜᱮᱵᱚᱱ ᱧᱟᱯᱟᱢᱟ ᱫᱟᱨᱟᱭ ᱥᱚᱯᱛᱟ᱾ ᱥᱟᱱᱟᱢ ᱠᱚ ᱡᱚᱦᱟᱨ᱾